ᱦᱳᱭ, ᱟᱫᱚ ᱱᱩᱭ ᱫᱚ ᱥᱤᱫᱷᱟᱹ ᱥᱤᱫᱷᱤ ᱜᱮᱛᱚ ᱨᱟᱱᱮᱫ ᱠᱚᱣᱟ᱾ ᱮᱠᱫᱚᱢ ᱥᱤᱫᱷᱟᱹ ᱥᱤᱫᱷᱤ᱾ ᱥᱤᱫᱷᱟᱹ ᱥᱤᱫᱷᱤ᱾ ᱟᱵᱮᱱ ᱚᱱᱟ ᱟᱜᱷᱟᱛ ᱵᱮᱱ, ᱟᱵᱮᱱ ᱡᱚᱛᱚ ᱠᱤᱪᱷᱩ ᱵᱮᱱ ᱵᱩᱡᱽ ᱮᱫᱟ, ᱢᱮᱱᱠᱷᱟᱱ ᱚᱱᱛᱮ ᱨᱮᱦᱚᱸ ᱵᱮᱱ ᱚᱡᱩᱦᱟᱛ ᱮᱫᱟ ᱪᱮᱫᱟᱜ? ᱪᱮᱫᱟᱜ ᱞᱤᱧ ᱚᱡᱩᱦᱟᱛ ᱮᱫᱟ? ᱱᱤᱭᱟᱹ ᱜᱮ ᱠᱟᱨᱚᱱ ᱠᱟᱱᱟ᱾ ᱠᱟᱨᱚᱱ ᱫᱚ ᱱᱤᱭᱟᱹ ᱜᱮ, ᱟᱸᱡᱚᱢ ᱵᱤᱱ, ᱟᱸᱡᱚᱢ ᱵᱤᱱ, ᱟᱹᱞᱤᱧᱟᱜ ᱱᱚᱣᱟ, ᱡᱟᱦᱟᱸᱭ ᱫᱚ ᱵᱚᱸᱜᱟ ᱵᱟᱨᱟᱵᱟᱨᱤ, ᱵᱟᱵᱟ ᱵᱟᱨᱟᱵᱟᱨᱤ ᱥᱮ ᱥᱨᱤᱥᱴᱤᱠᱚᱨᱛᱟ ᱵᱚᱸᱜᱟ ᱵᱟᱨᱟᱵᱟᱨᱤ ᱡᱟᱦᱟᱸᱭ ᱥᱟᱨᱡᱚᱢ ᱫᱟᱨᱮ ᱞᱤᱧ ᱫᱮᱵᱟ ᱥᱮᱵᱟᱭᱟ, ᱟᱹᱞᱤᱧ ᱵᱚᱸᱜᱟ ᱪᱮᱛᱟᱱ ᱨᱮ ᱱᱚᱣᱟ ᱠᱟᱛᱷᱟ, ᱱᱚᱣᱟ ᱱᱤᱪᱷᱲᱟᱹᱣ ᱞᱮᱠᱟᱱ ᱠᱟᱛᱷᱟ, ᱩᱱᱤ ᱠᱤ ᱜᱚᱡ ᱜᱮᱭᱟᱭ? ᱪᱮᱫᱟᱜ ᱱᱚᱣᱟ ᱠᱟᱛᱷᱟᱭ ᱞᱟᱹᱭᱟ? ᱱᱚᱣᱟ ᱠᱟᱛᱷᱟ ᱡᱩᱫᱤ ᱥᱟᱨᱦᱟᱣ ᱠᱟᱛᱮ ᱞᱟᱹᱭ ᱠᱮᱭᱟᱭ ᱡᱮ ᱵᱟᱝᱟ, ᱡᱮ ᱟᱵᱚᱨᱮᱱ ᱵᱚᱸᱜᱟ, ᱡᱮ ᱥᱟᱨᱡᱚᱢ ᱫᱟᱨᱮ ᱡᱟᱦᱟᱸ ᱵᱚᱱ ᱵᱚᱸᱜᱟᱜ ᱠᱟᱱᱟ, ᱱᱚᱣᱟ ᱛᱚ ᱚᱠᱥᱤᱡᱮᱱ ᱵᱚᱱ ᱧᱟᱢᱮᱫ, ᱟᱹᱰᱤ ᱠᱤᱪᱷᱩ, ᱱᱚᱣᱟ ᱫᱚ ᱯᱚᱡᱤᱴᱤᱵᱷ ᱡᱤᱱᱤᱥ ᱜᱮ ᱟᱵᱚ ᱡᱤᱣᱤ ᱡᱟᱹᱛᱤ ᱨᱮ ᱵᱟᱧᱪᱟᱣ ᱫᱚᱦᱚ ᱠᱟᱜ ᱵᱚᱱᱟ᱾ ᱱᱚᱜᱼᱚᱭ ᱡᱮ ᱨᱤᱭᱮᱞᱤᱴᱤ ᱚᱨᱤᱡᱤᱱᱟᱞ ᱫᱟᱯᱟᱞ ᱠᱟᱛᱮ ᱪᱮᱫᱟᱜ ᱚᱱᱟ ᱟᱨᱚ ᱯᱮ ᱞᱟᱜᱟᱣᱮᱫ ᱠᱟᱱᱟ ᱡᱮ ᱩᱱᱤ ᱫᱚ ᱟᱵᱚᱨᱮᱱ ᱫᱚ ᱜᱚᱡ ᱵᱚᱸᱜᱟ ᱠᱟᱱᱟ ᱠᱚ? ᱱᱚᱣᱟ ᱞᱟᱹᱭ ᱨᱮᱱᱟᱜ, ᱥᱚᱢᱟᱡᱽ ᱨᱮ ᱢᱤᱫᱴᱟᱝ ᱢᱟᱱᱮ ᱛᱚᱯᱚᱞ ᱞᱮᱠᱟᱱᱟᱜ ᱥᱤᱥᱴᱮᱢ ᱥᱮ ᱟᱭᱟᱜ ᱥᱟᱸᱫᱮᱥ ᱫᱚ ᱪᱮᱫᱟᱜ ᱮ ᱪᱟᱞᱮᱜᱼᱟ? ᱦᱮᱸ, ᱟᱢ, ᱤᱧ ᱞᱟᱹᱭ ᱫᱟᱹᱧ, ᱰᱤᱵᱮᱴ ᱨᱮ ᱦᱤᱡᱩᱜ ᱢᱮ, ᱟᱢ ᱡᱩᱠᱛᱤ ᱨᱮ ᱦᱤᱡᱩᱜ ᱢᱮ, ᱡᱩᱫᱤ ᱱᱮᱜᱮᱴᱤᱵᱷ ᱜᱮ ᱤᱧ ᱡᱟᱦᱟᱸᱧ ᱯᱩᱡᱟᱹᱣᱟᱜ ᱠᱟᱱᱟ, ᱟᱢ ᱜᱟᱯᱟ ᱜᱮ ᱚᱱᱟ ᱫᱚ ᱵᱚᱱᱫᱚᱭᱟᱹᱧ᱾ ᱮᱱᱠᱷᱟᱱ ᱡᱟᱦᱟᱸ ᱯᱚᱡᱤᱴᱤᱵᱷ ᱢᱮᱱᱟᱜᱼᱟ, ᱚᱱᱟ ᱡᱩᱫᱤ ᱱᱮᱜᱮᱴᱤᱵᱷ ᱱᱚᱣᱟ ᱠᱟᱛᱷᱟ ᱟᱹᱞᱤᱧ ᱡᱟᱦᱟᱸ ᱞᱤᱧ ᱵᱩᱡᱽ ᱠᱮᱫᱟ, ᱟᱹᱞᱤᱧ ᱞᱤᱧ ᱵᱩᱡᱽ ᱫᱟᱲᱮᱭᱟᱫᱟ, ᱟᱵᱮᱱ ᱦᱚᱸ ᱚᱱᱟ ᱵᱮᱱ ᱵᱩᱡᱽ ᱫᱟᱲᱮᱭᱟᱫᱟ, ᱢᱮᱱᱠᱷᱟᱱ ᱱᱚᱜᱼᱚᱭ ᱡᱮ ᱜᱚᱡ ᱠᱟᱛᱷᱟ ᱵᱮᱱ ᱥᱟᱵ ᱨᱟᱠᱟᱵ ᱟᱠᱟᱫ, ᱱᱚᱣᱟ ᱫᱚ ᱟᱵᱮᱱ ᱫᱚ ᱢᱤᱫ ᱞᱮᱠᱟ ᱦᱤᱝᱥᱟᱹ ᱨᱮᱱᱟᱜ ᱠᱟᱛᱷᱟ ᱵᱮᱱ ᱞᱟᱹᱭᱮᱜᱼᱟ᱾ ᱠᱟᱨᱚᱱ ᱱᱤᱛ ᱦᱟᱹᱵᱤᱡ ᱫᱚ ᱟᱵᱮᱱᱟᱜ ᱥᱚᱢᱟᱡᱽ ᱨᱮᱱᱟᱜ ᱠᱟᱹᱢᱤ ᱚᱱᱠᱟᱱᱟᱜ ᱵᱟᱹᱱᱩᱜ ᱛᱟᱵᱮᱱᱟ, ᱵᱟᱠᱷᱟᱡ ᱵᱮᱱ ᱞᱟᱹᱭ ᱠᱮᱭᱟ ᱱᱚᱣᱟ ᱥᱚᱢᱟᱡᱽ ᱨᱮᱞᱤᱧ ᱠᱟᱹᱢᱤ ᱠᱟᱱᱟ, ᱥᱚᱢᱟᱡᱽ ᱵᱟᱧᱪᱟᱣ ᱞᱟᱹᱜᱤᱫ᱾ ᱟᱹᱞᱤᱧ ᱫᱚ ᱪᱮᱫ ᱞᱤᱧ ᱞᱟᱹᱭ ᱠᱮᱫᱟ? ᱟᱹᱞᱤᱧ ᱚᱱᱟ ᱠᱟᱛᱷᱟ ᱵᱩᱡᱷᱟᱹᱣ ᱵᱮᱱ, ᱥᱚᱢᱟᱡᱽ ᱵᱟᱧᱪᱟᱣ ᱨᱮ ᱟᱵᱮᱱ ᱵᱮᱱ ᱠᱟᱹᱢᱤ ᱠᱟᱱᱟ ᱠᱤ? ᱫᱷᱚᱨᱚᱢ ᱵᱟᱧᱪᱟᱣ ᱨᱮ ᱱᱤᱛ ᱵᱮᱱ ᱠᱟᱹᱢᱤ ᱠᱟᱱᱟ ᱠᱤ? ᱛᱟᱦᱚᱞᱮ ᱟᱹᱞᱤᱧ ᱞᱤᱧ ᱞᱟᱹᱭᱫᱟ ᱪᱮᱫ, ᱥᱚᱢᱟᱡᱽ ᱫᱚ ᱟᱵᱚ ᱚᱠᱟ ᱵᱚᱱ ᱵᱟᱧᱪᱟᱣᱮᱫᱼᱟ, ᱡᱟᱦᱟᱸ ᱥᱚᱢᱟᱡᱽ ᱨᱮᱱᱟᱜ ᱨᱮᱦᱮᱫ ᱪᱟᱯᱟᱫ ᱜᱤᱰᱤ ᱠᱟᱛᱮ ᱚᱱᱟ ᱪᱟᱯᱟᱫ ᱜᱤᱰᱤ ᱫᱚ ᱚᱠᱟᱨᱮ? ᱜᱚᱝᱠᱮ, ᱡᱟᱦᱮᱨ ᱫᱚ ᱵᱟᱭ ᱢᱮᱱ ᱠᱟᱫᱟ ᱛᱟᱯᱟᱲ ᱛᱟᱲᱟᱣ ᱜᱤᱰᱤ ᱠᱟᱜ, ᱵᱟᱭ ᱢᱮᱱ ᱠᱟᱫᱟ ᱡᱟᱦᱮᱨ, ᱚᱱᱟ ᱡᱟᱦᱮᱨ ᱵᱟᱧᱪᱟᱣ ᱞᱟᱹᱜᱤᱫ ᱜᱮ, ᱢᱟᱹᱡᱷᱤ ᱛᱷᱟᱱ ᱵᱟᱧᱪᱟᱣ ᱞᱟᱹᱜᱤᱫ ᱜᱮ, ᱢᱟᱨᱟᱝ ᱵᱩᱨᱩ ᱡᱟᱦᱮᱨ ᱟᱭᱳ ᱵᱟᱧᱪᱟᱣ ᱞᱟᱹᱜᱤᱫ ᱜᱮ ᱠᱟᱹᱢᱤ ᱠᱟᱱᱟ᱾ ᱛᱟᱦᱚᱞᱮ ᱟᱢ ᱩᱱᱠᱩ ᱪᱮᱛᱟᱱ ᱨᱮ ᱠᱟᱛᱷᱟ ᱜᱮ ᱢᱮᱱᱟᱜᱼᱟ, ᱢᱮᱱᱠᱷᱟᱱ ᱱᱚᱣᱟ ᱨᱮ ᱟᱵᱮᱱ ᱩᱞᱴᱟᱹ ᱵᱮᱱ ᱵᱩᱡᱷᱟᱹᱣᱟ, ᱱᱚᱣᱟ ᱠᱟᱛᱷᱟ ᱵᱟᱵᱮᱱ ᱵᱩᱡᱽ ᱫᱟᱲᱮᱭᱟᱜ ᱠᱟᱱᱟ ᱥᱮ᱾ ᱡᱟᱦᱟᱸ ᱠᱟᱛᱷᱟ ᱵᱟᱧᱪᱟᱣ ᱡᱟᱦᱟᱸ ᱫᱚ ᱥᱩᱵᱷᱟᱥ ᱪᱚᱱᱫᱨᱚ ᱵᱚᱥᱩ ᱮ ᱞᱟᱹᱭ ᱞᱮᱭᱟ, ᱟᱯᱮ ᱤᱧ ᱢᱟᱭᱟᱝ ᱤᱢᱟᱹᱧ ᱯᱮ, ᱟᱯᱮ ᱤᱧ ᱯᱷᱩᱨᱜᱟᱹᱞ ᱯᱮᱭᱟᱹᱧ, ᱢᱮᱱᱠᱷᱟᱱ ᱟᱵᱮᱱ ᱱᱚᱣᱟ ᱵᱤᱪᱟᱹᱨ ᱨᱮ ᱩᱞᱴᱟᱹ ᱵᱮᱱ ᱵᱩᱡᱷᱟᱹᱣᱮᱫᱼᱟ᱾ ᱡᱟᱦᱟᱸ ᱵᱟᱧᱪᱟᱣ ᱞᱟᱹᱜᱤᱫ ᱮ ᱨᱚᱲ ᱠᱟᱱᱟᱭ, ᱛᱚ ᱚᱱᱟ ᱵᱟᱧᱪᱟᱣ ᱞᱟᱹᱜᱤᱫ ᱨᱚᱲ ᱠᱟᱱᱟᱭ ᱜᱚᱝᱠᱮ, ᱚᱱᱟ ᱞᱟᱹᱜᱤᱫ ᱮ ᱠᱟᱹᱢᱤ ᱠᱟᱱᱟᱭ ᱛᱚ᱾ ᱟᱵᱮᱱ ᱫᱚ ᱵᱟᱵᱮᱱ, ᱟᱵᱮᱱ ᱚᱱᱟ ᱵᱮᱱ ᱥᱟᱵ ᱨᱟᱠᱟᱵᱟ, ᱟᱵᱮᱱ ᱵᱟᱵᱮᱱ ᱠᱟᱹᱢᱤ ᱠᱟᱱᱟ᱾ ᱟᱹᱞᱤᱧ ᱞᱤᱧ ᱞᱟᱹᱭᱟ, ᱡᱟᱦᱟᱸ ᱵᱟᱧᱪᱟᱣ ᱞᱟᱹᱜᱤᱫ ᱮᱢ ᱠᱟᱹᱢᱤ ᱠᱟᱱᱟ, ᱱᱚᱣᱟ ᱫᱚᱢ ᱥᱚᱱᱢᱟᱱᱟᱜᱼᱟ ᱛᱚ᱾ ᱥᱚᱱᱢᱟᱱᱟᱜ ᱠᱟᱱ ᱛᱮᱜᱮ ᱛᱚ ᱚᱱᱟ ᱠᱟᱹᱢᱤ ᱠᱟᱱᱟ᱾ ᱟᱨ ᱫᱤᱱ ᱜᱮ ᱯᱨᱚᱛᱮᱠ ᱥᱤᱸᱜᱤ ᱢᱟᱦᱟ ᱨᱮ, ᱟᱸᱡᱚᱢ ᱢᱮ᱾ ᱦᱮᱞᱳ ᱜᱚᱝᱠᱮ, ᱚᱠᱟᱨᱮ ᱴᱷᱮᱱᱮ ᱥᱚᱱᱢᱟᱱ ᱟᱫᱟᱭ? ᱪᱤᱠᱟᱹᱛᱮ ᱵᱟᱭ ᱥᱚᱢᱟᱱᱚᱜᱼᱟ? ᱢᱟᱨᱟᱝ ᱵᱩᱨᱩ ᱵᱟᱧᱪᱟᱣ ᱨᱮ ᱢᱮᱱᱟᱭᱟ, ᱱᱤᱛᱚᱜ ᱡᱟᱦᱮᱨ ᱵᱟᱧᱪᱟᱣ ᱨᱮ, ᱢᱟᱹᱡᱷᱤ ᱛᱷᱟᱱ ᱵᱟᱧᱪᱟᱣ ᱨᱮ, ᱱᱤᱛᱚᱜ ᱫᱷᱚᱨᱚᱢ ᱠᱳᱰ ᱵᱮᱜᱚᱨ ᱵᱟᱭ ᱵᱟᱧᱪᱟᱜ, ᱚᱱᱟ ᱟᱱᱫᱳᱞᱚᱱ ᱨᱮ ᱢᱮᱱᱟᱭᱟ᱾ ᱪᱮᱫᱟᱜ ᱵᱟᱹᱱᱩᱭᱟ? ᱛᱟᱦᱞᱮ ᱱᱤᱛᱚᱜ ᱪᱤᱠᱟᱹᱛᱮ ᱵᱟᱹᱱᱩᱭᱟ? ᱪᱤᱠᱟᱹᱛᱮ ᱟᱵᱮᱱ ᱵᱮᱱ ᱢᱮᱱᱫᱟ ᱚᱱᱟ ᱫᱷᱚᱨᱚᱢ ᱵᱟᱧᱪᱟᱣ ᱨᱮ ᱵᱟᱹᱱᱩᱭᱟ ᱱᱤᱛ? ᱛᱟᱦᱞᱮ ᱱᱤᱛᱚᱜ ᱪᱤᱠᱟᱹᱛᱮ ᱵᱮᱱ ᱢᱮᱱᱫᱟ? ᱟᱵᱮᱱ ᱜᱚᱡ ᱥᱚᱢᱟᱡᱽ, ᱚᱱᱟ ᱫᱚ ᱢᱤᱫ ᱨᱚᱠᱚᱢ ᱠᱟᱛᱷᱟ, ᱥᱚᱢᱟᱡᱽ ᱨᱮ ᱦᱚᱲ ᱥᱚᱪᱮᱛᱚᱱ ᱞᱟᱹᱜᱤᱫ ᱠᱟᱛᱷᱟᱭ ᱮᱢ ᱠᱟᱜᱼᱟ, ᱟᱵᱮᱱ ᱦᱚᱸᱵᱮᱱ ᱵᱩᱡᱷᱟᱹᱣ ᱫᱟᱲᱮᱭᱟᱫᱟ᱾ ᱟᱵᱮᱱ ᱠᱚ ᱞᱚᱡᱤᱠᱮᱞ ᱠᱟᱛᱷᱟ ᱫᱚ ᱵᱟᱵᱮᱱ ᱥᱟᱢᱟᱝ ᱫᱟᱲᱮᱭᱟᱜ ᱠᱟᱱᱟ ᱥᱮ, ᱢᱮᱡᱤᱠᱮᱞ ᱟᱹᱜᱩᱭᱮᱫᱟ, ᱢᱮᱱᱠᱷᱟᱱ 99% ᱦᱚᱲ ᱚᱱᱟ ᱞᱚᱡᱤᱠᱮᱞ ᱫᱩᱱᱤᱭᱟᱹ ᱨᱮ ᱢᱮᱱᱟᱜ ᱠᱚᱣᱟ᱾ ᱩᱱᱠᱩ ᱠᱚ ᱥᱚᱪᱮᱛᱚᱱ ᱞᱟᱹᱜᱤᱫ, ᱟᱫᱚ ᱟᱯᱮ ᱞᱮᱠᱟᱱ ᱦᱚᱲ ᱡᱩᱫᱤ ᱱᱩᱭᱟᱜ ᱥᱟᱯᱳᱨᱴ ᱵᱟᱝ ᱠᱟᱛᱮ ᱠᱷᱤᱞᱟᱯ ᱨᱮ ᱛᱟᱦᱮᱱᱟ, ᱛᱟᱦᱞᱮ ᱟᱵᱚᱣᱟᱜ ᱫᱷᱚᱨᱚᱢ ᱵᱟᱭ ᱵᱟᱧᱪᱟᱜᱼᱟ᱾ ᱠᱟᱨᱚᱱ ᱟᱯᱮ ᱦᱚᱸ ᱵᱟᱯᱮ ᱠᱟᱹᱢᱤᱭᱟ ᱟᱨ ᱩᱱᱤ ᱦᱚᱸ ᱵᱟᱯᱮ ᱠᱟᱹᱢᱤ ᱦᱚᱪᱚᱣᱟᱭᱟ, ᱱᱚᱣᱟ ᱠᱟᱱᱟ ᱠᱟᱛᱷᱟ᱾ ᱵᱟᱝ, ᱚᱱᱟ ᱫᱚ ᱠᱟᱛᱷᱟ ᱫᱚ ᱵᱟᱝ ᱠᱟᱱᱟ᱾ ᱮᱠᱫᱚᱢ ᱱᱤᱥᱪᱚᱭ᱾ ᱱᱚᱣᱟ ᱵᱟᱝᱠᱷᱟᱡ ᱢᱟ ᱟᱵᱮᱱ ᱞᱟᱹᱭ ᱵᱮᱱ ᱪᱮᱫ ᱞᱮᱠᱟ ᱨᱮ ᱫᱷᱚᱨᱚᱢ ᱵᱚᱱ ᱵᱟᱧᱪᱟᱣᱟ, ᱢᱟᱥᱮ ᱞᱟᱹᱭ ᱵᱮᱱ ᱱᱚᱣᱟ᱾ ᱟᱵᱮᱱᱟᱜ ᱦᱚᱨ ᱰᱟᱦᱟᱨ ᱫᱮᱠᱷᱟᱣ ᱵᱮᱱ ᱥᱮ ᱢᱟ᱾ ᱟᱵᱚ ᱥᱚᱢᱟᱡᱽ ᱵᱚᱱ ᱵᱟᱧᱪᱟᱣᱟ, ᱦᱟᱥᱟ ᱵᱷᱟᱥᱟ ᱡᱟᱹᱛᱤ ᱫᱷᱚᱨᱚᱢ ᱵᱚᱱ ᱵᱟᱧᱪᱟᱣᱟ, ᱟᱵᱮᱱ ᱱᱚᱣᱟ ᱨᱮ ᱟᱭᱰᱤᱭᱳᱞᱚᱡᱤ ᱮᱢ ᱵᱮᱱ ᱥᱮ᱾ ᱮᱠᱫᱚᱢ᱾ ᱟᱹᱵᱤᱱ ᱢᱤᱫᱴᱟᱝ ᱡᱤᱱᱤᱥ ᱵᱩᱡᱷᱟᱹᱣ ᱞᱟᱹᱜᱤᱫ ᱨᱤᱠᱟᱹᱭ ᱵᱤᱱ᱾ ᱮᱢ ᱵᱮᱱ, ᱟᱵᱮᱱ ᱟᱭᱰᱤᱭᱳᱞᱚᱡᱤ ᱵᱮᱱ ᱮᱢ ᱠᱷᱟᱡ ᱫᱚ ᱟᱹᱞᱤᱧ ᱴᱷᱮᱡ ᱵᱟᱵᱮᱱ ᱯᱷᱳᱱᱟ, ᱟᱵᱮᱱ ᱯᱨᱳᱜᱨᱟᱢ ᱫᱟᱲᱮᱭᱟᱜᱼᱟ ᱵᱮᱱ, ᱯᱨᱳᱜᱨᱟᱢ ᱛᱟᱞᱟ ᱨᱮᱜᱮ ᱟᱵᱮᱱᱟᱜ ᱟᱭᱰᱤᱭᱳᱞᱚᱡᱤ ᱧᱮᱞᱚᱜᱼᱟ, ᱟᱵᱮᱱ ᱛᱤᱱᱟᱹᱜ ᱴᱷᱤᱠ ᱵᱮᱱ ᱠᱟᱹᱢᱤ ᱠᱟᱱᱟ᱾ ᱥᱟᱞᱠᱷᱟᱱ ᱢᱩᱨᱢᱩ ᱴᱷᱤᱠ ᱮ ᱠᱟᱹᱢᱤ ᱠᱟᱱᱟ ᱥᱮ ᱟᱵᱮᱱ ᱴᱷᱤᱠ ᱵᱮᱱ ᱠᱟᱹᱢᱤ ᱠᱟᱱᱟ? ᱟᱵᱮᱱ ᱴᱷᱤᱠ ᱵᱮᱱ ᱠᱟᱹᱢᱤ ᱠᱷᱟᱡ ᱟᱵᱮᱱ ᱦᱚᱲ ᱠᱚ ᱯᱟᱸᱡᱟ ᱵᱮᱱᱟ᱾ ᱱᱤᱭᱟᱹ ᱜᱮ ᱛᱚ᱾ ᱵᱟᱝ, ᱟᱹᱵᱤᱱ ᱴᱷᱮᱱ ᱯᱷᱳᱱ ᱨᱮᱱᱟᱜ ᱠᱟᱨᱚᱱ ᱟᱹᱞᱤᱧ ᱴᱷᱮᱱ ᱯᱷᱳᱱ ᱨᱮᱱᱟᱜ ᱫᱚ ᱟᱹᱞᱤᱧᱟᱜ ᱡᱟᱱᱠᱟᱨᱤ, ᱟᱹᱞᱤᱧ ᱢᱟ ᱯᱩᱨᱟᱹ ᱡᱟᱱᱠᱟᱨᱤ ᱞᱤᱧ ᱮᱢᱟᱫ ᱵᱮᱱᱟ, ᱮᱱᱛᱮ ᱨᱮᱦᱚᱸ ᱵᱮᱱ ᱛᱮᱛᱷᱟᱜ ᱠᱟᱱᱟ, ᱱᱚᱣᱟ ᱫᱚ ᱵᱟᱭ ᱴᱷᱤᱠ ᱠᱟᱱᱟ᱾ ᱵᱟᱝᱟ, ᱟᱫᱚ ᱟᱹᱞᱤᱧ ᱫᱚ ᱞᱚᱡᱤᱠ ᱛᱮ, ᱡᱩᱠᱛᱤ ᱛᱮ ᱠᱟᱛᱷᱟ ᱞᱤᱧ ᱟᱵᱮᱱ ᱫᱚ ᱞᱚᱡᱤᱠᱮᱞ ᱠᱟᱛᱷᱟ ᱢᱟ ᱟᱹᱞᱤᱧ ᱞᱤᱧ ᱯᱩᱨᱟᱹ ᱞᱤᱧ ᱥᱤᱠᱟᱹᱨᱮᱫ ᱵᱮᱱᱟ, ᱟᱨ ᱥᱟᱞᱠᱷᱟᱱ ᱢᱩᱨᱢᱩ ᱜᱚᱢᱠᱮ ᱦᱚᱸ ᱱᱚᱣᱟ ᱞᱚᱡᱤᱠᱮᱞ ᱫᱚ ᱵᱟᱭ ᱚᱥᱤᱠᱟᱹᱨᱟᱭ ᱥᱮ᱾ ᱟᱨ ᱚᱱᱟ ᱵᱟᱭ ᱚᱥᱤᱠᱟᱹᱨᱮᱫ ᱛᱮᱜᱮ ᱱᱤᱛᱚᱜ ᱢᱟᱨᱟᱝ ᱵᱩᱨᱩ ᱵᱟᱧᱪᱟᱣ ᱨᱮ ᱢᱮᱱᱟᱭᱟ᱾ ᱟᱨ ᱯᱩᱨᱟᱹ ᱡᱟᱦᱮᱨ ᱛᱷᱟᱱ, ᱯᱩᱨᱟᱹ ᱫᱷᱟᱹᱨᱛᱤ ᱨᱮ ᱟᱵᱚᱣᱟᱜ ᱡᱟᱦᱮᱨ ᱵᱟᱧᱪᱟᱣ ᱞᱟᱹᱜᱤᱫ ᱠᱩᱨᱩᱢᱩᱴᱩᱭ ᱪᱷᱩᱴᱟᱹᱣ ᱠᱟᱱᱟ, ᱡᱟᱦᱟᱸ ᱫᱚ ᱩᱱᱤ ᱯᱚᱨᱤᱥᱠᱟᱨᱮ ᱞᱟᱹᱭᱮᱜᱼᱟᱭ, ᱫᱷᱚᱨᱚᱢ ᱠᱳᱰ ᱵᱟᱝᱠᱷᱟᱱ ᱫᱚ ᱚᱠᱟ ᱡᱟᱦᱮᱨ ᱦᱚᱸ, ᱚᱠᱟ ᱢᱟᱹᱡᱷᱤ ᱛᱷᱟᱱ ᱦᱚᱸ ᱟᱵᱚᱣᱟᱜ ᱵᱟᱭ ᱵᱟᱧᱪᱟᱜᱼᱟ᱾ ᱱᱚᱣᱟ ᱫᱚ 100% ᱜᱮᱨᱮᱱᱴᱤ, ᱟᱹᱞᱤᱧ ᱞᱤᱧ ᱥᱚᱢᱢᱚᱛᱮᱫ ᱛᱟᱭᱟ᱾ ᱴᱷᱤᱠ, ᱛᱟᱦᱞᱮ ᱱᱤᱛᱚᱜ ᱱᱩᱭ ᱡᱩᱫᱤ ᱟᱵᱚ ᱱᱤᱛ ᱦᱟᱹᱵᱤᱡ 1980 ᱥᱟᱞ ᱠᱷᱚᱱᱟᱜ ᱥᱟᱞᱠᱷᱟᱱ ᱢᱩᱨᱢᱩ ᱜᱚᱢᱠᱮ ᱞᱟᱹᱲᱦᱟᱹᱭ ᱠᱟᱱᱟ, ᱱᱤᱛ ᱦᱟᱹᱵᱤᱡ ᱥᱟᱞᱠᱷᱟᱱ ᱢᱩᱨᱢᱩ ᱪᱮᱫᱟᱜ ᱵᱟᱵᱚᱱ ᱜᱚᱲᱚᱣᱟᱭ ᱠᱟᱱᱟ? ᱪᱮᱫᱟᱜ ᱵᱟᱵᱚᱱ ᱜᱚᱲᱚ ᱫᱟᱲᱮᱭᱟᱭ ᱠᱟᱱᱟ? ᱪᱮᱫᱟᱜ ᱱᱤᱛ ᱱᱚᱝᱠᱟᱱᱟᱜ ᱠᱟᱛᱷᱟ ᱠᱚ ᱨᱚᱲ ᱥᱟᱱᱟᱭᱮ ᱠᱟᱱᱟ? ᱨᱚᱲ ᱞᱟᱜᱟᱣ ᱠᱟᱱᱟ ᱵᱟᱫᱽᱫᱷᱚ᱾ ᱢᱟᱥᱮ ᱞᱟᱹᱭ ᱵᱮᱱ᱾ ᱦᱳᱭ᱾ ᱞᱟᱹᱭ ᱵᱮᱱ᱾ ᱪᱮᱫᱟᱜ ᱵᱟᱵᱚᱱ ᱜᱚᱲᱚᱣᱟᱭ ᱠᱟᱱᱟ? ᱢᱤᱫᱴᱟᱝ ᱡᱤᱱᱤᱥ ᱟᱸᱡᱚᱢ ᱵᱤᱱ, ᱟᱹᱵᱤᱱ ᱡᱩᱫᱤ ᱥᱚᱴᱷᱤᱠ ᱰᱟᱦᱟᱨ ᱛᱮᱵᱤᱱ ᱦᱳᱭ, ᱥᱚᱴᱷᱤᱠ ᱰᱟᱦᱟᱨ ᱫᱚ ᱟᱵᱮᱱ ᱧᱮᱞ ᱵᱮᱱ᱾ ᱥᱚᱴᱷᱤᱠ ᱰᱟᱦᱟᱨ ᱫᱚ ᱱᱚᱣᱟ ᱠᱟᱱᱟ ᱥᱮ ᱵᱟᱝ ᱠᱟᱱᱟ ᱡᱮ ᱫᱷᱚᱨᱚᱢ ᱠᱳᱰ ᱟᱵᱚᱣᱟᱜ ᱞᱟᱹᱠᱛᱤ ᱢᱮᱱᱟᱜᱼᱟ ᱥᱮ ᱵᱟᱝ? ᱚᱱᱟ ᱥᱚᱴᱷᱤᱠ ᱰᱟᱦᱟᱨ ᱠᱟᱱᱟ ᱥᱮ ᱵᱟᱝ? ᱮᱠᱫᱚᱢ ᱞᱟᱹᱠᱛᱤ ᱢᱮᱱᱟᱜᱼᱟ᱾ ᱛᱚᱵᱮ ᱱᱚᱣᱟ ᱞᱟᱹᱜᱤᱫ ᱟᱵᱮᱱ ᱪᱮᱫᱟᱜ ᱵᱮᱱ ᱵᱟᱵᱮᱱ ᱜᱚᱲᱚ ᱠᱟᱱᱟ? ᱮᱠᱫᱚᱢ, ᱟᱹᱞᱤᱧ ᱢᱤᱫᱴᱟᱝ ᱵᱟᱹᱞᱤᱧ ᱜᱚᱲᱚ ᱟᱠᱟᱱ, ᱢᱟᱱᱮ ᱱᱚᱝᱠᱟ ᱫᱚ ᱵᱟᱝ ᱡᱮ ᱵᱟᱝ ᱠᱚ ᱜᱚᱲᱚ ᱟᱠᱟᱱᱟ, ᱱᱚᱝᱠᱟᱱ ᱠᱟᱛᱷᱟ ᱪᱤᱠᱟᱹ ᱛᱮᱵᱤᱱ ᱞᱟᱹᱭ ᱫᱟᱲᱮᱭᱟᱜ ᱠᱟᱱᱟ? ᱟᱵᱮᱱ ᱵᱟᱵᱮᱱ ᱜᱚᱲᱚ ᱟᱠᱟᱱᱟ, ᱜᱚᱲᱚ ᱞᱮᱱᱠᱷᱟᱱ ᱱᱚᱝᱠᱟᱱ ᱠᱟᱛᱷᱟ ᱵᱟᱵᱮᱱ ᱧᱟᱢ ᱠᱮᱭᱟ᱾ ᱟᱹᱞᱤᱧᱟᱜ ᱠᱟᱛᱷᱟ ᱞᱤᱧ ᱞᱟᱹᱭᱫᱟ, ᱱᱚᱣᱟ ᱨᱮᱱᱟᱜ ᱠᱟᱨᱚᱱ ᱟᱵᱮᱱ ᱜᱚᱲᱚ ᱟᱠᱟᱱ ᱛᱮ ᱱᱚᱝᱠᱟᱱᱟᱜ ᱠᱟᱛᱷᱟ ᱵᱮᱱ ᱨᱚᱲᱮᱫᱼᱟ ᱥᱮ? ᱟᱸᱡᱚᱢ ᱵᱤᱱ, ᱡᱟᱦᱟᱸ ᱱᱤᱛᱚᱜ ᱥᱟᱞᱠᱷᱟᱱ ᱢᱩᱨᱢᱩ ᱟᱹᱭᱩᱨ ᱛᱮ ᱡᱟᱦᱟᱸ ᱵᱷᱟᱥᱟ ᱥᱤᱠᱨᱤᱛᱤ ᱦᱩᱭᱱᱟ, ᱧᱟᱢ ᱠᱮᱫᱟ ᱠᱚ, ᱫᱤᱥᱚᱢ ᱨᱮᱱ ᱦᱚᱲ ᱠᱚ ᱜᱚᱲᱚ ᱞᱮᱱᱟ᱾ ᱵᱟᱝ ᱜᱚᱲᱚ ᱠᱟᱛᱷᱟ ᱫᱚ ᱵᱟᱝ, ᱟᱞᱚᱵᱤᱱ ᱞᱟᱹᱭᱟ᱾ ᱵᱟᱝ, ᱵᱟᱝ, ᱟᱵᱮᱱ ᱵᱟᱵᱮᱱ ᱜᱚᱲᱚᱣᱟᱭ ᱠᱟᱱᱟ, ᱟᱵᱮᱱ ᱵᱟᱵᱮᱱ ᱜᱚᱲᱚᱣᱟᱭ ᱠᱟᱱᱟ, ᱵᱟᱝ ᱠᱟᱛᱷᱟ ᱫᱚ ᱵᱟᱹᱞᱤᱧ ᱢᱮᱱ ᱮᱫᱟ᱾ ᱠᱟᱨᱚᱱ ᱥᱟᱞᱠᱷᱟᱱ ᱢᱩᱨᱢᱩ ᱜᱚᱢᱠᱮ ᱡᱟᱦᱟᱸ ᱵᱷᱟᱥᱟ ᱥᱤᱠᱨᱤᱛᱤ ᱞᱮᱱᱟ, ᱱᱩᱱ ᱚᱠᱛᱚ ᱦᱚᱸ ᱡᱚᱠᱷᱚᱱ ᱵᱷᱟᱥᱟ ᱥᱮᱞᱮᱫᱚᱜ ᱚᱠᱛᱚ ᱦᱚᱲ ᱫᱚ ᱟᱹᱰᱤ ᱜᱟᱱ ᱵᱟᱝᱜᱟᱞ ᱨᱮᱱ ᱦᱚᱸᱠᱚ ᱵᱷᱤᱱᱟᱹ ᱵᱟᱹᱜᱤᱭᱮᱫᱮᱭᱟ, ᱩᱲᱤᱥᱥᱟ ᱦᱚᱲ ᱠᱚ ᱵᱷᱤᱱᱟᱹ ᱵᱟᱹᱜᱤᱭᱮᱫᱮᱭᱟ᱾ ᱵᱟᱝ, ᱟᱹᱵᱤᱱ ᱡᱟᱦᱟᱸ ᱱᱚᱣᱟ ᱯᱨᱩᱯᱷ ᱢᱮᱱᱟᱜᱼᱟ, ᱥᱮᱥ ᱢᱩᱦᱩᱨᱛᱚ ᱨᱮ, ᱥᱮᱥ ᱢᱩᱦᱩᱨᱛᱚ ᱡᱚᱠᱷᱚᱱ ᱯᱷᱟᱭᱱᱮᱞᱚᱜ ᱠᱟᱱᱟ, ᱩᱱ ᱚᱠᱛᱚ ᱨᱮ ᱦᱚᱲ ᱠᱚ ᱫᱟᱹᱲ ᱵᱟᱹᱜᱤᱭᱮᱫᱮᱭᱟ᱾ ᱵᱟᱝ, ᱱᱚᱣᱟ ᱯᱨᱩᱯᱷ ᱢᱮᱱᱟᱜᱼᱟ, ᱟᱹᱵᱤᱱ ᱡᱟᱦᱟᱸ ᱠᱟᱛᱷᱟ ᱵᱤᱱ ᱨᱚᱲ ᱠᱟᱱᱟ? ᱦᱮᱸ, ᱮᱠᱟᱞ, ᱮᱠᱟᱞ ᱢᱮᱱᱟᱜᱼᱟ᱾ ᱦᱮᱸ, ᱦᱮᱞᱳ ᱜᱚᱝᱠᱮ, ᱟᱹᱵᱤᱱ ᱵᱟᱝᱜᱟᱞ ᱨᱮᱱᱟᱜ ᱜᱚᱲᱚ ᱵᱟᱹᱱᱩᱜᱼᱟ? ᱥᱮ ᱜᱚᱲᱚ ᱛᱟᱦᱮᱸ ᱠᱟᱱᱟ, ᱢᱮᱱᱠᱷᱟᱱ ᱯᱷᱟᱭᱱᱮᱞ ᱚᱠᱛᱚ ᱨᱮᱫᱚ ᱦᱚᱲ ᱠᱚ ᱫᱟᱹᱲ ᱠᱮᱜᱼᱟ᱾ ᱠᱟᱨᱚᱱ ᱩᱱ ᱚᱠᱛᱚ ᱨᱮ ᱡᱟᱦᱟᱸᱭ ᱥᱟᱞᱠᱷᱟᱱ ᱢᱩᱨᱢᱩ ᱜᱚᱝᱠᱮ ᱧᱮᱞ ᱠᱟᱜᱼᱟ, ᱡᱟᱦᱟᱸ ᱫᱚ ᱵᱤᱡᱮᱯᱤ ᱨᱮᱱ ᱢᱤᱫᱴᱟᱝ ᱮᱢᱯᱤ ᱛᱟᱦᱮᱸ ᱠᱟᱱᱟ, ᱢᱮᱱᱠᱷᱟᱱ ᱯᱟᱨᱴᱤᱭᱟᱜ ᱥᱟᱯᱳᱨᱴ ᱵᱟᱭ ᱛᱟᱦᱮᱸ ᱞᱮᱱᱠᱷᱟᱱ ᱢᱤᱫᱴᱟᱝ ᱟᱱᱫᱳᱞᱚᱱ ᱵᱟᱢ ᱫᱟᱲᱮᱭᱟᱜᱼᱟ, ᱴᱷᱤᱠ ᱥᱮ? ᱩᱱ ᱚᱠᱛᱚ ᱨᱮ ᱵᱤᱡᱮᱯᱤ ᱥᱚᱨᱠᱟᱨ ᱵᱟᱭ ᱥᱟᱯᱳᱨᱴ ᱠᱟᱫᱮᱭᱟ, ᱦᱮᱸ ᱥᱮ ᱵᱟᱝ? ᱱᱚᱣᱟ ᱛᱚ ᱚᱥᱠᱟᱨ ᱨᱮᱱᱟᱜ ᱫᱚ ᱵᱟᱝ ᱠᱟᱱᱟ᱾ ᱦᱮᱸ᱾ ᱞᱮᱠᱤᱱ ᱚᱱᱟ ᱡᱚᱱᱚ ᱟᱱᱫᱳᱞᱚᱱ ᱞᱟᱹᱜᱤᱫ ᱛᱮ ᱟᱡ ᱯᱟᱨᱞᱟᱢᱮᱱᱴ ᱨᱮ ᱠᱟᱛᱷᱟᱭ ᱫᱚᱦᱚᱭᱟ, ᱢᱮᱱᱠᱷᱟᱱ ᱵᱟᱦᱨᱮ ᱨᱮᱱ ᱦᱚᱲ ᱟᱡ ᱵᱷᱟᱥᱟ ᱟᱱᱫᱳᱞᱚᱱᱠᱟᱨᱤ ᱦᱚᱲ ᱢᱤᱫᱴᱟᱝ ᱯᱨᱮᱥᱟᱨ ᱮᱢ ᱞᱟᱹᱜᱤᱫ ᱚᱠᱚᱭ ᱨᱟᱡᱽᱱᱤᱛᱤᱠ ᱫᱚᱞᱮ ᱜᱚᱲᱚ ᱟᱠᱚᱣᱟᱭ? ᱚᱱᱟ ᱠᱷᱟᱹᱛᱤᱨ ᱡᱮᱰᱤᱯᱤ ᱡᱷᱟᱲᱠᱷᱚᱸᱰ ᱫᱤᱥᱚᱢ ᱯᱟᱨᱴᱤ ᱵᱮᱨᱮᱫ ᱞᱮᱜᱼᱟ᱾ ᱟᱨ ᱚᱱᱟ ᱡᱷᱟᱲᱠᱷᱚᱸᱰ ᱫᱤᱥᱚᱢ ᱯᱟᱨᱴᱤ ᱵᱮᱨᱮᱫ ᱠᱟᱨᱚᱱ ᱛᱮ ᱵᱟᱝᱜᱟᱞ ᱨᱮᱱ ᱥᱤᱯᱤᱮᱢ ᱥᱚᱨᱠᱟᱨ ᱱᱩᱭ ᱩᱯᱮᱱ ᱠᱤᱥᱠᱩ ᱡᱟᱦᱟᱸᱭ ᱪᱤᱞᱤ ᱢᱚᱱᱛᱨᱤ ᱦᱟᱸᱜ ᱛᱟᱦᱮᱸ ᱠᱟᱱᱟ, ᱵᱚᱱᱚᱢ ᱪᱤᱞᱤ ᱢᱚᱱᱛᱨᱤ ᱛᱟᱦᱮᱸ ᱠᱟᱱᱟ, ᱵᱷᱟᱹᱞᱟᱹᱭ ᱢᱚᱱᱛᱨᱤ ᱥᱮ ᱪᱤᱞᱤ ᱢᱚᱱᱛᱨᱤ ᱛᱟᱦᱮᱸ ᱠᱟᱱᱟ, ᱱᱩᱭᱟᱜ ᱚᱠᱛᱚ ᱵᱤᱫᱟᱹᱞ ᱨᱮ ᱱᱩᱭ ᱵᱟᱥᱩᱫᱮᱵ ᱟᱪᱟᱨᱭᱟᱭ ᱛᱟᱦᱮᱸ ᱠᱟᱱᱟ᱾ ᱱᱩᱠᱩ ᱠᱚ ᱟᱛᱮ ᱱᱩᱠᱩ ᱠᱚ ᱵᱷᱤᱱᱟᱹ ᱠᱮᱫ ᱠᱚᱣᱟ᱾ ᱟᱨ ᱚᱱᱟᱛᱮ ᱦᱟᱹᱱᱤ ᱧᱮᱞᱮ ᱢᱮ, ᱥᱩᱵᱳᱫᱷ ᱦᱟᱸᱥᱫᱟ ᱞᱟᱹᱭ ᱠᱮᱜᱼᱟᱭ ᱡᱮ ᱤᱧ ᱯᱟᱹᱨᱥᱤᱧ ᱡᱤᱛᱠᱟᱹᱨ ᱟᱠᱟᱫᱟ᱾ ᱟᱹᱵᱤᱱ ᱡᱟᱦᱟᱸ ᱠᱟᱛᱷᱟ, ᱦᱮᱸ, ᱱᱚᱣᱟ ᱫᱚ ᱵᱟᱥᱛᱚᱵ ᱠᱟᱛᱷᱟ ᱵᱤᱱ ᱨᱚᱲ ᱠᱟᱱᱟ, ᱨᱤᱭᱮᱞᱤᱴᱤ ᱠᱟᱱᱟ᱾ ᱟᱫᱚ ᱢᱮᱱᱠᱷᱟᱱ ᱩᱱ ᱠᱷᱚᱱᱟᱜ ᱥᱟᱸᱜᱮ ᱦᱚᱲ ᱜᱚᱲᱚ ᱠᱟᱛᱮ ᱦᱚᱸᱛᱚ ᱟᱹᱰᱤ ᱜᱟᱱ ᱦᱚᱲ ᱠᱚ ᱫᱟᱹᱲ ᱵᱟᱹᱜᱤᱭᱮᱫᱟ᱾ ᱛᱚ ᱚᱱᱟ ᱡᱮ ᱯᱟᱹᱨᱥᱤ ᱡᱤᱛᱠᱟᱹᱨᱟᱫ ᱵᱚᱱᱟ, ᱚᱱᱟ ᱪᱮᱛᱟᱱ ᱨᱮᱦᱚᱸ ᱟᱵᱚᱣᱟᱜ ᱫᱩᱞᱟᱹᱲ ᱵᱟᱝ ᱛᱟᱦᱮᱸ ᱥᱟᱨᱥᱟᱣ ᱮᱱᱟ ᱡᱮ ᱥᱟᱞᱠᱷᱟᱱ ᱢᱩᱨᱢᱩ ᱜᱚᱢᱠᱮ ᱠᱟᱹᱢᱤ ᱠᱟᱛᱮ ᱫᱮᱠᱷᱟᱣᱟᱫ ᱵᱚᱱᱟ, ᱱᱤᱛ ᱟᱨᱚ ᱵᱚᱱ ᱫᱮᱞᱟᱣᱟᱭ᱾ ᱱᱤᱛ ᱠᱷᱚᱱᱟᱜ ᱫᱷᱚᱨᱚᱢ ᱠᱟᱛᱷᱟᱭ ᱞᱟᱹᱭᱟ, ᱱᱤᱛ ᱠᱷᱚᱱᱟᱜ ᱵᱷᱟᱥᱟ ᱠᱟᱛᱷᱟ ᱵᱟᱭ ᱞᱟᱹᱭᱟ᱾ ᱱᱤᱛ ᱦᱚᱸᱭ ᱢᱮᱱᱫᱟ ᱵᱷᱟᱥᱟ ᱢᱟᱱᱱᱚᱛᱟ ᱧᱟᱢ ᱠᱟᱛᱮ ᱨᱮᱦᱚᱸ ᱱᱤᱛᱚᱜ ᱢᱟᱱᱱᱚᱛᱟ ᱵᱟᱹᱱᱩᱜ ᱞᱮᱠᱟᱜᱮ᱾ ᱱᱤᱛ ᱡᱟᱦᱟᱸ ᱫᱚ ᱥᱚᱨᱠᱟᱨᱟᱜ ᱠᱚᱨᱛᱚᱵᱽᱵᱚ ᱠᱟᱱᱟ ᱚᱱᱟ ᱵᱷᱟᱥᱟ ᱵᱤᱠᱟᱥᱚᱜ ᱞᱟᱹᱜᱤᱫ, ᱢᱮᱱᱠᱷᱟᱱ ᱥᱚᱨᱠᱟᱨ ᱵᱟᱠᱚ ᱠᱟᱹᱢᱤ ᱠᱟᱱᱟ᱾ ᱡᱟᱦᱟᱸ ᱫᱚ ᱵᱟᱝᱜᱟᱞ ᱨᱮ ᱮᱰᱤᱥᱚᱱᱟᱞ ᱠᱚ ᱫᱚᱦᱚ ᱟᱠᱟᱫ ᱛᱟᱢᱟ, ᱱᱤᱛ ᱦᱟᱹᱵᱤᱡ ᱥᱟᱱᱛᱟᱞᱤ ᱥᱤᱠᱠᱷᱟ ᱵᱳᱨᱰ ᱵᱟᱭ ᱵᱮᱱᱟᱣ ᱞᱮᱜᱼᱟ, ᱫᱤᱛᱤᱭᱚ ᱨᱟᱡᱽᱵᱷᱟᱥᱟ ᱵᱟᱭ ᱵᱮᱱᱟᱣ ᱞᱮᱜᱼᱟ, ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱵᱟᱭ ᱵᱮᱱᱟᱣ ᱞᱮᱱᱟ, ᱡᱷᱟᱲᱠᱷᱚᱸᱰ ᱨᱮ ᱥᱟᱱᱛᱟᱞᱤ ᱥᱤᱠᱠᱷᱟ ᱵᱳᱨᱰ ᱵᱟᱭ ᱵᱮᱱᱟᱣ ᱞᱮᱱᱟ᱾ ᱦᱮᱸ ᱜᱚᱝᱠᱮ, ᱟᱹᱵᱤᱱ ᱡᱟᱦᱟᱸ ᱠᱟᱛᱷᱟ ᱵᱤᱱ ᱨᱚᱲ ᱠᱟᱱᱟ, ᱱᱚᱣᱟ ᱫᱚ ᱴᱷᱤᱠ ᱜᱮᱭᱟ, ᱥᱟᱹᱨᱤ ᱠᱟᱛᱷᱟ᱾ ᱢᱮᱱᱠᱷᱟᱱ ᱟᱹᱰᱤ ᱜᱟᱱ ᱠᱤᱪᱷᱩ ᱥᱚᱢᱟᱡᱽ ᱨᱮ ᱥᱟᱞᱠᱷᱟᱱ ᱢᱩᱨᱢᱩ ᱜᱚᱝᱠᱮᱭ ᱠᱟᱹᱢᱤ ᱠᱟᱱᱟ, ᱮᱱᱛᱮ ᱨᱮᱦᱚᱸ ᱟᱵᱚ ᱪᱮᱫᱟᱜ ᱛᱤᱦᱤᱧ ᱥᱟᱞᱠᱷᱟᱱ ᱢᱩᱨᱢᱩ ᱜᱚᱝᱠᱮ ᱵᱟᱵᱚᱱ ᱜᱚᱲᱚᱣᱟᱭ ᱠᱟᱱᱟ? ᱠᱟᱹᱢᱤ ᱠᱟᱱᱟᱭ, ᱵᱟᱝ ᱠᱟᱹᱢᱤ ᱫᱚ ᱵᱟᱝ, ᱠᱟᱹᱢᱤ ᱠᱟᱱᱟᱭ᱾ ᱵᱟᱵᱚᱱ ᱜᱚᱲᱚᱣᱟᱭ ᱠᱟᱱᱟ, ᱱᱚᱣᱟ ᱪᱮᱫᱟᱜ? ᱟᱵᱮᱱ ᱱᱚᱜᱼᱚᱭ ᱡᱮ ᱠᱟᱹᱴᱤᱡ ᱫᱷᱟᱨᱟ ᱵᱮᱱ ᱥᱟᱵ ᱩᱨᱤᱡ ᱠᱟᱜᱼᱟ, ᱱᱚᱣᱟ ᱫᱚ ᱟᱹᱰᱤ ᱠᱷᱟᱨᱟᱯ᱾ ᱟᱹᱞᱤᱧ ᱫᱚ ᱱᱚᱣᱟ ᱫᱚ ᱚᱱᱠᱟᱱᱟᱜ ᱠᱟᱛᱷᱟ ᱫᱚ ᱵᱟᱹᱞᱤᱧ ᱥᱟᱯᱳᱨᱴᱚᱜᱼᱟ ᱛᱟᱵᱮᱱᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱟᱹᱵᱤᱱ ᱡᱟᱦᱟᱸ ᱠᱟᱛᱷᱟ ᱵᱤᱱ ᱨᱟᱠᱟᱵ ᱠᱮᱫᱟ, ᱚᱱᱟ ᱨᱮᱱᱟᱜ ᱟᱹᱞᱤᱧ ᱦᱚᱸ ᱠᱟᱹᱴᱤᱡ, ᱢᱟᱱᱮ ᱵᱷᱟᱸᱜᱟᱣ ᱦᱚᱪᱚ ᱟᱹᱞᱤᱧ ᱵᱤᱱ᱾ ᱡᱟᱦᱟᱸ ᱵᱤᱱ ᱞᱟᱹᱭ ᱠᱮᱜᱼᱟ, ᱢᱤᱫᱴᱟᱝ ᱠᱚᱛᱚᱠ ᱜᱩᱞᱟᱹ ᱡᱟᱦᱟᱸᱭ ᱯᱟᱨᱴᱤ ᱱᱮᱵᱮ ᱨᱮᱱ ᱟᱵᱚ ᱥᱟᱱᱛᱟᱲ ᱠᱚ ᱛᱟᱦᱮᱸ ᱠᱟᱱᱟ, ᱩᱱᱠᱩ ᱡᱟᱦᱟᱸ ᱵᱟᱠᱚ ᱜᱚᱲᱚ ᱠᱟᱣᱫᱮᱭᱟ, ᱩᱱᱠᱩ ᱠᱷᱟᱹᱛᱤᱨ ᱟᱹᱵᱤᱱ ᱯᱩᱨᱟᱹ ᱥᱚᱢᱟᱡᱽ ᱨᱮᱱ ᱥᱟᱱᱛᱟᱲ ᱪᱮᱛᱟᱱ ᱨᱮ ᱱᱚᱣᱟ ᱠᱟᱛᱷᱟ ᱫᱚ ᱵᱟᱵᱤᱱ ᱞᱟᱹᱭ ᱫᱟᱲᱮᱭᱟᱜᱼᱟ ᱡᱮ ᱥᱟᱞᱠᱷᱟᱱ ᱵᱟᱠᱚ ᱜᱚᱲᱚ ᱠᱟᱣᱫᱮᱭᱟ᱾ ᱱᱚᱣᱟ ᱫᱚ ᱟᱵᱮᱱ ᱞᱤᱧ ᱞᱟᱹᱭᱟᱫ ᱵᱮᱱᱟ ᱛᱚ, ᱟᱵᱮᱱ ᱞᱤᱧ ᱞᱟᱹᱭᱟ, ᱟᱵᱮᱱ ᱵᱟᱵᱮᱱ ᱜᱚᱲᱚ ᱟᱠᱟᱫᱮᱭᱟ, ᱚᱱᱟ ᱠᱟᱨᱚᱱ ᱛᱮᱵᱮᱱ ᱞᱟᱹᱭᱟ᱾ ᱦᱮᱸ, ᱪᱮᱫᱟᱜ ᱵᱟᱝ? ᱟᱹᱞᱤᱧ ᱱᱚᱣᱟ ᱪᱮᱫᱟᱜ ᱵᱮᱥ ᱠᱟᱹᱢᱤ ᱨᱮ ᱪᱮᱫᱟᱜ ᱞᱤᱧ ᱥᱟᱨᱦᱟᱣ ᱛᱟᱭ ᱠᱟᱱᱟ, ᱛᱟᱦᱚᱞᱮ ᱠᱟᱛᱷᱟ? ᱛᱟᱦᱚᱞᱮ ᱱᱤᱛᱚᱜ ᱟᱵᱮᱱ ᱥᱟᱨᱱᱟ ᱫᱷᱚᱨᱚᱢ ᱠᱳᱰ ᱥᱟᱨᱦᱟᱣᱟᱜ ᱠᱟᱱᱟ ᱵᱮᱱ? ᱦᱮᱸ, ᱢᱟᱱᱮ ᱱᱚᱣᱟ ᱦᱚᱸ ᱵᱤᱪᱟᱹᱨ ᱨᱮᱱᱟᱜ ᱵᱤᱥᱚᱭ ᱢᱮᱱᱟᱜ᱾ ᱱᱚᱣᱟ ᱥᱟᱨᱱᱟ ᱫᱷᱚᱨᱚᱢ ᱠᱳᱰ ᱵᱮᱱ ᱥᱟᱨᱦᱟᱣᱟᱜ ᱠᱟᱱᱟ, ᱛᱟᱦᱚᱞᱮ ᱵᱮᱱ ᱜᱚᱲᱚ ᱫᱟᱲᱮᱭᱟᱜ ᱛᱚ? ᱡᱟᱦᱟᱸ ᱢᱟᱨᱟᱝ ᱵᱩᱨᱩᱭ ᱟᱵᱮᱱ ᱱᱤᱭᱟᱹ ᱞᱟᱦᱟᱨᱮ ᱵᱷᱟᱨᱚᱛ ᱵᱚᱱᱫ ᱠᱚᱨᱟᱣ ᱞᱮᱱᱟ, ᱢᱤᱫᱴᱟᱝ ᱵᱷᱤᱰᱤᱭᱳ ᱯᱷᱩᱴᱮᱡᱽ ᱫᱮᱠᱷᱟᱣ ᱟᱹᱞᱤᱧ ᱵᱮᱱ ᱥᱮ, ᱟᱵᱮᱱ ᱵᱮᱱ ᱥᱟᱢᱟᱝ ᱞᱮᱱᱟ᱾ ᱯᱟᱨᱟᱥ ᱥᱟᱛ ᱡᱟᱦᱟᱸᱭ ᱵᱟᱧᱪᱟᱣ ᱞᱟᱹᱜᱤᱫ ᱮ ᱠᱟᱹᱢᱤᱭᱮᱫᱼᱟ, ᱱᱚᱣᱟ ᱞᱟᱹᱜᱤᱫ ᱥᱟᱨᱦᱟᱣ᱾ ᱡᱟᱦᱟᱸ ᱫᱷᱚᱨᱚᱢ ᱠᱳᱰ ᱞᱟᱹᱜᱤᱫ ᱮ ᱪᱷᱩᱴᱟᱹᱣ ᱟᱠᱟᱱ ᱛᱟᱵᱚᱱᱟᱭ ᱟᱵᱚ ᱟᱹᱫᱤᱵᱟᱹᱥᱤ ᱞᱟᱹᱜᱤᱫ, ᱱᱚᱣᱟ ᱞᱟᱹᱜᱤᱫ ᱥᱟᱨᱦᱟᱣ᱾ ᱡᱟᱦᱟᱸ ᱵᱷᱟᱹᱜᱤ ᱦᱟᱥᱟ ᱵᱷᱟᱥᱟ ᱞᱟᱹᱜᱤᱫ ᱮ ᱪᱷᱩᱴᱟᱹᱣ ᱟᱠᱟᱱᱟ, ᱱᱚᱣᱟ ᱞᱟᱹᱜᱤᱫ ᱥᱟᱨᱦᱟᱣ᱾ ᱠᱤᱱᱛᱩ ᱡᱟᱦᱟᱸ ᱞᱟᱹᱜᱤᱫ ᱟᱹᱞᱤᱧᱟᱜ ᱠᱩᱠᱞᱤ ᱠᱟᱱᱟ᱾ ᱟᱪᱪᱷᱟ ᱜᱚᱝᱠᱮ, ᱚᱱᱟ ᱫᱚ ᱡᱟᱦᱟᱸ ᱜᱮ ᱵᱟᱫ ᱮᱱᱟ, ᱚᱱᱟ ᱜᱮ ᱡᱩᱫᱤ ᱟᱹᱲᱤᱥ ᱵᱮᱱ ᱢᱮᱱᱟ, ᱚᱱᱟ ᱫᱚ ᱛᱮᱦᱮᱧᱟᱜ ᱠᱟᱛᱷᱟᱭ ᱥᱟᱵ ᱨᱟᱠᱟᱵ ᱠᱮᱜᱼᱟ ᱥᱮ᱾ ᱤᱧᱟᱹᱜ ᱵᱷᱤᱰᱤᱭᱳ ᱛᱟᱞᱟ ᱛᱮᱵᱮᱱ ᱧᱮᱞ ᱠᱮᱫᱟ ᱵᱮᱱ, ᱱᱚᱣᱟ ᱠᱟᱛᱷᱟᱭ ᱨᱚᱲ ᱠᱮᱜᱼᱟ᱾ ᱢᱮᱱᱠᱷᱟᱱ ᱱᱤᱭᱟᱹ ᱢᱟᱲᱟᱝ ᱟᱵᱮᱱ ᱵᱮᱱ ᱜᱚᱲᱚ ᱟᱠᱟᱫ ᱠᱷᱟᱱ, ᱟᱵᱮᱱ ᱚᱱᱟ ᱵᱷᱟᱨᱚᱛ ᱵᱚᱱᱫ ᱨᱮᱱᱟᱜ ᱯᱷᱩᱴᱮᱡᱽ ᱫᱮᱠᱷᱟᱣ ᱛᱟᱵᱮᱱ ᱥᱮ, ᱡᱮ ᱟᱵᱮᱱ ᱵᱮᱱ ᱜᱚᱲᱚ ᱞᱮᱱᱟ᱾ ᱟᱹᱞᱤᱧ ᱡᱟᱦᱟᱸ ᱠᱟᱛᱷᱟ ᱞᱤᱧ ᱠᱩᱠᱞᱤ ᱞᱤᱧ ᱫᱚᱦᱚᱭᱮᱫᱼᱟ, ᱟᱹᱵᱤᱱ ᱴᱷᱮᱱ ᱡᱟᱦᱟᱸ ᱠᱩᱠᱞᱤ ᱥᱮ ᱟᱞᱳᱪᱚᱱᱟ ᱞᱮᱠᱟᱛᱮ ᱟᱹᱵᱤᱱ ᱴᱷᱮᱱ ᱯᱷᱳᱱ ᱨᱮᱱᱟᱜ ᱢᱩᱞ ᱩᱫᱽᱫᱮᱥᱥᱚ ᱠᱟᱱ ᱛᱟᱹᱞᱤᱧᱟ ᱡᱮ ᱛᱮᱦᱮᱧ ᱡᱟᱦᱟᱸ ᱥᱟᱞᱠᱷᱟᱱ ᱢᱩᱨᱢᱩ ᱜᱚᱢᱠᱮ ᱟᱵᱚᱣᱟᱜ ᱵᱚᱸᱜᱟ ᱵᱩᱨᱩ ᱪᱮᱛᱟᱱ ᱨᱮ ᱡᱟᱦᱟᱸ ᱠᱟᱛᱷᱟ ᱠᱚ ᱟᱹᱞᱤᱧ ᱴᱷᱮᱱ ᱫᱚ ᱱᱚᱣᱟ ᱜᱮ ᱯᱷᱳᱱ ᱨᱮᱱᱟᱜ ᱩᱫᱽᱫᱮᱥᱥᱚ ᱠᱟᱱ ᱛᱟᱵᱮᱱᱟ ᱟᱹᱞᱤᱧ ᱥᱟᱞᱟᱜ ᱨᱚᱯᱚᱲ ᱨᱮᱱᱟᱜ᱾ ᱢᱮᱱᱠᱷᱟᱱ ᱟᱹᱞᱤᱧ ᱡᱟᱦᱟᱸ ᱠᱟᱛᱷᱟ ᱞᱤᱧ ᱞᱟᱹᱭᱟᱫ ᱵᱮᱱᱟ, ᱡᱟᱦᱟᱸ ᱵᱮᱱ ᱠᱩᱞᱤ ᱠᱮᱫ, ᱚᱱᱟ ᱨᱮᱱᱟᱜ ᱮᱱᱥᱟᱨ ᱞᱤᱧ ᱮᱢᱟᱫ ᱵᱮᱱᱟ᱾ ᱮᱱᱛᱮ ᱨᱮᱦᱚᱸ ᱡᱩᱫᱤ ᱟᱵᱮᱱ ᱵᱟᱝ ᱵᱮᱱ ᱵᱩᱡᱷᱟᱹᱣᱟ, ᱮᱱᱠᱷᱟᱱ ᱨᱚᱯᱚᱲ ᱠᱟᱛᱮ ᱵᱮᱢᱚᱛᱞᱚᱵ ᱥᱮ ᱵᱮᱠᱟᱨ ᱜᱮᱭᱟ ᱥᱮ ᱠᱟᱛᱷᱟ ᱫᱚ᱾ ᱟᱵᱮᱱ ᱦᱚᱸ ᱥᱚᱢᱟᱡᱽ ᱵᱟᱧᱪᱟᱣ ᱞᱟᱹᱜᱤᱫ ᱵᱟᱵᱮᱱ ᱠᱟᱹᱢᱤ ᱠᱟᱱᱟ, ᱵᱟᱵᱮᱱ ᱜᱚᱲᱚ ᱠᱟᱱᱟ, ᱱᱤᱛᱚᱜ ᱦᱩᱰᱤᱧ ᱢᱟᱪᱷᱟ ᱠᱟᱛᱷᱟ ᱨᱮ ᱚᱱᱟ ᱵᱮᱱ ᱥᱟᱵ ᱠᱮᱜᱼᱟ, ᱢᱮᱱᱠᱷᱟᱱ ᱚᱱᱟ ᱦᱚᱸ ᱢᱩᱞ ᱩᱫᱽᱫᱮᱥᱥᱚ ᱵᱟᱝ ᱠᱟᱱᱟ᱾ ᱠᱟᱨᱚᱱ ᱥᱟᱞᱠᱷᱟᱱ ᱢᱩᱨᱢᱩᱭ ᱢᱮᱱᱮᱫᱟ ᱜᱚᱡ ᱵᱚᱸᱜᱟ ᱵᱩᱨᱩ ᱠᱟᱱᱟ, ᱚᱱᱟ ᱨᱮᱱᱟᱜ ᱮᱠᱡᱟᱢᱯᱮᱞ ᱫᱚᱭ ᱫᱮᱠᱷᱟᱣ ᱮᱫᱟ᱾ ᱢᱮᱱᱠᱷᱟᱱ ᱞᱚᱡᱤᱠᱮᱞ ᱛᱮ ᱡᱟᱦᱟᱸ ᱟᱵᱮᱱ ᱵᱮᱱ ᱫᱮᱠᱷᱟᱣ ᱮᱫᱟ, ᱚᱱᱟ ᱛᱚ ᱵᱟᱭ ᱚᱥᱠᱟᱹᱨ ᱮᱫᱟ ᱥᱮ, ᱤᱧ ᱵᱟᱹᱧ ᱚᱥᱠᱟᱹᱨ ᱮᱫᱟ, ᱚᱠᱚᱭ ᱦᱚᱸ ᱵᱟᱠᱚ ᱚᱥᱠᱟᱹᱨᱟ ᱚᱱᱟ ᱫᱚ᱾ ᱢᱮᱱᱠᱷᱟᱱ ᱟᱨ ᱩᱱᱠᱩ ᱵᱚᱸᱜᱟ ᱵᱩᱨᱩ ᱵᱟᱧᱪᱟᱣ ᱞᱟᱹᱜᱤᱫ ᱜᱮ ᱥᱟᱞᱠᱷᱟᱱ ᱢᱩᱨᱢᱩᱭ ᱞᱟᱲᱟᱜ ᱠᱟᱱᱟ᱾ ᱞᱮᱠᱤᱱ ᱪᱮᱫᱟᱜ ᱟᱵᱮᱱ ᱱᱚᱝᱠᱟ ᱵᱮᱱ ᱟᱥᱮᱲ ᱵᱟᱲᱟᱭᱮᱫᱼᱟ? ᱵᱟᱝ ᱜᱚᱝᱠᱮ, ᱟᱵᱚᱨᱮᱱ ᱵᱚᱸᱜᱟ ᱵᱩᱨᱩ ᱫᱚ ᱞᱚᱡᱤᱠᱮᱞ ᱜᱮᱛᱚ ᱥᱮ ᱢᱮᱡᱤᱠᱮᱞ ᱠᱟᱱ ᱛᱟᱵᱚᱱᱟ ᱠᱚ? ᱦᱳᱭ, ᱚᱱᱟ ᱞᱚᱡᱤᱠᱮᱞ ᱜᱮ ᱫᱮᱠᱷᱟᱣ ᱵᱮᱱ᱾ ᱟᱹᱞᱤᱧ ᱞᱚᱡᱤᱠᱮᱞ ᱞᱤᱧ ᱵᱟᱲᱟᱭᱟ, ᱚᱱᱟ ᱯᱩᱨᱟᱹ ᱞᱤᱧ ᱥᱟᱯᱳᱨᱴ ᱟᱛᱟᱵᱮᱱ ᱠᱟᱱᱟ᱾ ᱞᱚᱡᱤᱠᱮᱞ ᱯᱟᱥᱱᱟᱣ ᱵᱮᱱ, ᱯᱩᱨᱟᱹ ᱪᱷᱟᱯᱟ ᱵᱮᱱ᱾ ᱥᱟᱞᱠᱷᱟᱱ ᱢᱩᱨᱢᱩ ᱜᱚᱝᱠᱮ ᱱᱚᱣᱟ ᱠᱟᱛᱷᱟᱭ ᱞᱟᱹᱭ ᱠᱟᱜᱼᱟ, ᱱᱚᱣᱟ ᱦᱚᱸ ᱢᱮᱱ ᱵᱮᱱ, ᱱᱚᱣᱟ ᱫᱚ ᱱᱚᱣᱟ ᱠᱟᱨᱚᱱ ᱛᱮᱭ ᱢᱮᱱ ᱟᱠᱟᱫᱼᱟ᱾ ᱛᱤᱦᱤᱧ ᱟᱵᱚᱣᱟᱜ ᱥᱚᱢᱟᱡᱽ ᱨᱮ 99% ᱚᱱᱫᱷᱚ ᱵᱤᱥᱥᱟᱥ ᱨᱮ ᱢᱮᱱᱟᱜ ᱠᱚᱣᱟ᱾ ᱱᱚᱣᱟ ᱠᱷᱚᱱᱟᱜ ᱟᱵᱚ ᱵᱚᱱ ᱫᱩᱨᱤᱠᱚᱨᱚᱱᱚᱜ ᱢᱟ, ᱟᱵᱚᱣᱟᱜ ᱵᱚᱸᱜᱟ ᱵᱩᱨᱩ ᱵᱚᱱ ᱵᱩᱡᱷᱟᱹᱣ ᱢᱟ᱾ ᱟᱵᱚᱨᱮᱱ ᱵᱚᱸᱜᱟ ᱵᱩᱨᱩ ᱵᱟᱠᱷᱟᱡ ᱫᱷᱟᱹᱨᱛᱤ ᱨᱮ ᱡᱤᱵᱽ ᱡᱤᱭᱟᱹᱞᱤ ᱵᱟᱠᱚ ᱵᱟᱧᱪᱟᱜᱼᱟ᱾ ᱱᱟ ᱵᱮᱱ ᱯᱩᱨᱟᱹ ᱯᱨᱚᱪᱟᱨ ᱯᱟᱥᱱᱟᱣ ᱵᱮᱱ᱾ ᱞᱟᱹᱠᱛᱤ ᱯᱟᱲᱟᱣ ᱞᱮᱱᱠᱷᱟᱱ ᱟᱹᱞᱤᱧᱟᱜ ᱪᱮᱱᱮᱞ ᱨᱮ ᱟᱹᱵᱤᱱ ᱞᱤᱧ ᱩᱪᱷᱟᱹᱱ ᱵᱮᱱᱟ᱾ ᱦᱳᱭ, ᱟᱫᱚ ᱟᱹᱵᱤᱱ ᱡᱟᱦᱟᱸ ᱠᱟᱛᱷᱟ ᱵᱤᱱ ᱨᱚᱲ ᱠᱟᱱᱟ᱾ ᱟᱨ ᱱᱚᱣᱟ ᱦᱩᱰᱤᱧ ᱫᱷᱟᱨᱟ ᱤᱭᱟᱹ ᱥᱟᱵ ᱠᱟᱛᱮ ᱫᱚ ᱟᱞᱚᱵᱮᱱ ᱛᱟᱦᱮᱱᱟ, ᱱᱚᱝᱠᱟ ᱛᱮᱫᱚ ᱥᱚᱢᱟᱡᱽ ᱟᱵᱚᱣᱟᱜ ᱫᱷᱚᱨᱚᱢ ᱵᱟᱭ ᱵᱟᱧᱪᱟᱜᱼᱟ᱾ ᱟᱵᱚ ᱟᱸᱡᱚᱢ ᱵᱤᱱ, ᱟᱹᱞᱤᱧ ᱫᱚ ᱢᱤᱫᱴᱟᱝ ᱱᱤᱭᱟᱹ ᱜᱮ ᱟᱹᱞᱤᱧᱟᱜ ᱩᱭᱦᱟᱹᱨ ᱠᱟᱱ ᱛᱟᱹᱞᱤᱧᱟ ᱥᱮ ᱟᱹᱵᱤᱱ ᱴᱷᱮᱱ ᱠᱩᱠᱞᱤ ᱨᱮᱱᱟᱜ ᱩᱫᱽᱫᱮᱥᱥᱚ ᱠᱟᱱ ᱛᱟᱹᱞᱤᱧᱟ, ᱛᱮᱦᱮᱧ ᱟᱵᱚ ᱡᱩᱫᱤ ᱥᱚᱢᱟᱡᱽ ᱛᱟᱞᱟᱨᱮ ᱟᱵᱚ ᱱᱚᱝᱠᱟ ᱵᱟᱝ, ᱢᱟᱱᱮ ᱟᱵᱚ ᱡᱩᱫᱤ ᱟᱞᱟᱯ ᱟᱞᱳᱪᱚᱱᱟ ᱠᱟᱛᱮ ᱥᱮ ᱦᱳᱭ, ᱟᱫᱚ ᱟᱞᱟᱯ ᱟᱞᱳᱪᱚᱱᱟ ᱫᱚ ᱟᱹᱰᱤ ᱵᱮᱥ ᱜᱮᱭᱟ᱾ ᱟᱹᱞᱤᱧ ᱛᱚ ᱟᱵᱮᱱᱟᱜ ᱫᱚ ᱩᱠᱩᱨ ᱯᱷᱳᱱ ᱨᱤᱥᱤᱵᱷ ᱠᱟᱛᱮ ᱵᱟᱹᱞᱤᱧ ᱜᱮᱫ ᱠᱟᱜ ᱛᱟᱵᱮᱱᱟ, ᱛᱚ ᱜᱮᱫ ᱠᱟᱜ ᱛᱟᱵᱮᱱᱟ? ᱵᱟᱝ, ᱵᱟᱝ᱾ ᱟᱵᱮᱱ ᱞᱮᱠᱟ ᱟᱨᱦᱚᱸ ᱟᱭᱢᱟ ᱠᱚ ᱯᱷᱳᱱᱟ, ᱟᱹᱰᱤ ᱠᱤᱪᱷᱩ ᱠᱚ ᱯᱷᱳᱱᱟ᱾ ᱢᱤᱫ ᱚᱠᱛᱚ ᱵᱟᱸᱠᱩᱲᱟ ᱠᱷᱚᱱᱟᱜ ᱠᱚ ᱯᱷᱳᱱ ᱞᱮᱫ ᱛᱤᱧᱟᱹ, ᱩᱱᱤ ᱫᱚ ᱥᱟᱹᱨᱤ ᱥᱟᱨᱱᱟ ᱨᱮᱱᱟᱜ ᱮᱯᱮᱨᱦᱮᱸᱰᱮᱡ ᱠᱟᱛᱷᱟᱭ ᱨᱟᱠᱟᱵ ᱠᱮᱜᱼᱟ᱾ ᱦᱳᱭ᱾ ᱚᱱᱟ ᱫᱚ ᱩᱱᱤ ᱫᱚ ᱚᱠᱟᱴᱟᱜ ᱜᱮ ᱵᱟᱭ ᱠᱩᱥᱤᱭᱟᱫᱟ, ᱥᱟᱨᱱᱟ ᱦᱚᱸ ᱵᱟᱭ ᱠᱩᱥᱤᱭᱟᱫᱟ, ᱥᱟᱹᱨᱤ ᱦᱚᱸ ᱵᱟᱭ ᱠᱩᱥᱤᱭᱟᱫᱟ᱾ ᱟᱡ ᱪᱮᱫ ᱮ ᱞᱟᱹᱭ ᱠᱮᱫᱟ, ᱟᱵᱚᱣᱟᱜ ᱫᱷᱚᱨᱚᱢ ᱫᱚ ᱫᱷᱟᱹᱨᱛᱤ᱾ ᱪᱮᱫ ᱛᱟᱭ ᱧᱩᱛᱩᱢ ᱩᱱᱤ ᱜᱚᱝᱠᱮ? ᱧᱩᱛᱩᱢ ᱦᱟᱸᱜ ᱵᱟᱹᱞᱤᱧ ᱫᱤᱥᱟᱹᱭᱮᱫᱟ, ᱢᱟᱥᱴᱮᱠ ᱦᱩᱭᱱᱟ᱾ ᱵᱷᱤᱰᱤᱭᱳ ᱤᱭᱟᱹ ᱟᱹᱞᱤᱧ ᱦᱚᱸ ᱨᱮᱠᱚᱨᱰ ᱛᱟᱦᱮᱸ ᱠᱟᱱ ᱜᱮᱭᱟ, ᱟᱫᱚ ᱚᱠᱟ ᱥᱮᱫ ᱮᱱᱟ? ᱟᱫᱚ ᱵᱮᱥᱤᱨ ᱵᱷᱟᱜᱽ ᱟᱹᱞᱤᱧ ᱫᱚ ᱵᱷᱚᱭᱮᱥ ᱨᱮᱠᱚᱨᱰ ᱠᱚ ᱵᱟᱹᱞᱤᱧ ᱟᱲᱟᱜ ᱵᱟᱲᱟᱭᱟ, ᱵᱩᱡᱷᱟᱹᱣ? ᱚᱱᱟ ᱫᱚ ᱯᱟᱨᱥᱚᱱᱟᱞ ᱢᱮᱴᱟᱨ ᱨᱮ ᱜᱟᱞᱢᱟᱨᱟᱜᱼᱟ ᱥᱮ᱾ ᱦᱮᱸ, ᱚᱱᱟ ᱫᱚ ᱚᱱᱟ ᱛᱮ ᱚᱱᱟ ᱠᱚᱫᱚ ᱵᱤᱥᱮᱥ ᱵᱟᱹᱞᱤᱧ ᱟᱬᱜᱚᱭᱟ᱾ ᱟᱹᱞᱤᱧᱟᱜ ᱫᱚ ᱱᱤᱡᱮᱨᱟᱜ ᱠᱚᱱᱴᱮᱱᱴ ᱛᱟᱦᱮᱱᱟ, ᱧᱮᱞ ᱠᱟᱫ ᱛᱟᱹᱞᱤᱧ ᱜᱮᱭᱟᱵᱤᱱ ᱡᱟᱹᱱᱤᱡ ᱵᱷᱤᱰᱤᱭᱳ ᱠᱚ᱾ ᱦᱮᱸ, ᱚᱵᱚᱥᱥᱳᱭ ᱯᱷᱚᱞᱳ ᱠᱟᱛᱮ᱾ ᱚᱠᱚᱭ ᱪᱮᱫ ᱮ ᱢᱮᱱ ᱠᱮᱫᱟ, ᱟᱫᱚ ᱩᱱᱤ ᱞᱤᱧ ᱢᱮᱛᱟ ᱫᱮᱭᱟ, ᱴᱷᱤᱠ ᱜᱮᱭᱟ, ᱟᱢ ᱚᱠᱟᱴᱟᱜ ᱵᱟᱢ ᱵᱟᱛᱟᱣ ᱮᱫᱟ, ᱴᱷᱤᱠ ᱜᱮᱭᱟ, ᱟᱢ ᱫᱷᱟᱹᱨᱛᱤ ᱫᱷᱚᱨᱚᱢ ᱟᱵᱚᱣᱟᱜ ᱫᱷᱟᱹᱨᱛᱤ ᱠᱟᱱᱟ, ᱫᱷᱟᱹᱨᱛᱤ ᱛᱟᱵᱚᱱ ᱫᱷᱚᱨᱚᱢ, ᱚᱱᱟ ᱜᱮ ᱯᱟᱥᱱᱟᱣ ᱵᱮᱱ, ᱟᱵᱮᱱ ᱚᱱᱟᱨᱮ ᱠᱟᱹᱢᱤ ᱨᱮ ᱟᱬᱜᱚᱱ ᱵᱮᱱ᱾ ᱯᱤᱸᱰᱟᱹ ᱰᱚᱠ ᱨᱮ ᱧᱩᱢ ᱠᱟᱛᱮ ᱥᱮ ᱵᱟᱠᱷᱮᱲ ᱠᱟᱛᱮ ᱪᱚᱨᱪᱟ ᱠᱟᱛᱮ ᱫᱚ ᱟᱵᱚᱣᱟᱜ ᱫᱷᱚᱨᱚᱢ ᱫᱚ ᱵᱟᱭ ᱵᱟᱧᱪᱟᱜᱼᱟ ᱥᱮ᱾ ᱚᱱᱟᱜᱮ ᱡᱩᱫᱤ ᱟᱵᱮᱱ ᱵᱮᱱ ᱠᱟᱹᱢᱤᱭᱟ, ᱦᱚᱲ ᱵᱮᱱ ᱡᱟᱜᱽᱨᱩᱠ ᱛᱟᱠᱚᱣᱟ, ᱮᱸᱰᱮᱠᱷᱟᱱ ᱚᱱᱟ ᱨᱮᱜᱮ ᱡᱩᱫᱤ ᱟᱵᱚ ᱥᱚᱯᱷᱚᱞᱚᱛᱟ ᱵᱚᱱ ᱧᱟᱢᱟ, ᱮᱸᱰᱮ ᱛᱮᱜᱮ ᱟᱵᱚᱣᱟᱜ ᱫᱷᱚᱨᱚᱢ ᱵᱟᱧᱪᱟᱜᱼᱟ᱾ ᱛᱟᱹᱣ ᱟᱹᱞᱤᱧᱟᱜ ᱫᱚ ᱚᱱᱟ ᱨᱮᱦᱚᱸ ᱢᱟᱛᱷᱟ ᱵᱮᱛᱷᱟ ᱵᱟᱹᱱᱩᱜ, ᱚᱥᱤᱠᱟᱹᱨ ᱵᱟᱹᱱᱩᱜ ᱛᱟᱹᱞᱤᱧᱟ᱾ ᱡᱟᱦᱟᱸ ᱞᱮᱠᱟᱛᱮ ᱟᱵᱚ ᱱᱤᱛ ᱟᱵᱚᱣᱟᱜ ᱡᱟᱦᱮᱨ ᱵᱚᱸᱜᱟ, ᱢᱟᱹᱡᱷᱤ ᱛᱷᱟᱱ, ᱟᱵᱚ ᱡᱟᱦᱟᱸ ᱵᱚᱱ ᱵᱚᱸᱜᱟ ᱵᱩᱨᱩᱜ ᱠᱟᱱ ᱫᱚ ᱟᱹᱫᱤᱵᱟᱹᱥᱤ ᱠᱚ, ᱟᱵᱚ ᱱᱚᱣᱟ ᱵᱟᱧᱪᱟᱜ ᱢᱟ, ᱥᱚᱨᱠᱟᱨ ᱞᱮᱠᱟᱛᱮ ᱟᱵᱚ ᱥᱤᱠᱨᱤᱛᱤ ᱵᱚᱱ ᱧᱟᱢᱟ᱾ ᱡᱟᱦᱟᱸ ᱫᱚ ᱩᱲᱤᱥᱥᱟ, ᱡᱷᱟᱲᱠᱷᱚᱸᱰ ᱨᱮ ᱧᱮᱞᱚᱜ ᱠᱟᱱᱟ, ᱟᱹᱰᱤᱜᱟᱱ ᱡᱟᱭᱜᱟ ᱨᱮ ᱡᱟᱦᱮᱨ ᱠᱚ ᱯᱩᱴᱩᱨᱮᱫ ᱛᱟᱵᱚᱱᱟ, ᱠᱟᱹᱨᱠᱷᱟᱱᱟ, ᱰᱮᱢ ᱧᱩᱛᱩᱢ ᱛᱮ᱾ ᱢᱟᱥᱮ ᱦᱤᱱᱫᱩ ᱫᱷᱚᱨᱚᱢ ᱢᱤᱫᱴᱟᱝ ᱢᱚᱱᱫᱤᱨ ᱛᱮᱱᱟᱜ ᱨᱟᱥᱛᱟ ᱫᱷᱟᱨᱮ ᱨᱮᱜᱮ ᱛᱟᱦᱮᱱ ᱢᱟᱠᱚ, ᱚᱪᱚᱜ ᱢᱟ, ᱵᱟᱠᱚ ᱚᱪᱚᱜ ᱫᱟᱲᱮᱭᱟᱜᱼᱟ᱾ ᱠᱷᱩᱵ ᱥᱚᱝᱠᱤᱨᱱᱚ ᱦᱩᱭ ᱞᱮᱱ ᱠᱷᱟᱡ ᱫᱚ ᱵᱟᱫᱽᱫᱷᱚᱜ ᱟᱠᱚ ᱚᱱᱟ ᱦᱚᱨᱤᱵᱚᱞ ᱢᱚᱱᱫᱤᱨ ᱥᱮ ᱥᱤᱵ ᱢᱚᱱᱫᱤᱨ ᱛᱟᱦᱮᱱᱟ, ᱚᱱᱟ ᱮᱴᱟᱜ ᱨᱮ ᱴᱨᱟᱱᱥᱯᱷᱟᱨ, ᱚᱱᱟ ᱦᱚᱸ ᱯᱩᱨᱟᱹ ᱩᱱᱤ ᱠᱳᱢᱯᱟᱱᱤ ᱮᱠᱫᱚᱢ ᱤᱭᱟᱹᱭ ᱦᱟᱛᱟᱣᱟ, ᱡᱮ ᱮᱴᱟᱜ ᱴᱷᱮᱡ ᱡᱟᱭᱜᱟ ᱦᱟᱛᱟᱣ ᱠᱟᱛᱮ ᱚᱱᱟ ᱠᱷᱚᱱᱟᱜ 10 ᱜᱩᱱ ᱮᱠᱫᱚᱢ ᱵᱷᱟᱹᱞᱤ ᱤᱭᱟᱹ ᱢᱚᱱᱫᱤᱨ ᱥᱮ ᱤᱭᱟᱹᱭ ᱵᱮᱱᱟᱣ ᱠᱚᱣᱟ, ᱛᱚᱵᱮ ᱟᱹᱱᱤᱡ ᱱᱚᱝᱠᱟ ᱠᱚ ᱴᱨᱟᱱᱥᱯᱷᱟᱨ ᱫᱟᱲᱮᱭᱟᱠᱚᱣᱟ᱾ ᱢᱮᱱᱠᱷᱟᱱ ᱛᱤᱦᱤᱧ ᱫᱚ ᱟᱵᱚᱣᱟᱜ ᱫᱚ ᱮᱠᱟᱞ ᱵᱟᱝ, ᱪᱮᱫ ᱜᱮ ᱚᱱᱟ ᱨᱮᱱᱟᱜ ᱵᱤᱠᱚᱞᱯᱚ ᱵᱟᱹᱱᱩᱜᱼᱟ᱾ ᱮᱠᱫᱚᱢ ᱠᱚ ᱚᱰᱟᱜ ᱯᱩᱨᱩᱨ ᱫᱟ, ᱠᱷᱟᱫᱟᱱ ᱠᱚ ᱵᱮᱱᱟᱣ ᱫᱟ, ᱰᱮᱢ ᱠᱚ ᱵᱮᱱᱟᱣ ᱫᱟ, ᱵᱩᱨᱩ ᱵᱩᱦᱩ ᱠᱤᱪᱷᱩᱭ ᱫᱟ ᱠᱚ᱾ ᱚᱱᱟ ᱫᱚ ᱥᱳᱥᱟᱞ ᱢᱤᱰᱤᱭᱟ ᱛᱮ ᱜᱩᱨᱞᱟᱹᱜ ᱠᱟᱱ ᱜᱮᱭᱟ ᱜᱚᱝᱠᱮ᱾ ᱦᱮᱸ ᱜᱚᱝᱠᱮ, ᱟᱫᱚ ᱚᱱᱟ ᱱᱤᱛᱚᱜ ᱡᱟᱦᱟᱸ ᱜᱮᱵᱚᱱ ᱠᱟᱹᱢᱤ, ᱟᱵᱚᱣᱟᱜ ᱫᱷᱚᱨᱚᱢ ᱵᱟᱧᱪᱟᱣ ᱨᱮᱱᱟᱜ ᱡᱟᱹᱥᱛᱤ ᱠᱤᱪᱷᱩ ᱮᱯᱮᱨᱦᱮᱸᱰᱮᱡ ᱠᱟᱛᱮ ᱠᱳᱭ ᱞᱟᱵᱷ ᱵᱟᱹᱱᱩᱜᱼᱟ᱾ ᱟᱨ ᱱᱚᱣᱟ ᱵᱩᱡᱷᱟᱹᱜ ᱵᱮᱱ, ᱥᱟᱞᱠᱷᱟᱱ ᱢᱩᱨᱢᱩ ᱨᱮᱱ ᱫᱚ ᱡᱟᱦᱟᱸ ᱛᱤᱱᱟᱹᱜ ᱠᱚ ᱠᱟᱹᱢᱤ ᱠᱟᱱᱟ, ᱮᱠᱷᱮᱱ ᱨᱮᱸᱜᱮᱡ ᱱᱟᱪᱟᱨ ᱦᱚᱲ ᱠᱚ ᱠᱟᱹᱢᱤ ᱠᱟᱱᱟ᱾ ᱟᱨ ᱟᱵᱮᱱ ᱵᱮᱱ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱥᱚᱢᱟᱡᱽ ᱨᱮ ᱡᱟᱹᱥᱛᱤ ᱠᱟᱭᱛᱮ ᱞᱟᱵᱷ ᱠᱚ ᱡᱚᱢᱮᱜᱼᱟ, ᱩᱱᱠᱩ ᱫᱚ ᱥᱚᱢᱟᱡᱽ ᱵᱟᱨᱮᱛᱮ ᱪᱤᱱᱛᱷᱚᱱ ᱢᱟᱱᱛᱷᱚᱱ ᱵᱟᱹᱱᱩᱜ ᱛᱟᱠᱚᱣᱟ᱾ ᱚᱠᱚᱭ ᱞᱟᱵᱷ ᱠᱚ ᱡᱚᱢ ᱮᱫᱟ? ᱡᱟᱦᱟᱸᱭ ᱥᱚᱢᱟᱡᱽ ᱨᱮᱱᱟᱜ ᱟᱹᱫᱤᱵᱟᱹᱥᱤ ᱟᱭᱰᱮᱱᱴᱤᱴᱤ ᱧᱟᱢ ᱠᱟᱛᱮ ᱱᱚᱠᱨᱤ ᱪᱟᱹᱠᱨᱤᱭᱮᱫᱼᱟ ᱠᱚ, ᱩᱱᱠᱩ ᱥᱚᱢᱟᱡᱽ ᱞᱟᱹᱜᱤᱫ ᱞᱟᱡ ᱦᱟᱹᱥᱩ ᱵᱚᱦᱚᱜ ᱦᱟᱹᱥᱩ ᱵᱟᱹᱱᱩᱜ ᱛᱟᱠᱚᱣᱟ᱾ ᱟᱯᱱᱟᱨ ᱯᱚᱨᱤᱵᱟᱨ ᱠᱚ ᱧᱮᱞᱮᱫᱼᱟ, ᱯᱮᱴ ᱯᱚᱨᱤᱵᱟᱨ ᱠᱚ ᱧᱮᱞᱮᱫᱼᱟ, ᱥᱚᱝᱥᱟᱨ ᱠᱚ ᱪᱟᱹᱞᱩᱭᱮᱫᱼᱟ᱾ ᱢᱮᱱᱠᱷᱟᱱ ᱟᱵᱚ ᱞᱮᱠᱟᱱ ᱡᱩᱵᱚᱠ ᱵᱮᱠᱟᱨ ᱦᱚᱲ ᱜᱮ ᱱᱤᱛ ᱥᱚᱢᱟᱡᱽ ᱵᱟᱧᱪᱟᱣ ᱞᱟᱹᱜᱤᱫ ᱵᱚᱱ ᱪᱤᱱᱛᱟᱹ ᱵᱷᱟᱵᱽᱱᱟᱜ ᱠᱟᱱᱟ᱾ ᱛᱮᱦᱤᱧ ᱥᱟᱞᱠᱷᱟᱱ ᱢᱩᱨᱢᱩ ᱞᱤᱰᱟᱨ ᱱᱩᱱ ᱢᱟᱨᱟᱝ ᱟᱵᱚ ᱥᱚᱢᱟᱡᱽ ᱨᱮᱵᱚᱱ ᱧᱟᱢ ᱠᱟᱫᱮᱭᱟ, ᱯᱩᱨᱟᱹ ᱮᱠᱫᱚᱢ ᱟᱹᱫᱤᱵᱟᱹᱥᱤᱭᱟᱜ ᱥᱚᱢᱟᱡᱽ ᱯᱩᱨᱟᱹ ᱯᱚᱨᱤᱠᱟᱴᱷᱟᱢᱳ ᱤᱫᱤ ᱠᱟᱛᱮ ᱡᱟᱦᱟᱸ ᱞᱟᱹᱠᱛᱤ ᱢᱮᱱᱟᱜ, ᱚᱱᱟ ᱠᱚ ᱵᱟᱧᱪᱟᱣ ᱞᱟᱹᱜᱤᱫ ᱱᱤᱛ ᱮ ᱞᱟᱲᱟᱣ ᱠᱟᱱᱟᱭ᱾ ᱟᱵᱮᱱ ᱢᱟ ᱦᱟᱞᱮ ᱵᱮᱱ ᱧᱮᱞ ᱠᱮᱫᱮᱭᱟ, ᱥᱟᱞᱠᱷᱟᱱ ᱢᱩᱨᱢᱩ ᱜᱚᱢᱠᱮ ᱨᱳᱜᱽ ᱟᱡᱟᱨ ᱨᱮᱭ ᱯᱟᱲᱟᱣ ᱮᱱᱟ, ᱞᱮᱠᱤᱱ ᱩᱱ ᱢᱟᱨᱟᱝ ᱦᱚᱲ ᱛᱮᱦᱮᱧ ᱟᱡ ᱟᱭᱟᱜ ᱡᱤᱵᱚᱱ ᱞᱟᱹᱜᱤᱫ ᱦᱚᱲ ᱴᱷᱮᱡ ᱠᱚᱭ ᱞᱟᱜᱟᱣ ᱠᱮᱫᱮᱭᱟ᱾ ᱚᱱᱮᱠ ᱦᱚᱲ ᱴᱟᱠᱟ ᱠᱚ ᱮᱢᱟᱫᱮᱭᱟ, ᱞᱟᱠᱷ ᱞᱟᱠᱷ ᱴᱟᱠᱟ ᱠᱚ ᱮᱢᱟᱫᱮᱭᱟ᱾ ᱚᱱᱟᱛᱮ ᱱᱤᱛ ᱠᱳᱞᱠᱟᱛᱟ ᱠᱷᱚᱱᱟᱜ, ᱫᱤᱞᱞᱤ ᱠᱷᱚᱱᱟᱜ ᱱᱤᱛ ᱱᱟᱯᱟᱭ ᱠᱟᱛᱮ ᱚᱲᱟᱜ ᱨᱩᱣᱟᱹᱲ ᱠᱟᱱᱟ᱾ ᱢᱮᱱᱠᱷᱟᱱ ᱥᱚᱢᱟᱡᱽ ᱛᱮ ᱵᱟᱹᱜᱤᱭᱟᱜ ᱠᱮ, ᱯᱩᱨᱟᱹ ᱯᱚᱨᱤᱵᱟᱨ ᱟᱛᱮ ᱥᱚᱢᱟᱡᱽ ᱵᱟᱧᱪᱟᱣ ᱨᱮ ᱠᱟᱹᱢᱤ ᱨᱮᱠᱚ ᱟᱬᱜᱚ ᱠᱟᱱᱟ᱾ ᱮᱠᱫᱚᱢ᱾ ᱟᱫᱚ ᱱᱚᱝᱠᱟᱱ ᱱᱮᱛᱟ ᱫᱚ ᱟᱵᱚ ᱵᱟᱵᱚᱱ ᱧᱟᱢ ᱫᱟᱲᱮᱭᱟᱠᱚᱣᱟ᱾ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱩᱫᱤ ᱠᱤᱱ ᱵᱟᱹᱜᱤᱭᱟ, ᱟᱵᱚ ᱠᱷᱚᱱ ᱠᱤᱱ ᱥᱟᱦᱟᱜᱼᱟ, ᱛᱟᱦᱞᱮ ᱟᱵᱚᱣᱟᱜ ᱥᱚᱢᱟᱡᱽ ᱫᱚ ᱚᱱᱫᱷᱚ ᱨᱮᱜᱮ ᱛᱟᱦᱮᱱᱟ᱾ ᱡᱟᱦᱟᱸ ᱥᱟᱞᱠᱷᱟᱱ ᱢᱩᱨᱢᱩ ᱢᱮᱱᱟᱭ ᱛᱮ ᱱᱤᱛᱚᱜ ᱠᱩᱲᱵᱤ ᱠᱚᱠᱚ ᱵᱚᱛᱚᱨᱚᱜ ᱠᱟᱱᱟ, ᱦᱳᱭ ᱜᱚᱢᱠᱮ᱾ ᱟᱫᱚ ᱟᱹᱰᱤ ᱜᱟᱱ ᱦᱚᱲ ᱠᱚ ᱞᱟᱹᱭᱮᱜᱼᱟ ᱡᱮ ᱠᱩᱲᱢᱤ ᱢᱟᱦᱟᱛᱚ ᱠᱚ ᱥᱟᱨᱱᱟ ᱫᱷᱚᱨᱚᱢ ᱠᱚ ᱞᱟᱹᱭᱮᱜᱼᱟ ᱡᱮ ᱩᱱᱠᱩ ᱫᱚ ᱥᱟᱞᱠᱷᱟᱱ ᱢᱩᱨᱢᱩ ᱜᱮᱭ ᱟᱹᱫᱤᱵᱟᱹᱥᱤᱭᱮᱫ ᱠᱚᱣᱟ᱾ ᱟᱫᱚ ᱟᱵᱮᱱ ᱩᱭᱦᱟᱹᱨ ᱵᱮᱱ, ᱥᱟᱨᱱᱟ ᱫᱷᱚᱨᱚᱢ ᱢᱮᱱᱛᱮᱜᱮ ᱡᱩᱫᱤ ᱩᱱᱤ ᱟᱹᱫᱤᱵᱟᱹᱥᱤ ᱦᱩᱭᱱᱟ, ᱛᱟᱦᱚᱞᱮ ᱠᱷᱟᱡ ᱪᱮᱫᱟᱜ ᱮ ᱟᱱᱫᱳᱞᱚᱱᱟ? ᱜᱟᱯᱟ ᱫᱤᱱ ᱡᱩᱫᱤ ᱚᱱᱟ ᱥᱟᱨᱱᱟ ᱫᱷᱚᱨᱚᱢ ᱢᱮᱱᱛᱮ ᱡᱩᱫᱤ ᱫᱷᱚᱨᱚᱢ ᱟᱯᱱᱟᱨ ᱛᱮᱜᱮ ᱡᱩᱫᱤ ᱟᱱᱫᱳᱞᱚᱱᱟ, ᱟᱹᱫᱤᱵᱟᱹᱥᱤ ᱞᱮᱠᱟ, ᱛᱟᱦᱚᱞᱮ ᱵᱟᱢᱵᱲᱮ ᱦᱚᱸ ᱫᱷᱚᱨᱚᱢᱮ ᱟᱯᱱᱟᱨᱟ᱾ ᱮᱠᱫᱚᱢ᱾ ᱛᱚ ᱚᱱᱮ ᱚᱱᱠᱟᱱᱟᱜ ᱵᱤᱵᱷᱤᱱᱱᱚ ᱨᱚᱠᱚᱢᱟᱜ ᱠᱟᱛᱷᱟ ᱠᱚ ᱨᱚᱲᱟ᱾ ᱮᱱᱛᱮ ᱨᱮᱦᱚᱸ ᱟᱹᱰᱤ ᱜᱟᱱ ᱨᱚᱰᱚᱡ ᱠᱚᱪᱞᱚᱱ ᱥᱟᱦᱟᱣ ᱠᱟᱛᱮ ᱱᱤᱝᱠᱟᱱ ᱦᱚᱲ ᱦᱚᱸ ᱥᱟᱞᱠᱷᱟᱱ ᱢᱩᱨᱢᱩ ᱜᱚᱢᱠᱮ ᱥᱟᱞᱟᱜ ᱛᱮ ᱡᱟᱦᱟᱸ ᱛᱤᱱᱟᱹᱜ ᱥᱟᱛ ᱨᱟᱡᱽ ᱨᱮᱱ ᱠᱚᱨᱢᱤ ᱠᱚ ᱠᱟᱹᱢᱤ ᱠᱟᱱᱟ᱾ ᱟᱹᱞᱤᱧᱟᱜ ᱪᱮᱱᱮᱞ ᱵᱮᱱ ᱧᱮᱞᱮᱫ ᱠᱷᱟᱡ ᱜᱮ, ᱡᱟᱦᱟᱸ ᱟᱹᱞᱤᱧ ᱪᱮᱛᱟᱱ ᱨᱮ ᱟᱹᱰᱤ ᱡᱟᱭᱜᱟ ᱨᱮ ᱦᱟᱢᱞᱟ ᱦᱩᱭ ᱠᱟᱱᱟ, ᱮᱱᱛᱮ ᱨᱮᱦᱚᱸ ᱟᱹᱞᱤᱧ ᱵᱟᱹᱞᱤᱧ ᱵᱟᱹᱜᱤ ᱟᱠᱟᱫᱟ᱾ ᱠᱟᱨᱚᱱ ᱥᱟᱞᱠᱷᱟᱱ ᱢᱩᱨᱢᱩ ᱜᱮ ᱟᱵᱚ ᱵᱟᱧᱪᱟᱣ ᱫᱟᱲᱮᱭᱟᱵᱚᱱᱟ, ᱟᱹᱞᱤᱧᱟᱜ ᱢᱮᱫ ᱥᱮ ᱟᱹᱞᱤᱧᱟᱜ ᱵᱩᱫᱽᱫᱷᱤ ᱵᱤᱪᱟᱹᱨ ᱛᱤᱧ ᱧᱮᱞ ᱧᱟᱢ ᱫᱟᱲᱮᱭᱟᱜ ᱠᱟᱱᱟ᱾ ᱟᱨ ᱚᱱᱟᱛᱮ ᱥᱟᱞᱠᱷᱟᱱ ᱢᱩᱨᱢᱩ ᱞᱤᱧ ᱜᱚᱲᱚᱣᱟᱭ ᱠᱟᱱᱟ᱾ ᱟᱨ ᱚᱱᱟ ᱠᱟᱹᱴᱤᱡ ᱠᱟᱹᱴᱤᱡᱟᱜ ᱠᱟᱛᱷᱟ ᱫᱚ ᱟᱹᱞᱤᱧ ᱚᱱᱟᱛᱮ ᱟᱹᱞᱤᱧ ᱵᱟᱹᱞᱤᱧ ᱫᱷᱮᱭᱟᱱᱟ, ᱠᱟᱨᱚᱱ ᱚᱱᱟ ᱦᱚᱸ ᱵᱤᱪᱟᱹᱨ ᱠᱟᱛᱮ ᱧᱮᱞ ᱦᱩᱭᱩᱜ ᱠᱟᱱᱟ᱾ ᱚᱱᱟ ᱫᱚ ᱱᱤᱥᱪᱚᱭ ᱫᱚ ᱚᱱᱟ ᱫᱚ ᱵᱟᱭ ᱞᱤᱪᱷᱲᱟᱹᱣ ᱮᱫᱟ, ᱢᱮᱱᱠᱷᱟᱱ ᱚᱱᱟ ᱪᱮᱛᱟᱱ ᱨᱮ ᱡᱟᱦᱟᱸ ᱠᱟᱛᱷᱟ, ᱚᱱᱟ ᱵᱤᱪᱟᱹᱨ ᱨᱮᱱᱟᱜ ᱡᱤᱱᱤᱥ ᱠᱟᱱᱟ᱾ ᱟᱫᱚ ᱱᱚᱣᱟ ᱟᱵᱮᱱ ᱠᱟᱛᱷᱟ ᱵᱤᱪᱟᱹᱨ ᱵᱮᱱ ᱢᱟ, ᱴᱷᱤᱠ ᱜᱮᱭᱟ? ᱟᱹᱞᱤᱧ ᱥᱚᱢᱟᱡᱽ ᱠᱟᱹᱢᱤ ᱨᱮ ᱜᱚᱲᱚᱜ ᱵᱮᱱ, ᱵᱟᱝᱠᱷᱟᱱ ᱫᱚ ᱟᱸᱡᱚᱢ ᱵᱮᱱ, ᱡᱚᱵ ᱛᱚᱠ ᱡᱟᱦᱟᱱᱟᱜ ᱡᱤᱱᱤᱥ ᱨᱮ ᱠᱟᱹᱢᱤ ᱨᱮ ᱵᱟᱵᱮᱱ ᱟᱬᱜᱚᱱᱟ, ᱩᱱᱟᱹᱜ ᱫᱤᱱ ᱵᱷᱳᱨ ᱟᱵᱮᱱ ᱚᱱᱟ ᱨᱮᱱᱟᱜ ᱥᱚᱞᱩᱥᱚᱱ ᱵᱟᱵᱮᱱ ᱵᱩᱡᱽ ᱫᱟᱲᱮᱭᱟᱜᱼᱟ, ᱩᱱᱟᱹᱜ ᱛᱤᱱᱟᱹᱜ ᱟᱸᱴᱟ ᱢᱮᱱᱛᱮ᱾ ᱡᱚᱠᱷᱚᱱ ᱢᱤᱫᱴᱟᱝ ᱜᱤᱫᱽᱨᱟᱹ ᱵᱮᱱ ᱴᱤᱭᱩᱥᱚᱱᱤᱭᱮᱭᱟ, ᱟᱵᱮᱱ ᱦᱚᱭᱛᱳ ᱱᱚᱝᱠᱟᱱ ᱫᱚᱭᱟᱞᱩ ᱦᱚᱲ ᱠᱟᱱᱟ ᱵᱮᱱ, ᱡᱟᱦᱟᱸᱭ ᱪᱮᱛᱟᱱ ᱨᱮ ᱦᱟᱛ ᱵᱟᱵᱮᱱ ᱞᱟᱜᱟᱣᱟ, ᱢᱮᱱᱠᱷᱟᱱ ᱜᱤᱫᱽᱨᱟᱹ ᱡᱚᱠᱷᱚᱱ ᱴᱤᱭᱩᱥᱚᱱᱤ ᱵᱮᱱ ᱯᱟᱲᱦᱟᱣ ᱠᱚᱣᱟ, ᱱᱚᱝᱠᱟᱱᱟᱜ ᱯᱚᱨᱤᱥᱛᱷᱤᱛᱤ ᱵᱮᱱᱟᱜᱼᱟ, ᱟᱵᱮᱱ ᱩᱱᱤ ᱪᱮᱛᱟᱱ ᱨᱮ ᱡᱩᱫᱤ ᱟᱵᱮᱱᱟᱜ ᱩᱱᱟᱹᱜ ᱫᱩᱞᱟᱹᱲ ᱥᱟᱨᱥᱟᱜᱼᱟ, ᱟᱨ ᱡᱩᱫᱤ ᱫᱩᱞᱟᱹᱲ ᱥᱟᱨᱥᱟᱣ ᱠᱟᱛᱮ ᱩᱱᱤ ᱚᱱᱠᱟ ᱞᱮᱠᱟ ᱵᱟᱭ ᱵᱮᱱᱟᱜᱼᱟ, ᱵᱟᱭ ᱜᱟᱡᱚᱜᱼᱟ, ᱩᱱ ᱠᱷᱟᱱ ᱜᱮ ᱩᱱᱤ ᱪᱮᱛᱟᱱ ᱨᱮ ᱛᱤ ᱵᱮᱱ ᱞᱟᱜᱟᱣᱟ᱾ ᱚᱱᱟ ᱫᱚ ᱥᱟᱫᱷᱟᱨᱚᱱ ᱢᱮᱴᱟᱨ ᱠᱟᱱᱟ᱾ ᱱᱚᱣᱟ ᱢᱮᱱᱛᱮ ᱱᱚᱣᱟ ᱫᱚ ᱟᱵᱮᱱ ᱫᱚ ᱵᱟᱵᱮᱱ ᱵᱟᱹᱲᱤᱡᱟ, ᱠᱟᱨᱚᱱ ᱩᱱᱤ ᱪᱮᱛᱟᱱ ᱡᱟᱹᱥᱛᱤ ᱫᱩᱞᱟᱹᱲ ᱢᱮᱱᱟᱜ ᱛᱟᱵᱮᱱ, ᱟᱵᱮᱱ ᱚᱱᱠᱟ ᱵᱮᱱ ᱵᱮᱵᱚᱦᱟᱨᱮᱜᱼᱟ᱾ ᱦᱳᱭ ᱜᱚᱝᱠᱮ, ᱟᱹᱵᱤᱱᱟᱜ ᱠᱟᱛᱷᱟ ᱟᱵᱤᱱ ᱱᱤᱛ ᱫᱚ ᱥᱟᱞᱠᱷᱟᱱ ᱢᱩᱨᱢᱩ ᱜᱚᱝᱠᱮ ᱫᱚ ᱥᱚᱢᱟᱡᱽ ᱪᱮᱛᱟᱱ ᱩᱱᱟᱹᱜ ᱫᱩᱞᱟᱹᱲ ᱢᱮᱱᱟᱜ ᱛᱟᱭᱟ ᱟᱨ ᱩᱱᱟᱹᱜ ᱫᱤᱱ ᱠᱷᱚᱱᱟᱜ ᱠᱟᱹᱢᱤ ᱠᱟᱱᱟ, ᱱᱤᱛ ᱦᱚᱸ ᱥᱟᱸᱜᱮ ᱦᱚᱲ ᱵᱟᱵᱚᱱ ᱜᱚᱲᱚ ᱫᱟᱲᱮᱭᱟᱫᱮ ᱛᱮ ᱟᱹᱰᱤ ᱞᱮᱠᱟᱱᱟᱜ ᱩᱱᱤᱭᱟᱜ ᱪᱤᱱᱛᱟᱹ ᱵᱷᱟᱵᱽᱱᱟ ᱥᱚᱢᱟᱡᱽ ᱛᱟᱞᱟᱨᱮ ᱯᱷᱟᱭᱞᱟᱣᱼᱟ᱾ ᱪᱮᱫ ᱞᱮᱠᱟᱨᱮ ᱟᱹᱫᱤᱵᱟᱹᱥᱤ ᱵᱚᱱ ᱡᱩᱢᱤᱫᱚᱜᱼᱟ, ᱪᱮᱫ ᱞᱮᱠᱟᱨᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱵᱟᱧᱪᱟᱣᱟ᱾ ᱟᱹᱵᱤᱱ ᱡᱟᱦᱟᱸ ᱠᱟᱛᱷᱟ ᱯᱚᱡᱤᱴᱤᱵᱷ ᱟᱭᱟᱜ ᱠᱟᱹᱢᱤ ᱠᱟᱱᱟ, ᱱᱚᱣᱟ ᱞᱟᱹᱜᱤᱫ ᱫᱚ ᱥᱟᱹᱜᱩᱱ ᱥᱟᱨᱦᱟᱣ ᱞᱤᱧ ᱪᱟᱞ ᱠᱟᱣᱫᱮᱭᱟ, ᱟᱨ ᱱᱚᱣᱟ ᱞᱟᱹᱜᱤᱫ ᱛᱮᱫᱚ ᱡᱟᱭᱡᱩᱜᱽ ᱥᱟᱨᱦᱟᱣ ᱛᱟᱦᱮᱱᱟ᱾ ᱟᱨ ᱡᱟᱦᱟᱸ ᱠᱟᱛᱷᱟ ᱟᱹᱞᱤᱧᱟᱜ ᱠᱩᱠᱞᱤ ᱛᱟᱦᱮᱱ ᱠᱟᱱᱟ, ᱱᱚᱣᱟ ᱨᱮᱱᱟᱜ ᱛᱮᱞᱟ ᱮᱢ, ᱢᱮᱱ ᱡᱤᱱᱤᱥ ᱡᱟᱦᱟᱸ ᱱᱤᱛᱚᱜ ᱥᱚᱢᱚᱥᱥᱟ ᱧᱮᱞᱚᱜ ᱠᱟᱱᱟ, ᱪᱮᱫᱟᱜ ᱵᱚᱱ ᱛᱟᱯᱟᱢ ᱛᱩᱯᱩᱫ ᱠᱟᱱᱟ ᱥᱟᱱᱛᱟᱲ ᱥᱟᱶᱛᱟ ᱨᱮ? ᱛᱮᱦᱮᱧ ᱟᱵᱚ ᱡᱟᱦᱟᱸ ᱥᱤᱪᱩᱭᱮᱥᱚᱱ ᱛᱮᱭᱟᱨ ᱟᱠᱟᱱᱟ, ᱟᱹᱞᱤᱧ ᱞᱤᱧ ᱥᱤᱠᱟᱹᱨᱮᱜᱼᱟ᱾ ᱟᱹᱞᱤᱧ ᱡᱩᱫᱤ ᱟᱹᱵᱤᱱᱟᱜ ᱡᱩᱠᱛᱤ ᱛᱮ, ᱟᱹᱞᱤᱧ ᱞᱤᱧ ᱜᱩᱨᱩ ᱞᱮᱠᱟᱞᱤᱧ ᱢᱟᱱᱟᱣ ᱵᱤᱱᱟ, ᱡᱩᱫᱤ ᱟᱹᱞᱤᱧᱟᱜ ᱨᱮᱸᱜᱮᱡ ᱛᱮᱛᱟᱝ ᱵᱟᱹᱵᱤᱱ ᱢᱮᱴᱟᱣ ᱫᱟᱲᱮᱭᱟᱜᱼᱟ, ᱪᱤᱠᱟᱹᱛᱮ ᱟᱹᱞᱤᱧ ᱞᱤᱧ ᱢᱟᱱᱟᱣ ᱵᱤᱱᱟ? ᱟᱨ ᱡᱩᱫᱤ ᱟᱹᱞᱤᱧᱟᱜ ᱠᱩᱠᱞᱤ ᱨᱮᱱᱟᱜ ᱨᱮᱸᱜᱮᱡ ᱛᱮᱛᱟᱝ, ᱱᱚᱜᱼᱚᱭ ᱟᱹᱵᱤᱱ ᱱᱤᱛᱚᱜ ᱡᱩᱫᱤ ᱯᱨᱚᱛᱮᱠᱴᱤ ᱢᱚᱱᱮ ᱨᱮᱱᱟᱜ ᱟᱥᱟ ᱵᱤᱱ ᱛᱤᱨᱯᱤᱫ ᱛᱟᱹᱞᱤᱧᱟ, ᱱᱤᱦᱟᱹᱛ ᱟᱹᱵᱤᱱ ᱛᱟᱭᱚᱢ ᱛᱮᱜᱮᱞᱤᱧ ᱟᱹᱪᱩᱨᱚᱜᱼᱟ᱾ ᱮᱱᱠᱷᱟᱱ ᱱᱚᱣᱟ ᱜᱮ ᱟᱹᱞᱤᱧᱟᱜ ᱨᱮᱸᱜᱮᱡ ᱡᱟᱦᱟᱸ ᱜᱚᱢᱠᱮ, ᱟᱸᱡᱚᱢ ᱵᱮᱱ, ᱟᱹᱞᱤᱧ ᱛᱟᱭᱚᱢ ᱨᱮ ᱟᱹᱪᱩᱨᱚᱜ ᱦᱚᱸ ᱵᱟᱝ ᱞᱟᱜᱟᱣ ᱵᱮᱱᱟ, ᱠᱟᱨᱚᱱ ᱟᱹᱞᱤᱧ ᱫᱚ ᱟᱵᱮᱱ ᱞᱟᱹᱜᱤᱫ ᱦᱚᱸ ᱵᱟᱹᱞᱤᱧ ᱠᱟᱹᱢᱤᱭᱮᱫᱟ, ᱟᱹᱞᱤᱧ ᱞᱟᱹᱜᱤᱫ ᱦᱚᱸ ᱵᱟᱹᱞᱤᱧ ᱠᱟᱹᱢᱤᱭᱮᱫᱟ, ᱡᱚᱛᱚ ᱦᱚᱲ ᱞᱟᱹᱜᱤᱫ ᱜᱮᱞᱤᱧ ᱠᱟᱹᱢᱤ, ᱡᱚᱛᱚ ᱦᱚᱲ ᱞᱟᱹᱜᱤᱫ ᱞᱤᱧ ᱠᱟᱹᱢᱤᱭᱮᱫᱟ᱾ ᱟᱵᱮᱱᱟᱜ ᱡᱩᱫᱤ ᱤᱪᱪᱷᱟᱹ ᱢᱮᱱᱟᱜᱼᱟ ᱡᱮ ᱥᱚᱢᱟᱡᱽ ᱨᱮ, ᱟᱹᱛᱩ ᱨᱮ ᱧᱮᱞ ᱠᱚᱵᱮᱱ, ᱫᱤᱱ ᱜᱮ ᱟᱵᱚᱨᱮᱱ ᱦᱚᱲ ᱠᱚ ᱯᱚᱨᱤᱵᱚᱨᱛᱚᱱᱚᱜ ᱠᱟᱱᱟ, ᱮᱴᱟᱜ ᱫᱷᱚᱨᱚᱢ ᱨᱮᱠᱚ ᱪᱟᱞᱟᱜ ᱠᱟᱱᱟ᱾ ᱟᱵᱮᱱ ᱡᱩᱫᱤ ᱱᱚᱣᱟ ᱞᱚᱠᱠᱷᱚ ᱛᱟᱦᱮᱱᱟ ᱡᱮ ᱟᱵᱚᱨᱮᱱ ᱦᱚᱲ ᱪᱮᱫᱟᱜ ᱠᱚ ᱫᱷᱚᱨᱚᱢ ᱛᱤᱨᱚᱫᱚᱜ ᱠᱟᱱᱟ, ᱱᱚᱣᱟ ᱠᱷᱚᱱᱟᱜ ᱵᱟᱧᱪᱟᱣ ᱨᱮᱱᱟᱜ ᱩᱯᱟᱹᱭ ᱪᱮᱫ, ᱱᱚᱣᱟ ᱡᱩᱫᱤ ᱵᱮᱱ ᱯᱟᱸᱡᱟᱭᱟ, ᱮᱸᱰᱮᱠᱷᱟᱡ ᱵᱮᱱ ᱟᱵᱮᱱ ᱯᱟᱸᱡᱟ ᱧᱟᱢ ᱫᱟᱲᱮᱭᱟᱜᱼᱟ᱾ ᱦᱳᱭ, ᱟᱫᱚ ᱚᱱᱟ ᱜᱮᱛᱚ ᱟᱹᱞᱤᱧ, ᱚᱱᱟ ᱜᱮ ᱨᱮᱸᱜᱮᱡ ᱢᱮᱱᱟᱜ ᱛᱟᱹᱞᱤᱧᱟ᱾ ᱟᱹᱞᱤᱧ ᱦᱚᱸ ᱡᱟᱛᱮ ᱟᱹᱞᱤᱧ ᱱᱚᱣᱟ ᱥᱚᱢᱟᱡᱽ ᱨᱮ, ᱱᱚᱣᱟ ᱫᱷᱚᱨᱚᱢ ᱞᱤᱧ ᱛᱟᱦᱮᱱ ᱢᱟ᱾ ᱟᱨ ᱱᱤᱛᱚᱜ ᱥᱟᱞᱠᱷᱟᱱ ᱢᱩᱨᱢᱩ ᱜᱚᱢᱠᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱨᱚᱲᱮᱫ ᱠᱚᱜᱮᱭᱟᱭ, ᱮᱱᱛᱮ ᱨᱮᱦᱚᱸ ᱥᱟᱞᱠᱷᱟᱱ ᱢᱩᱨᱢᱩᱭ ᱢᱮᱱᱫᱟ ᱡᱩᱢᱤᱫᱚᱜ ᱯᱮ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱟᱞᱚᱯᱮ ᱦᱤᱡᱩᱜᱼᱟ, ᱢᱮᱱᱠᱷᱟᱱ ᱟᱯᱮᱭᱟᱜ ᱮᱡᱮᱱᱰᱟ ᱥᱟᱢᱟᱝ ᱯᱮ, ᱟᱯᱮᱭᱟᱜ ᱫᱟᱹᱵᱤ ᱥᱟᱢᱟᱝ ᱯᱮ, ᱫᱟᱹᱵᱤ ᱛᱮᱵᱚᱱ ᱢᱤᱫᱚᱜᱼᱟ᱾ ᱦᱳᱭ, ᱟᱫᱚ ᱫᱟᱹᱵᱤ ᱮᱡᱮᱱᱰᱟ ᱢᱤᱫ ᱞᱮᱠᱷᱟᱱ ᱜᱮᱛᱚ ᱛᱟᱞ ᱛᱟᱞᱟᱜᱼᱟ᱾ ᱟᱹᱞᱤᱧ ᱫᱚ ᱚᱠᱚᱭ ᱦᱚᱸ, ᱚᱠᱚᱭ ᱡᱚᱛᱚ ᱜᱩᱞᱟᱹ, ᱢᱤᱫᱴᱟᱝ ᱠᱟᱛᱷᱟ ᱟᱸᱡᱚᱢ ᱛᱟᱹᱞᱤᱧ ᱵᱤᱱ, ᱡᱚᱛᱚ ᱜᱩᱞᱟᱹ ᱥᱚᱝᱜᱚᱴᱷᱚᱱ ᱢᱮᱱᱟᱜ ᱠᱚᱣᱟ, ᱡᱩᱫᱤ ᱟᱠᱚᱣᱟᱜ ᱥᱚᱴᱷᱤᱠ ᱰᱟᱦᱟᱨ ᱠᱷᱚᱱᱟᱜ ᱟᱭᱟᱜ ᱵᱮᱠᱛᱤᱜᱚᱛᱚ ᱩᱭᱦᱟᱹᱨ ᱨᱮ ᱠᱟᱹᱢᱤ ᱨᱮ ᱞᱟᱜᱟᱣᱟᱭ, ᱱᱚᱣᱟ ᱫᱚ ᱟᱭᱟᱜ ᱵᱮᱠᱛᱤᱜᱚᱛᱚ ᱢᱮᱴᱟᱨ ᱠᱟᱱ ᱛᱟᱭᱟ᱾ ᱮᱱᱠᱷᱟᱱ ᱡᱟᱦᱟᱸ ᱫᱚ ᱟᱵᱚ ᱥᱟᱱᱟᱢ ᱦᱚᱲ ᱞᱟᱹᱜᱤᱫ ᱛᱮ ᱡᱟᱦᱟᱸᱭ ᱠᱟᱹᱢᱤᱭᱟᱭ, ᱢᱟᱱᱮ ᱱᱚᱝᱠᱟᱱᱟᱜ ᱡᱟᱦᱟᱸ ᱠᱟᱹᱢᱤ ᱠᱟᱱᱟ, ᱱᱚᱣᱟ ᱨᱮᱜᱮ ᱠᱚ ᱵᱤᱨᱳᱫᱷ ᱟᱠᱟᱫᱮᱭᱟ, ᱥᱮ ᱟᱭᱟᱜ ᱡᱟᱦᱟᱸ ᱵᱮᱠᱛᱤᱜᱚᱛᱚ ᱥᱟᱱᱛᱟᱲ ᱡᱟᱹᱛᱤ ᱢᱟᱹᱡᱷᱤ ᱟᱹᱨᱤ ᱥᱮ ᱵᱚᱸᱜᱟ ᱵᱩᱨᱩ ᱪᱮᱛᱟᱱ ᱨᱮ ᱡᱟᱦᱟᱸ ᱢᱤᱫᱴᱟᱝ, ᱢᱟᱱᱮ ᱟᱭᱟᱜ ᱵᱮᱠᱛᱤᱜᱚᱛᱚ ᱨᱟᱭᱨᱤᱛ ᱮ ᱮᱴᱟᱜ ᱠᱟᱱᱟᱭ, ᱱᱚᱣᱟ ᱨᱮᱠᱚ ᱵᱤᱨᱳᱫᱷ ᱟᱠᱟᱫᱮᱭᱟ? ᱚᱠᱟᱴᱟᱜ? ᱢᱟᱱᱮ ᱯᱟᱹᱭᱞᱟᱹ ᱱᱚᱣᱟ ᱛᱮᱞᱟ ᱮᱢᱚᱜ ᱵᱤᱱ ᱥᱮ᱾ ᱟᱸᱡᱚᱢ ᱵᱮᱱ, ᱡᱟᱦᱟᱸᱭ ᱠᱟᱹᱢᱤᱭᱟᱭ ᱩᱱᱤᱜᱮ ᱥᱚᱢᱟᱡᱽ ᱵᱟᱧᱪᱟᱣ ᱞᱟᱹᱜᱤᱫ ᱮ ᱩᱯᱟᱹᱭᱮ ᱵᱮᱱᱟᱣᱟ᱾ ᱪᱮᱫ ᱞᱮᱠᱟᱨᱮ ᱟᱹᱫᱤᱵᱟᱹᱥᱤ ᱠᱚᱧ ᱡᱩᱢᱤᱫ ᱠᱚᱣᱟ, ᱚᱱᱟ ᱦᱤᱥᱟᱹᱵ ᱛᱮ ᱩᱱᱤ ᱪᱤᱱᱛᱟᱹ ᱵᱷᱟᱵᱽᱱᱟᱭ, ᱚᱱᱟ ᱦᱤᱥᱟᱹᱵ ᱛᱮ ᱩᱱᱤ ᱠᱟᱹᱢᱤᱭᱟ᱾ ᱢᱮᱱᱠᱷᱟᱱ ᱱᱚᱜᱼᱚᱭ ᱡᱮ ᱟᱵᱮᱱ ᱠᱟᱛᱷᱟ ᱥᱳᱥᱟᱞ ᱢᱤᱰᱤᱭᱟ ᱨᱮ ᱧᱮᱞ ᱵᱮᱱ, ᱱᱤᱛᱚᱜ ᱵᱷᱟᱭᱨᱟᱞᱚᱜ ᱠᱟᱱᱟ, ᱟᱵᱚ ᱫᱷᱟᱹᱨᱛᱤ ᱨᱮᱱ, ᱯᱩᱨᱟᱹ ᱵᱷᱟᱨᱚᱛ ᱨᱮᱱ, ᱟᱵᱚᱨᱮᱱ, ᱚᱠᱚᱭ ᱫᱚᱠᱚ ᱢᱮᱱᱟ ᱟᱵᱚᱨᱮᱱ ᱟᱹᱭᱩᱨᱤᱭᱟᱹ ᱵᱟᱠᱚ ᱢᱤᱫᱚᱜ ᱠᱟᱱᱟ, ᱢᱤᱫᱴᱷᱮᱡ ᱜᱚᱴᱟᱭ ᱢᱟ, ᱢᱤᱫᱴᱷᱮᱡ ᱵᱚᱱ ᱡᱟᱣᱨᱟᱜ ᱢᱟ ᱟᱨ ᱵᱚᱱ ᱜᱚᱴᱟᱭᱟ ᱫᱷᱚᱨᱚᱢ, ᱫᱷᱚᱨᱚᱢ ᱨᱮ ᱵᱚᱦᱩ ᱮᱯᱮᱨᱦᱮᱸᱰᱮᱡ ᱪᱟᱞᱟᱜ ᱠᱟᱱᱟ᱾ ᱞᱮᱠᱤᱱ ᱱᱤᱭᱟᱹ ᱡᱩᱜᱽ ᱨᱮ ᱟᱵᱮᱱᱟᱜ ᱥᱚᱢᱵᱷᱚᱵ ᱢᱮᱱᱟᱜᱼᱟ ᱡᱮ ᱱᱤᱛᱚᱜ ᱵᱷᱟᱨᱚᱛ ᱫᱤᱥᱚᱢ ᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ ᱢᱤᱫᱴᱷᱮᱡ ᱡᱩᱢᱤᱫ ᱠᱟᱛᱮ ᱵᱚᱱ ᱜᱚᱴᱟᱭᱟ? ᱦᱳᱭ, ᱟᱨ ᱢᱤᱫᱴᱟᱝ ᱠᱟᱛᱷᱟ ᱟᱹᱞᱤᱧ ᱱᱚᱣᱟ ᱛᱟᱞᱟᱨᱮ ᱞᱟᱹᱭ ᱦᱚᱪᱚ ᱞᱤᱧ ᱵᱤᱱ, ᱟᱹᱞᱤᱧᱟᱜ ᱢᱤᱫᱴᱟᱝ ᱱᱤᱭᱟᱹ ᱴᱩᱠᱩᱱ, ᱢᱟᱱᱮ ᱛᱮᱦᱮᱧ ᱦᱚᱭᱛᱳ ᱛᱮᱦᱮᱧᱟᱜ ᱫᱤᱱ ᱯᱞᱟᱥ ᱡᱚᱛᱚ ᱫᱤᱱ ᱱᱚᱣᱟ ᱦᱚᱭᱛᱳ ᱟᱹᱞᱤᱧ ᱥᱮ ᱟᱹᱵᱤᱱ ᱵᱤᱱ ᱛᱟᱦᱮᱱᱟ, ᱱᱚᱣᱟ ᱠᱟᱛᱷᱟ ᱩᱭᱦᱟᱹᱨ ᱫᱚᱦᱚ ᱠᱟᱜ ᱵᱤᱱ, ᱥᱮ ᱟᱹᱞᱤᱧ ᱦᱚᱸᱞᱤᱧ ᱩᱭᱦᱟᱹᱨ ᱫᱚᱦᱚᱭᱟ, ᱛᱮᱦᱮᱧᱟᱜ ᱡᱮᱦᱮᱛᱩ ᱡᱩᱫᱤ ᱵᱤᱱ ᱨᱮᱠᱚᱨᱰ ᱠᱷᱟᱱ ᱨᱮᱠᱚᱨᱰ ᱛᱟᱦᱮᱱ ᱦᱚᱪᱚᱭ, ᱱᱤᱭᱟᱹ ᱴᱩᱠᱩᱱ ᱠᱞᱤᱯ ᱴᱟᱜ ᱫᱚᱦᱚ ᱠᱟᱜ ᱵᱤᱱ᱾ ᱱᱤᱭᱟᱹ ᱴᱩᱠᱩᱱ ᱢᱤᱫᱴᱟᱝ ᱠᱟᱛᱷᱟ ᱞᱤᱧ ᱨᱚᱲᱮᱫᱼᱟ ᱡᱮ ᱡᱟᱦᱟᱸ ᱨᱳᱜᱽ ᱨᱮᱱᱟᱜ ᱨᱮᱦᱮᱫ ᱡᱚᱛᱚ ᱫᱤᱱ ᱵᱟᱵᱚᱱ ᱯᱟᱸᱡᱟ ᱧᱟᱢᱟ ᱟᱨ ᱚᱱᱟ ᱨᱳᱜᱽ ᱨᱮᱱᱟᱜ ᱨᱮᱦᱮᱫ ᱨᱮ ᱡᱚᱛᱚ ᱫᱤᱱ ᱨᱟᱱ ᱵᱟᱵᱚᱱ ᱛᱟᱯᱟᱜᱟᱜᱼᱟ, ᱛᱤᱥ ᱨᱮᱦᱚᱸ ᱟᱵᱚ ᱚᱱᱟ ᱨᱳᱜᱽ ᱫᱚ ᱦᱚᱲᱢᱚ ᱠᱷᱚᱱᱟᱜ ᱵᱟᱭ ᱵᱮᱥᱚᱜᱼᱟ᱾ ᱟᱨ ᱡᱟᱦᱟᱸ ᱠᱟᱛᱷᱟ ᱵᱤᱱ ᱞᱟᱹᱭᱮᱜᱼᱟ ᱡᱮ ᱱᱤᱛᱚᱜ ᱥᱚᱢᱚᱭ ᱠᱟᱱᱟ, ᱥᱚᱢᱚᱭ ᱟᱨ ᱵᱟᱝ ᱥᱚᱢᱚᱭ ᱱᱚᱣᱟ ᱫᱚ ᱵᱟᱝ ᱤᱢᱯᱚᱨᱴᱮᱱᱴ ᱵᱟᱝ ᱠᱟᱱᱟ᱾ ᱟᱹᱵᱤᱱ ᱡᱩᱫᱤ ᱨᱳᱜᱽ ᱨᱮᱱᱟᱜ ᱨᱮᱦᱮᱫ ᱨᱮ ᱵᱟᱹᱵᱤᱱ ᱨᱟᱱᱟᱜᱼᱟ, ᱟᱨ ᱚᱱᱟ ᱦᱚᱸ ᱡᱟᱦᱟᱸ ᱫᱚ ᱥᱤᱨᱡᱚᱱᱤᱭᱟᱜ ᱡᱟᱦᱟᱸ ᱫᱟᱲᱮ ᱢᱮᱱᱟᱜᱼᱟ, ᱡᱟᱦᱟᱸ ᱫᱟᱨᱮ ᱨᱮ ᱨᱮᱦᱮᱫ ᱮ ᱮᱢ, ᱢᱟᱱᱮ ᱡᱟᱦᱟᱸ ᱫᱟᱨᱮ ᱨᱮ ᱚᱱᱟ ᱨᱳᱜᱽ ᱨᱮᱱᱟᱜ ᱨᱮᱦᱮᱫ ᱨᱮᱱᱟᱜ ᱫᱟᱲᱮ ᱮᱢ ᱪᱟᱞ ᱟᱠᱟᱫᱟᱭ, ᱚᱱᱟ ᱨᱮᱦᱮᱫ ᱯᱟᱸᱡᱟ ᱧᱟᱢ ᱠᱟᱛᱮ ᱥᱚᱴᱷᱤᱠ ᱨᱟᱱ ᱵᱟᱝ ᱯᱟᱸᱡᱟ ᱧᱟᱢ ᱠᱟᱛᱮ ᱡᱚᱛᱚ ᱠᱷᱚᱱ ᱚᱱᱟ ᱨᱳᱜᱽ ᱨᱮᱱᱟᱜ ᱨᱮᱦᱮᱫ ᱨᱮ ᱵᱟᱹᱵᱤᱱ ᱨᱟᱱ ᱫᱟᱲᱮᱭᱟᱜᱼᱟ, ᱚᱱᱟ ᱦᱚᱲᱢᱚ ᱠᱷᱚᱱᱟᱜ ᱨᱳᱜᱽ ᱫᱚ ᱛᱤᱥ ᱨᱮᱦᱚᱸ ᱱᱚᱣᱟ ᱡᱚᱱᱚᱢ ᱨᱮ ᱥᱮ ᱱᱚᱣᱟ ᱫᱷᱟᱹᱨᱛᱤ ᱛᱟᱦᱮᱱ ᱵᱷᱳᱨ ᱫᱚ ᱵᱟᱝᱵᱤᱱ ᱢᱩᱠᱛᱚ ᱫᱟᱲᱮᱭᱟᱜᱼᱟ, ᱚᱱᱟ ᱦᱚᱲᱢᱚ ᱢᱩᱠᱛᱚ ᱫᱚ᱾ ᱟᱨ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱛᱮᱦᱮᱧ ᱱᱚᱣᱟ ᱠᱤ ᱥᱚᱢᱚᱭ ᱠᱟᱱᱟ? ᱟᱹᱵᱤᱱ ᱱᱚᱝᱠᱟ ᱵᱷᱟᱵᱛᱮ ᱡᱩᱫᱤ ᱟᱹᱵᱤᱱ ᱱᱚᱜᱼᱚᱭ ᱣᱤᱫᱟᱣᱩᱴ, ᱢᱟᱱᱮ ᱨᱮᱦᱮᱫ ᱨᱮ ᱵᱟᱝ ᱴᱨᱤᱴᱢᱮᱱᱴ ᱠᱟᱛᱮ, ᱨᱳᱜᱽ ᱨᱮᱱᱟᱜ ᱨᱮᱦᱮᱫ ᱨᱮ ᱵᱟᱝ ᱴᱨᱤᱴᱢᱮᱱᱴ ᱠᱟᱛᱮ ᱡᱩᱫᱤ ᱟᱹᱵᱤᱱ ᱪᱮᱛᱟᱱ ᱨᱮ ᱴᱨᱤᱴᱢᱮᱱᱴ ᱠᱟᱛᱮ ᱜᱮ ᱟᱨ ᱚᱱᱟ ᱨᱳᱜᱽ ᱢᱩᱠᱛᱚ ᱞᱟᱹᱜᱤᱫ ᱵᱤᱱ ᱪᱮᱥᱴᱟᱭᱟ, ᱮᱱᱠᱷᱟᱱ ᱱᱚᱣᱟ ᱫᱚ ᱛᱤᱥ ᱨᱮᱦᱚᱸ ᱵᱟᱝ ᱨᱳᱜᱽ ᱢᱩᱠᱛᱚ ᱵᱟᱝ ᱦᱩᱭᱩᱜᱼᱟ᱾ ᱱᱚᱣᱟ ᱫᱚ ᱮᱠᱫᱚᱢ ᱛᱮᱦᱮᱧᱟᱜ ᱠᱟᱛᱷᱟ ᱟᱹᱵᱤᱱ ᱡᱟᱦᱟᱸ ᱞᱤᱧ ᱨᱚᱲᱮᱜᱼᱟ, ᱱᱚᱣᱟ ᱥᱚᱢᱚᱭ ᱥᱮ ᱱᱚᱣᱟ ᱰᱮᱴ ᱛᱟᱹᱨᱤᱠᱷ ᱫᱚᱦᱚ ᱠᱟᱜ ᱵᱤᱱ᱾ ᱟᱨ ᱟᱡ ᱛᱷᱮᱠᱮ ᱡᱚᱛᱚ ᱫᱤᱱ ᱡᱩᱫᱤ ᱟᱹᱞᱤᱧ ᱞᱤᱧ ᱛᱟᱦᱮᱱ ᱠᱷᱟᱱ ᱱᱤᱦᱟᱹᱛ ᱱᱚᱣᱟ ᱨᱮᱱᱟᱜ ᱛᱮᱞᱟ ᱞᱤᱧ ᱮᱢᱟ᱾ ᱟᱨ ᱛᱮᱦᱮᱧ ᱠᱷᱚᱱᱟᱜ ᱟᱹᱞᱤᱧ ᱛᱚ ᱩᱢᱮᱨ ᱠᱷᱟᱴᱚ ᱜᱮᱭᱟ, ᱛᱚ ᱟᱹᱞᱤᱧᱟᱜ ᱱᱚᱣᱟᱴᱟᱜ ᱯᱟᱹᱛᱭᱟᱹᱣ ᱢᱮᱱᱟᱜᱼᱟ᱾ ᱟᱨ ᱵᱚᱨᱛᱚᱢᱟᱱ ᱨᱮᱱᱟᱜ ᱡᱟᱦᱟᱸ ᱫᱚ ᱱᱚᱣᱟ ᱜᱮ ᱢᱤᱫᱴᱟᱝ ᱟᱹᱰᱤ ᱢᱟᱨᱟᱝ ᱤᱭᱟᱹ ᱠᱟᱱ ᱛᱟᱹᱞᱤᱧᱟ, ᱢᱟᱱᱮ ᱵᱤᱥᱥᱟᱥ ᱛᱟᱹᱞᱤᱧ᱾ ᱱᱚᱣᱟ ᱫᱚ ᱟᱹᱞᱤᱧ ᱫᱚ ᱯᱨᱟᱠᱨᱤᱛᱤᱠ ᱨᱮᱱᱟᱜ ᱪᱮᱫ ᱜᱮ ᱠᱟᱛᱷᱟ ᱠᱟᱱᱟ, ᱟᱹᱞᱤᱧᱟᱜ ᱵᱮᱠᱛᱤᱜᱚᱛᱚ ᱠᱟᱛᱷᱟ ᱫᱚ ᱵᱟᱝ ᱠᱟᱱᱟ᱾ ᱡᱮ ᱨᱳᱜᱽ ᱨᱮᱱᱟᱜ ᱨᱮᱦᱮᱫ ᱨᱮ ᱡᱚᱛᱚ ᱫᱤᱱ ᱟᱵᱚ ᱡᱟᱦᱟᱸ ᱥᱚᱴᱷᱤᱠ ᱨᱟᱱ ᱵᱟᱵᱚᱱ ᱯᱨᱚᱭᱳᱜᱽ ᱫᱟᱲᱮᱭᱟᱜᱼᱟ, ᱛᱚᱛᱚ ᱫᱤᱱ ᱚᱱᱟ ᱦᱚᱲᱢᱚ ᱨᱳᱜᱽ ᱢᱩᱠᱛᱚ ᱵᱟᱝ ᱦᱩᱭᱩᱜ ᱜᱮᱭᱟ, ᱮᱠᱫᱚᱢ ᱛᱮ ᱜᱮᱨᱮᱱᱴᱤ ᱠᱟᱛᱮ ᱱᱚᱣᱟ ᱠᱟᱛᱷᱟ ᱞᱤᱧ ᱞᱟᱹᱭ ᱠᱮᱭᱟ᱾ ᱦᱳᱭ᱾ ᱟᱫᱚ ᱡᱟᱦᱟᱸ ᱠᱟᱛᱷᱟ ᱵᱤᱱ ᱞᱟᱹᱭ ᱞᱟᱹᱜᱤᱫᱚᱜ ᱠᱟᱱᱟ ᱡᱮ ᱱᱤᱛᱚᱜ ᱠᱤ ᱥᱚᱢᱚᱭ ᱠᱟᱱᱟ, ᱟᱫᱚ ᱥᱚᱢᱚᱭ ᱥᱮ ᱵᱟᱝ ᱥᱚᱢᱚᱭ ᱚᱱᱟ ᱫᱚ ᱢᱟᱨᱟᱝ ᱤᱢᱯᱚᱨᱴᱮᱱᱴ ᱵᱟᱝ ᱠᱟᱱᱟ᱾ ᱟᱹᱞᱤᱧᱟᱜ ᱠᱟᱛᱷᱟ ᱞᱮᱠᱟ ᱛᱮᱫᱚ ᱡᱩᱫᱤ ᱟᱹᱵᱤᱱ ᱵᱟᱧᱪᱟᱣ ᱞᱟᱹᱜᱤᱫ ᱥᱮ ᱨᱳᱜᱽ ᱢᱩᱠᱛᱚ ᱥᱚᱢᱟᱡᱽ ᱜᱚᱲᱟᱣ ᱥᱟᱱᱟᱭᱮᱫ ᱵᱤᱱᱟ, ᱛᱟᱦᱚᱞᱮ ᱱᱤᱦᱟᱹᱛ ᱱᱤᱭᱟᱹ ᱟᱯᱱᱟᱨᱟᱜ ᱩᱭᱦᱟᱹᱨ ᱵᱟᱝ ᱨᱮᱦᱚᱸ ᱱᱮᱠᱥᱴ ᱟᱵᱚᱨᱮᱱ ᱯᱨᱚᱡᱚᱱᱢᱚ ᱩᱭᱦᱟᱹᱨᱚᱜ ᱜᱮᱭᱟ ᱠᱚ, ᱡᱟᱦᱟᱸ ᱫᱚ ᱨᱳᱜᱽ ᱢᱩᱠᱛᱚ ᱥᱚᱢᱟᱡᱽ ᱥᱮ ᱨᱳᱜᱽ ᱟᱫᱚ ᱯᱚᱨᱮ ᱱᱮᱠᱥᱴ ᱨᱮᱵᱮᱱ ᱞᱟᱹᱭ ᱠᱟᱱ ᱱᱮᱠᱥᱴ ᱡᱮᱱᱟᱨᱮᱥᱚᱱ, ᱱᱚᱣᱟ ᱟᱵᱮᱱ ᱵᱮᱱ ᱵᱩᱡᱷᱟᱹᱣ ᱫᱟᱲᱮᱭᱟᱜ ᱠᱟᱱᱟ, ᱱᱮᱠᱥᱴ ᱡᱮᱱᱟᱨᱮᱥᱚᱱ ᱟᱵᱚᱨᱮᱱ ᱦᱚᱲ ᱟᱹᱫᱤᱵᱟᱹᱥᱤ ᱞᱮᱠᱟ ᱠᱚ ᱛᱟᱦᱮᱱᱟ? ᱮᱠᱫᱚᱢ ᱛᱮ, ᱪᱮᱫᱟᱜ ᱵᱟᱠᱚ ᱛᱟᱦᱮᱱᱟ? ᱦᱮᱸ? ᱡᱩᱫᱤ ᱟᱸᱡᱚᱢ ᱧᱮᱞ ᱵᱮᱱ, ᱵᱷᱟᱨᱚᱛ ᱨᱮ ᱟᱹᱰᱤ ᱜᱟᱱ ᱟᱹᱫᱤᱵᱟᱹᱥᱤ ᱠᱚ ᱛᱟᱦᱮᱸ ᱠᱟᱱᱟ, ᱞᱮᱠᱤᱱ ᱱᱤᱛᱚᱜ ᱟᱹᱫᱤᱵᱟᱹᱥᱤ ᱟᱫ ᱟᱫ ᱛᱮᱠᱚ ᱟᱫ ᱪᱟᱵᱟ ᱦᱤᱡᱩᱜ ᱠᱟᱱᱟ᱾ ᱱᱤᱛᱚᱜ ᱟᱸᱡᱚᱢ ᱵᱤᱱ, ᱟᱫᱚ ᱡᱟᱦᱟᱸ ᱠᱟᱛᱷᱟ ᱵᱤᱱ ᱞᱟᱹᱭᱮᱜᱼᱟ ᱡᱮ ᱟᱹᱫᱤᱵᱟᱹᱥᱤ ᱠᱚ ᱱᱤᱛᱚᱜ ᱟᱵᱮᱱ ᱧᱮᱞ ᱵᱮᱱ, ᱡᱩᱫᱤ ᱫᱷᱚᱨᱚᱢ ᱵᱚᱫᱚᱞᱮᱱᱟ, ᱛᱟᱦᱞᱮ ᱟᱵᱮᱱ ᱠᱤ ᱟᱹᱫᱤᱵᱟᱹᱥᱤ ᱵᱮᱱ ᱛᱟᱦᱮᱱᱟ? ᱟᱨ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱫᱷᱚᱨᱚᱢ ᱪᱮᱫᱟᱜ ᱠᱚ ᱵᱚᱫᱚᱞ ᱦᱚᱪᱚᱣᱟᱜᱼᱟ? ᱟᱹᱵᱤᱱ ᱠᱟᱛᱷᱟ ᱠᱤᱱ ᱞᱟᱹᱭᱮᱜᱼᱟ ᱞᱤᱧ, ᱟᱵᱚᱨᱮᱱ ᱡᱟᱦᱟᱸ ᱟᱹᱜᱤᱞ ᱦᱟᱯᱲᱟᱢ ᱠᱚ ᱦᱳᱭᱛᱳ ᱱᱚᱣᱟ ᱨᱮᱱᱟᱜ ᱞᱚᱡᱤᱠ, ᱩᱭᱦᱟᱹᱨ ᱵᱷᱟᱵᱽᱱᱟ, ᱫᱤᱥᱚᱢ ᱨᱮᱱᱟᱜ ᱟᱹᱨᱤᱪᱟᱹᱞᱤ ᱵᱟᱝ ᱛᱟᱦᱮᱸ ᱠᱟᱛᱮᱫ ᱱᱚᱣᱟ ᱠᱟᱛᱷᱟ ᱦᱳᱭᱛᱳ ᱵᱟᱠᱚ ᱛᱩᱞᱟᱹ ᱡᱚᱠᱷᱟ ᱟᱠᱟᱫᱟ᱾ ᱡᱮᱞᱮᱠᱟ ᱟᱯᱱᱟᱨᱟᱜ ᱥᱮ ᱟᱵᱚᱨᱮᱱ ᱯᱨᱚᱡᱚᱱᱢᱚ ᱠᱚᱣᱟᱜ ᱡᱟᱦᱟᱸ ᱮᱴᱠᱮᱴᱚᱬᱮ ᱨᱮᱠᱚ ᱪᱟᱲᱚᱜᱼᱟ, ᱱᱩᱠᱩᱣᱟᱜ ᱫᱟᱭ ᱫᱟᱭᱤᱛᱛᱚ ᱥᱮ ᱱᱩᱠᱩ ᱫᱚ ᱟᱠᱚ ᱟᱠᱚ ᱛᱮᱜᱮ ᱚᱱᱟ ᱡᱤᱱᱤᱥᱴᱟ ᱫᱚ ᱚᱵᱚᱥᱥᱳᱭ ᱡᱩᱫᱤ ᱱᱤᱡᱮᱛᱮ ᱥᱟᱢᱴᱟᱣ ᱦᱩᱭᱩᱜ ᱛᱟᱠᱚᱣᱟ ᱚᱲᱟᱜ ᱫᱩᱣᱟᱹᱨ, ᱛᱟᱦᱚᱞᱮ ᱚᱱᱟ ᱵᱩᱜᱤ ᱵᱟᱹᱲᱤᱡ ᱡᱤᱱᱤᱥ ᱫᱚ ᱵᱤᱪᱟᱹᱨ ᱨᱮᱠᱚ ᱟᱬᱜᱚᱱᱟ᱾ ᱟᱫᱚ ᱪᱤᱠᱟᱹᱛᱮ ᱟᱵᱚ ᱵᱚᱱ ᱯᱟᱹᱛᱭᱟᱹᱜ ᱠᱟᱱᱟ ᱡᱮ ᱱᱤᱛᱚᱜ ᱡᱟᱦᱟᱸ ᱟᱵᱚ ᱵᱟᱵᱚᱱ ᱠᱟᱹᱢᱤ ᱫᱟᱲᱮᱭᱟᱜ ᱠᱟᱱᱟ, ᱟᱵᱚᱨᱮᱱ ᱯᱨᱚᱡᱚᱱᱢᱚ ᱵᱟᱠᱚ ᱠᱟᱹᱢᱤ ᱫᱟᱲᱮᱭᱟᱜᱼᱟ? ᱱᱚᱣᱟ ᱫᱚ ᱯᱟᱹᱛᱭᱟᱹᱣ ᱫᱚ ᱯᱩᱨᱟᱹ ᱢᱮᱱᱟᱜᱼᱟ᱾ ᱵᱮᱥ, ᱟᱫᱚ ᱦᱚᱸᱜᱼᱚ ᱱᱟ ᱠᱟᱛᱷᱟ ᱠᱟᱱᱟ᱾ ᱵᱷᱟᱨᱚᱛ ᱨᱮ ᱠᱚᱢ ᱥᱮ ᱠᱚᱢ 3000 ᱯᱞᱟᱥ ᱨᱮ ᱟᱹᱫᱤᱵᱟᱹᱥᱤ ᱠᱚ ᱛᱟᱦᱮᱸ ᱠᱟᱱᱟ, ᱱᱤᱛ 700 ᱯᱞᱟᱥ ᱨᱮ ᱟᱹᱫᱤᱵᱟᱹᱥᱤ ᱵᱚᱱ ᱥᱟᱨᱮᱡ ᱮᱱᱟ᱾ ᱛᱟᱦᱞᱮ ᱵᱟᱹᱠᱤ ᱟᱹᱫᱤᱵᱟᱹᱥᱤ ᱫᱚ ᱚᱠᱟᱭᱮᱱᱟ ᱠᱚ ᱜᱚᱝᱠᱮ? ᱦᱳᱭ, ᱟᱫᱚ ᱦᱚᱸᱜᱼᱚᱭ ᱡᱟᱦᱟᱸᱭ ᱡᱚᱛᱚ ᱟᱫᱚ ᱱᱚᱣᱟ ᱡᱮᱠᱚ ᱟᱫᱚᱜ ᱠᱟᱱᱟ, ᱛᱟᱦᱞᱮ ᱟᱫ ᱞᱮᱱᱠᱷᱟᱡ ᱜᱷᱩᱨᱮ ᱟᱵᱮᱱ ᱨᱩᱣᱟᱹᱲ ᱫᱟᱲᱮᱭᱟᱜᱼᱟ? ᱟᱹᱞᱤᱧ ᱱᱚᱣᱟ ᱠᱚ ᱨᱩᱣᱟᱹᱲᱟ ᱥᱮ ᱵᱟᱝ ᱠᱚ ᱨᱩᱣᱟᱹᱲᱟ, ᱥᱚᱢᱚᱭ ᱜᱮ ᱞᱟᱹᱭᱟᱭ᱾ ᱮᱰᱵᱷᱟᱱᱥ ᱫᱚ ᱞᱟᱹᱭ ᱥᱚᱢᱚᱭ ᱫᱚ ᱪᱤᱠᱟᱛᱮ? ᱱᱤᱛᱚᱜ ᱟᱵᱮᱱ ᱵᱟᱵᱮᱱ ᱞᱟᱹᱭ ᱫᱟᱲᱮᱭᱟᱜ ᱠᱷᱟᱡ ᱫᱚ ᱦᱳᱭ, ᱟᱹᱞᱤᱧᱟᱜ ᱢᱮᱱ ᱫᱚ ᱱᱤᱛᱚᱜ ᱜᱮ ᱞᱟᱹᱭ ᱦᱩᱭᱩᱜᱼᱟ, ᱱᱤᱛᱚᱜ ᱜᱮ ᱞᱟᱹᱭ ᱦᱩᱭᱩᱜᱼᱟ, ᱦᱟᱯᱮᱱ ᱫᱤᱱ ᱨᱮᱱᱟᱜ ᱪᱮᱫ ᱪᱤᱠᱟᱹᱜᱼᱟ᱾ ᱦᱳᱭ, ᱦᱟᱯᱮᱱ ᱫᱤᱱ ᱨᱮ ᱪᱮᱫ ᱪᱤᱠᱟᱹᱜᱼᱟ, ᱱᱚᱣᱟ ᱡᱩᱫᱤ ᱱᱚᱣᱟ ᱞᱟᱹᱭ ᱠᱚᱨᱛᱮ ᱜᱮᱞᱮ ᱟᱹᱵᱤᱱ ᱢᱤᱫᱴᱟᱝ ᱮᱠᱡᱟᱢᱯᱚᱞ ᱞᱤᱧ ᱮᱢᱟᱵᱤᱱ ᱠᱟᱱᱟ᱾ ᱡᱮᱞᱮᱠᱟ ᱛᱮᱦᱮᱧ ᱡᱩᱫᱤ ᱫᱤᱥᱚᱢ ᱨᱮᱱ ᱟᱭᱢᱟ ᱦᱚᱲ ᱜᱮ ᱛᱚᱣᱟ ᱫᱚ ᱢᱮᱱᱛᱮ ᱠᱚ, ᱢᱟᱱᱮ, ᱵᱷᱟᱜᱮ ᱜᱮᱭᱟ, ᱠᱤᱱᱛᱩ ᱵᱟᱠᱚ ᱵᱮᱵᱚᱦᱟᱨ ᱮᱫᱟ᱾ ᱠᱤᱱᱛᱩ ᱡᱟᱦᱟᱸ ᱯᱟᱹᱣᱨᱟᱹ ᱫᱚᱵᱚᱱ ᱵᱟᱲᱟᱭᱟ ᱡᱮ ᱚᱱᱟ ᱫᱚ ᱵᱟᱹᱲᱤᱡ ᱡᱤᱱᱤᱥ ᱠᱟᱱᱟ, ᱮᱱᱛᱮ ᱨᱮᱦᱚᱸ 95% ᱜᱮ ᱯᱟᱹᱣᱨᱟᱹ ᱦᱚᱲ ᱠᱚ ᱵᱮᱵᱚᱦᱟᱨᱮᱫᱼᱟ᱾ ᱟᱨ ᱡᱟᱦᱟᱸ ᱛᱚᱣᱟ ᱡᱩᱫᱤᱢ ᱤᱫᱤᱭᱟᱭᱟ, ᱛᱚᱣᱟ ᱠᱷᱚᱱᱟᱜ ᱫᱚ ᱯᱟᱹᱣᱨᱟᱹ ᱫᱟᱢ ᱜᱮ ᱵᱮᱥᱤᱭᱟ᱾ ᱛᱟᱦᱚᱞᱮ ᱱᱚᱜᱼᱚᱭ ᱵᱮᱥ ᱡᱤᱱᱤᱥ ᱩᱱᱤ ᱦᱚᱲ ᱜᱮ ᱢᱤᱫ ᱫᱤᱱ ᱦᱤᱞᱳᱜ ᱜᱮ ᱵᱩᱡᱷᱟᱹᱣ ᱫᱟᱲᱮᱭᱟᱜᱼᱟᱭ ᱡᱮ ᱵᱩᱜᱤ ᱟᱨ ᱵᱟᱹᱲᱤᱡ, ᱡᱚᱠᱷᱚᱱ ᱟᱭᱟᱜ ᱦᱟᱞᱚᱛ ᱠᱷᱟᱨᱟᱯᱚᱜ ᱛᱟᱭᱟ, ᱛᱚᱠᱷᱚᱱ ᱮ ᱵᱩᱡᱷᱟᱹᱣᱟ ᱡᱮ ᱵᱷᱟᱜᱮ ᱟᱨ ᱵᱟᱹᱲᱤᱡ ᱫᱚ ᱚᱠᱟ ᱠᱟᱱᱟ᱾ ᱛᱟᱦᱚᱞᱮ ᱩᱱ ᱛᱮᱫᱚ ᱡᱟᱦᱟᱸ ᱟᱡᱛᱮ ᱡᱚᱠᱷᱚᱱ ᱜᱮᱭᱟᱱ ᱥᱮᱭᱟᱱᱚᱜᱼᱟᱭ, ᱡᱟᱦᱟᱸ ᱠᱟᱛᱷᱟ ᱵᱤᱱ ᱞᱟᱹᱭᱮᱜᱼᱟ, ᱱᱚᱣᱟ ᱫᱚ ᱡᱟᱦᱟᱸ ᱛᱚᱣᱟ ᱨᱮᱱᱟᱜ ᱫᱚ ᱡᱟᱭᱡᱩᱜᱽ ᱩᱱᱤ ᱫᱚ ᱡᱤᱭᱟᱹᱲᱮ ᱛᱟᱦᱮᱱ ᱜᱮᱭᱟ, ᱠᱮᱴᱮᱡ ᱮ ᱛᱟᱦᱮᱱ ᱜᱮᱭᱟ, ᱟᱨ ᱱᱩᱭ ᱫᱚᱠᱚ ᱥᱚᱱᱢᱟᱱᱟᱭ ᱜᱮᱭᱟ, ᱛᱤᱥ ᱨᱮᱦᱚᱸ ᱵᱟᱭ ᱞᱩᱯᱛᱚᱜᱼᱟ᱾ ᱦᱳᱭ, ᱟᱫᱚ ᱱᱚᱣᱟ ᱡᱟᱦᱟᱸ ᱛᱚᱣᱟ ᱟᱨ ᱯᱟᱹᱣᱨᱟᱹ ᱨᱮᱱᱟᱜ ᱠᱨᱤᱭᱟᱠᱚᱞᱟᱯ ᱨᱮᱱᱟᱜ ᱠᱟᱛᱷᱟ ᱵᱮᱱ ᱥᱟᱢᱟᱝ ᱠᱮᱜᱼᱟ, ᱱᱚᱣᱟ ᱫᱚ ᱢᱟᱹᱱᱢᱤ ᱛᱟᱦᱮᱱ ᱠᱷᱟᱡ ᱚᱱᱟ ᱵᱩᱜᱤ ᱟᱨ ᱵᱟᱹᱲᱤᱡ ᱱᱚᱣᱟᱭ ᱵᱤᱪᱟᱹᱨᱟ, ᱴᱷᱤᱠ ᱜᱮᱭᱟ᱾ ᱞᱮᱠᱤᱱ ᱟᱵᱚ ᱥᱚᱢᱟᱡᱽ ᱞᱟᱹᱜᱤᱫ ᱫᱚ ᱱᱚᱣᱟ ᱫᱚ ᱵᱟᱭ ᱵᱤᱪᱟᱹᱨᱟ, ᱠᱟᱨᱚᱱ ᱱᱤᱛᱚᱜ ᱟᱹᱰᱤ ᱜᱟᱱ ᱠᱚ ᱤᱥᱟᱭ ᱠᱟᱱᱟ, ᱩᱱᱠᱩ ᱤᱥᱟᱭ ᱦᱚᱲ ᱛᱚ ᱱᱤᱛ ᱦᱚᱸ ᱵᱟᱠᱚ ᱵᱤᱪᱟᱹᱨ ᱫᱟᱲᱮᱭᱟᱜ ᱠᱟᱱᱟ᱾ ᱦᱳᱭ᱾ ᱟᱨ ᱩᱱᱠᱩ ᱡᱩᱫᱤ ᱫᱷᱚᱨᱚᱢ ᱠᱳᱰ ᱵᱟᱵᱚᱱ ᱧᱟᱢᱟ, ᱩᱱᱠᱩ ᱫᱚ ᱤᱥᱟᱭᱚᱜ ᱜᱮᱭᱟ ᱠᱚ᱾ ᱟᱨ ᱱᱤᱛᱚᱜ ᱫᱷᱚᱨᱚᱢ ᱠᱳᱰ ᱵᱟᱵᱚᱱ ᱧᱟᱢᱟ, ᱟᱵᱚ ᱦᱤᱱᱫᱩ, ᱢᱩᱥᱞᱤᱢ, ᱠᱷᱨᱤᱥᱴᱟᱱ ᱨᱮ ᱡᱚᱛᱚ ᱵᱚᱱ ᱠᱚᱱᱵᱷᱟᱨᱴ ᱪᱟᱵᱟᱜᱼᱟ᱾ ᱛᱟᱭᱚᱢ ᱫᱟᱨᱟᱢ ᱡᱮ ᱟᱵᱚᱣᱟᱜ ᱨᱮ ᱡᱮ ᱟᱨᱚ ᱟᱵᱚᱣᱟᱜ ᱟᱹᱫᱤᱵᱟᱹᱥᱤᱭᱟᱜ ᱯᱨᱚᱠᱨᱤᱛᱤ ᱯᱩᱡᱟᱹ ᱵᱚᱱ ᱟᱹᱜᱩᱭᱟ, ᱚᱱᱟ ᱫᱚ ᱛᱤᱥ ᱦᱚᱸ ᱵᱟᱭ ᱥᱚᱢᱵᱷᱚᱵᱟ᱾ ᱛᱤᱥ ᱦᱚᱸ ᱚᱱᱟ ᱥᱮᱫ ᱨᱮ ᱦᱚᱲ ᱵᱟᱠᱚ ᱜᱩᱴᱤᱜᱼᱟ᱾ ᱛᱟᱛᱮ ᱟᱢ ᱱᱤᱛᱚᱜ ᱦᱩᱭᱩᱜ ᱠᱟᱱᱟ ᱵᱷᱟᱨᱚᱛ ᱫᱤᱥᱚᱢ ᱨᱮ ᱥᱮ ᱫᱷᱟᱹᱨᱛᱤ ᱨᱮᱢ ᱢᱮᱱ ᱫᱟᱲᱮᱭᱟᱜᱼᱟ, ᱱᱤᱛᱚᱜ ᱡᱟᱹᱛᱤ, ᱢᱤᱫᱴᱤᱡ ᱡᱟᱹᱛᱤ ᱜᱚᱡ ᱞᱟᱹᱜᱤᱫ ᱫᱚ ᱩᱱᱤᱭᱟᱜ ᱵᱷᱟᱥᱟ ᱟᱨ ᱫᱷᱚᱨᱚᱢ ᱡᱩᱫᱤᱢ ᱪᱟᱵᱟ ᱠᱮᱫ ᱛᱟᱭᱟ, ᱛᱟᱦᱞᱮ ᱩᱱᱤ ᱡᱟᱹᱛᱤ ᱫᱚ ᱜᱚᱡ ᱮᱱᱟ᱾ ᱱᱚᱣᱟ ᱠᱟᱱᱟ ᱢᱤᱴᱟᱨ᱾ ᱟᱨ ᱱᱚᱣᱟ ᱢᱤᱴᱟᱨ ᱡᱩᱫᱤ ᱪᱟᱵᱟᱭᱮᱱᱟ, ᱱᱤᱛ ᱟᱵᱚ ᱵᱟᱵᱚᱱ ᱡᱩᱢᱤᱫ ᱫᱟᱲᱮᱭᱟᱜ ᱠᱟᱱᱛᱮ ᱟᱵᱚ ᱵᱷᱟᱥᱟ ᱨᱮᱱᱟᱜ ᱥᱤᱠᱨᱤᱛᱤ ᱠᱟᱛᱮ ᱦᱚᱸ ᱵᱷᱟᱥᱟ ᱱᱤᱛ ᱵᱟᱵᱚᱱ ᱰᱮᱵᱷᱞᱚᱯ ᱫᱟᱲᱮᱭᱟᱜ ᱠᱟᱱᱟ, ᱥᱮ ᱟᱵᱚᱣᱟᱜ ᱵᱷᱟᱥᱟ ᱛᱮ ᱚᱞ ᱯᱟᱲᱦᱟᱣ ᱵᱟᱵᱚᱱ ᱧᱟᱢᱮᱜᱼᱟ᱾ ᱚᱱᱠᱟ ᱜᱮ ᱟᱵᱚ ᱵᱟᱵᱚᱱ ᱡᱩᱢᱤᱫ ᱫᱟᱲᱮᱭᱟᱜ ᱠᱟᱱᱛᱮ ᱫᱷᱚᱨᱚᱢ ᱠᱳᱰ ᱵᱟᱵᱚᱱ ᱧᱟᱢᱮᱜᱼᱟ᱾ ᱟᱵᱚᱣᱟᱜ ᱢᱟᱨᱟᱝ ᱵᱩᱨᱩ, ᱡᱟᱦᱮᱨ ᱟᱭᱳ, ᱡᱟᱦᱮᱨ ᱵᱚᱸᱜᱟ, ᱢᱟᱹᱡᱷᱤ ᱛᱷᱟᱱ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱛᱚ ᱱᱚᱣᱟ ᱡᱩᱫᱤ ᱪᱟᱵᱟᱭᱮᱱᱟ, ᱛᱟᱦᱚᱞᱮ ᱠᱷᱟᱱ ᱟᱵᱚᱣᱟᱜ ᱤᱭᱩᱱᱤᱴᱤ ᱪᱟᱵᱟᱜᱼᱟ᱾ ᱱᱚᱣᱟ ᱪᱟᱵᱟᱭᱮᱱᱟ, ᱤᱭᱩᱱᱤᱴᱤ ᱪᱟᱵᱟᱭᱮᱱᱟ, ᱵᱮᱥ᱾ ᱟᱫᱚ ᱟᱵᱚ ᱱᱮᱠᱥᱴ ᱫᱟᱨᱟᱢ ᱨᱮ ᱚᱠᱚᱭ ᱦᱤᱡᱩᱜᱼᱟᱭ ᱵᱟᱭ ᱦᱤᱡᱩᱜᱼᱟ, ᱚᱱᱟ ᱫᱚ ᱠᱳᱱᱳ ᱯᱷᱮᱠᱴᱟᱨ ᱫᱚ ᱵᱟᱝ ᱠᱟᱱᱟ, 100% ᱠᱟᱱᱟ᱾ ᱟᱫᱚ ᱟᱵᱚ ᱥᱚᱢᱟᱡᱽ ᱨᱮᱱ ᱟᱵᱚᱨᱮᱱ ᱜᱤᱫᱟᱹᱨ ᱯᱤᱫᱟᱹᱨ ᱫᱚᱠᱚ ᱪᱟᱵᱟᱜᱼᱟ, ᱢᱟᱱᱮ ᱟᱹᱫᱤᱵᱟᱹᱥᱤ ᱞᱮᱠᱟᱛᱮ ᱪᱟᱵᱟᱜᱼᱟ᱾ ᱟᱨ ᱟᱹᱫᱤᱵᱟᱹᱥᱤ ᱞᱮᱠᱟᱛᱮ ᱪᱟᱵᱟᱜᱼᱟ, ᱢᱚᱛᱞᱚᱵ ᱵᱩᱡᱽ ᱠᱟᱜ ᱢᱮ, ᱢᱟᱱᱣᱟ ᱞᱮᱠᱟ ᱦᱚᱸᱭ ᱛᱟᱦᱮᱸ ᱫᱟᱲᱮᱭᱟᱜᱼᱟ ᱥᱮ ᱵᱟᱝ ᱱᱚᱣᱟ ᱫᱷᱩᱲᱤ ᱫᱷᱟᱹᱨᱛᱤ ᱨᱮ, ᱚᱱᱟ ᱦᱚᱸ 100% ᱢᱟᱱᱮ ᱟᱹᱰᱤ ᱪᱤᱱᱛᱟᱹᱱᱤᱭᱚ ᱵᱤᱥᱚᱭ ᱠᱟᱱᱟ᱾ ᱠᱟᱨᱚᱱ ᱤᱭᱩᱱᱤᱴᱤ ᱵᱟᱭ ᱛᱟᱦᱮᱸ ᱞᱮᱱ ᱠᱷᱟᱱ ᱫᱚ ᱡᱟᱦᱟᱸᱭ ᱢᱟᱱ ᱛᱟᱦᱟᱸᱭ ᱡᱚᱠᱷᱚᱱ ᱢᱚᱱ ᱛᱚᱠᱷᱚᱱ ᱟᱢ ᱪᱮᱛᱟᱱ ᱨᱮ ᱦᱟᱢᱞᱟᱭ ᱪᱟᱞᱟᱣᱟ᱾ ᱟᱢ ᱨᱮᱱ ᱫᱚ ᱟᱭᱳ ᱵᱟᱵᱟ ᱪᱤᱞᱤ ᱜᱮ ᱵᱟᱹᱱᱩᱜ ᱠᱚᱣᱟ᱾ ᱟᱵᱚ ᱧᱮᱞ ᱢᱮ, ᱥᱚᱢᱟᱡᱽ ᱨᱮ ᱟᱢ ᱞᱟᱦᱟᱛᱮ ᱢᱟᱲᱟᱝ ᱟᱢᱟᱜ ᱚᱲᱟᱜ ᱨᱮ ᱟᱢᱟᱜ ᱫᱩᱞᱟᱹᱲ ᱛᱟᱦᱮᱱᱟ, ᱤᱱᱟᱹ ᱛᱟᱭᱚᱢ ᱟᱢᱟᱜ ᱵᱟᱠᱷᱳᱞ ᱨᱮ ᱫᱩᱞᱟᱹᱲ ᱛᱟᱦᱮᱱᱟ, ᱤᱱᱟᱹ ᱛᱟᱭᱚᱢ ᱟᱢᱟᱜ ᱟᱹᱛᱩ ᱨᱮ ᱫᱩᱞᱟᱹᱲ ᱛᱟᱦᱮᱱᱟ, ᱤᱱᱟᱹ ᱛᱟᱭᱚᱢ ᱟᱢᱟᱜ ᱥᱚᱢᱟᱡᱽ ᱨᱮ ᱫᱩᱞᱟᱹᱲ ᱛᱟᱦᱮᱱᱟ᱾ ᱞᱮᱠᱤᱱ ᱱᱚᱣᱟ ᱡᱩᱫᱤ ᱪᱟᱵᱟ ᱞᱮᱱᱟ, ᱡᱟᱦᱟᱸ ᱫᱚ ᱚᱱᱟ ᱡᱟᱹᱛᱤ ᱜᱩᱥᱴᱤ ᱨᱮᱱᱟᱜ ᱫᱩᱞᱟᱹᱲ ᱠᱟᱛᱷᱟᱧ ᱞᱟᱹᱭ ᱠᱮᱜᱼᱟ, ᱢᱩᱥᱞᱤᱢᱟᱜ ᱡᱟᱦᱟᱸ ᱪᱮᱛᱟᱱ ᱨᱮ ᱟᱹᱠᱤᱱ ᱡᱩᱫᱤ ᱵᱚᱭᱦᱟ ᱠᱤᱱ ᱛᱟᱯᱟᱢ ᱟᱠᱟᱱ ᱨᱮᱦᱚᱸ, ᱡᱩᱫᱤ ᱟᱡ ᱨᱮᱱ ᱵᱚᱭᱦᱟ ᱡᱩᱫᱤ ᱡᱟᱦᱟᱸᱭ ᱮᱴᱟᱜ ᱡᱟᱹᱛᱤ ᱦᱟᱢᱞᱟᱭ ᱠᱟᱱᱟ, ᱡᱚᱛᱚ ᱢᱩᱥᱞᱤᱢ ᱠᱚ ᱜᱩᱴᱤᱭᱟᱹᱜᱼᱟ᱾ ᱞᱮᱠᱤᱱ ᱟᱹᱫᱤᱵᱟᱹᱥᱤ ᱥᱚᱢᱟᱡᱽ ᱫᱚ ᱵᱟᱭ ᱜᱩᱴᱤᱭᱟᱹ ᱫᱟᱲᱮᱭᱟᱜᱼᱟ, ᱚᱱᱟ ᱤᱭᱩᱱᱤᱴᱤ ᱜᱮ ᱨᱟᱹᱯᱩᱫ ᱪᱟᱵᱟᱜ ᱠᱟᱱᱟ᱾ ᱦᱳᱭ, ᱵᱟᱝ, ᱱᱚᱣᱟ ᱤᱭᱩᱱᱤᱴ ᱫᱚ ᱫᱚᱨᱠᱟᱨ ᱢᱮᱱᱟᱜᱼᱟ᱾ ᱤᱭᱩᱱᱤᱴ ᱡᱩᱫᱤ ᱱᱤᱛᱚᱜ ᱟᱵᱚᱣᱟᱜ ᱡᱩᱫᱤ ᱵᱟᱭ ᱧᱟᱢᱟ, ᱦᱟᱯᱮᱱ ᱫᱤᱱ ᱵᱮᱱᱟᱜᱼᱟ, ᱟᱵᱮᱱ ᱚᱠᱟ ᱟᱥᱥᱟᱥ ᱛᱮᱵᱮᱱ ᱢᱮᱱ ᱫᱟᱲᱮᱭᱟᱜ ᱠᱟᱱᱟ ᱦᱟᱯᱮᱱ ᱫᱤᱱ ᱵᱮᱱᱟᱜᱼᱟ? ᱟᱹᱵᱤᱱ ᱡᱟᱦᱟᱸ, ᱦᱮᱸ, ᱟᱹᱵᱤᱱᱟᱜ ᱠᱟᱛᱷᱟ ᱞᱤᱧ ᱥᱟᱨᱦᱟᱣ᱾ ᱱᱤᱛᱚᱜ ᱟᱵᱚ ᱵᱷᱟᱥᱟ ᱛᱮᱦᱚᱸ ᱜᱚᱡ ᱛᱮ ᱪᱟᱞᱟᱜ ᱠᱟᱱᱟ᱾ ᱟᱵᱚᱨᱮᱱ ᱡᱟᱦᱟᱸᱭ ᱚᱞ ᱯᱟᱲᱦᱟᱜ ᱠᱟᱱᱟ ᱠᱚ, ᱱᱚᱠᱨᱤ ᱪᱟᱹᱠᱨᱤᱭᱮᱫᱼᱟ ᱠᱚ, ᱩᱱᱠᱩ ᱢᱟ ᱟᱵᱚᱣᱟᱜ ᱥᱟᱱᱛᱟᱲᱤ ᱯᱟᱹᱨᱥᱤ ᱱᱤᱛᱚᱜ ᱵᱟᱠᱚ ᱥᱮᱬᱟ ᱟᱠᱚ ᱠᱟᱱᱟ ᱜᱤᱫᱟᱹᱨ ᱯᱤᱫᱟᱹᱨ᱾ ᱱᱚᱝᱠᱟ ᱠᱟᱛᱮ ᱵᱷᱟᱥᱟ ᱛᱚ ᱜᱚᱡᱩᱜ ᱠᱟᱱᱟ ᱥᱮ᱾ ᱟᱹᱵᱤᱱᱟᱜ ᱠᱟᱛᱷᱟ ᱞᱤᱧ ᱢᱟᱱᱟᱣᱮᱫ ᱜᱮᱭᱟ ᱡᱮ ᱤᱭᱩᱱᱤᱴᱤ ᱫᱚ ᱞᱟᱹᱠᱛᱤ ᱢᱮᱱᱟᱜ ᱛᱟᱵᱚᱱᱟ᱾ ᱛᱚ ᱤᱭᱩᱱᱤᱴᱤ ᱫᱚ ᱱᱤᱛ ᱞᱟᱜᱟᱜᱼᱟ ᱛᱚ᱾ ᱱᱤᱛᱚᱜ ᱟᱵᱮᱱ ᱧᱮᱞ ᱵᱮᱱ, ᱱᱤᱛᱚᱜ ᱵᱷᱟᱨᱚᱛ ᱫᱤᱥᱚᱢ ᱵᱤᱡᱮᱯᱤ ᱥᱚᱨᱠᱟᱨᱮ ᱪᱟᱞᱟᱣᱮᱫᱼᱟᱭ, ᱱᱚᱨᱮᱱᱫᱨᱚ ᱢᱳᱫᱤ ᱥᱚᱨᱠᱟᱨᱮ, ᱱᱤᱛᱚᱜ ᱟᱹᱰᱤ ᱜᱟᱱ ᱠᱚᱢ ᱵᱮᱥᱤ ᱵᱟᱨᱛᱟ ᱪᱟᱞᱟᱜ ᱠᱟᱱᱟ ᱡᱮ ᱵᱷᱟᱨᱚᱛ ᱫᱤᱥᱚᱢ ᱢᱤᱫᱴᱟᱝ ᱦᱤᱱᱫᱩ ᱨᱟᱥᱴᱨᱚ ᱵᱮᱱᱟᱣ ᱦᱩᱭᱩᱜᱼᱟ᱾ ᱛᱚ ᱦᱤᱱᱫᱩ ᱨᱟᱥᱴᱨᱚ ᱵᱮᱱᱟᱣ ᱞᱮᱠᱷᱟᱱ ᱪᱮᱫ ᱞᱮᱠᱟ ᱱᱤᱛᱚᱜ ᱥᱚᱝᱵᱤᱫᱷᱟᱱ ᱵᱚᱫᱚᱞ ᱨᱮᱱᱟᱜ ᱠᱟᱛᱷᱟ ᱠᱚ ᱞᱟᱹᱭᱮᱜᱼᱟ, 400 ᱯᱟᱨ ᱞᱮᱱᱠᱷᱟᱱ ᱫᱚ ᱡᱟᱦᱟᱸ ᱟᱠᱚᱣᱟᱜ ᱯᱟᱨᱞᱟᱢᱮᱱᱴ ᱨᱮ ᱠᱟᱛᱷᱟ ᱦᱩᱭᱩᱜ ᱠᱟᱱᱟ, ᱡᱚᱛᱚ ᱞᱮᱠᱟᱱᱟᱜ ᱵᱤᱞ ᱠᱚ ᱯᱟᱥ ᱫᱟᱲᱮᱭᱟᱜᱼᱟ᱾ ᱮᱸᱰᱮᱠᱷᱟᱱ ᱟᱠᱚ ᱚᱠᱟ ᱞᱮᱠᱟ ᱠᱚ ᱪᱮᱥᱴᱟᱭᱟ ᱚᱱᱠᱟ ᱠᱚ ᱠᱟᱹᱢᱤᱭᱟ ᱛᱚ᱾ ᱦᱮᱸ, ᱦᱮᱸ᱾ ᱦᱮᱸ? ᱮᱸᱰᱮᱠᱷᱟᱱ ᱛᱟᱦᱞᱮ ᱟᱵᱚᱣᱟᱜ ᱤᱭᱩᱱᱤᱴᱤ ᱡᱟᱦᱟᱸᱛᱮ ᱟᱞᱚ ᱵᱮᱱᱟᱣ ᱫᱟᱲᱮᱭᱟᱜ ᱢᱟ, ᱚᱱᱠᱟᱱᱟᱜ ᱜᱮᱛᱚ ᱩᱱᱠᱩᱣᱟᱜ ᱟᱹᱭᱤᱱ ᱢᱟᱠᱚ ᱞᱟᱹᱜᱩᱭ᱾ ᱦᱮᱸ, ᱚᱵᱚᱥᱥᱳᱭ᱾ ᱦᱮᱸ? ᱛᱟᱦᱞᱮ ᱱᱤᱛᱚᱜ ᱟᱵᱮᱱ ᱵᱮᱱ ᱢᱮᱱᱫᱟ ᱱᱤᱛᱚᱜ ᱥᱚᱢᱚᱭ ᱵᱟᱵᱮᱱ ᱢᱚᱱᱮᱭᱟᱜ ᱠᱟᱱᱟ, ᱛᱟᱦᱞᱮ ᱥᱚᱢᱚᱭ ᱫᱚ ᱟᱨᱚ ᱛᱤᱥ? ᱦᱳᱭ, ᱟᱫᱚ ᱱᱤᱛᱚᱜ ᱟᱵᱚᱨᱮᱱ ᱦᱚᱲ ᱟᱹᱰᱤ ᱜᱟᱱ ᱥᱚᱝᱵᱤᱫᱷᱟᱱ ᱵᱟᱧᱪᱟᱣ ᱨᱮᱠᱚ ᱟᱱᱫᱳᱞᱚᱱ ᱨᱮᱠᱚ ᱠᱷᱟᱲᱟᱣ ᱟᱠᱟᱱᱟ, ᱞᱮᱠᱤᱱ ᱥᱚᱝᱵᱤᱫᱷᱟᱱ ᱢᱮᱱᱟᱜ ᱜᱮᱭᱟ, ᱥᱚᱝᱵᱤᱫᱷᱟᱱ ᱨᱮ ᱟᱵᱚᱣᱟᱜ ᱚᱫᱷᱤᱠᱟᱨ ᱢᱮᱱᱟᱜ ᱜᱮᱭᱟ᱾ ᱚᱱᱟ ᱡᱮ ᱟᱵᱚ ᱱᱤᱛ ᱵᱚᱱ ᱨᱮᱡ ᱦᱟᱛᱟᱣ ᱦᱚᱫᱟ, ᱟᱵᱚ ᱤᱭᱩᱱᱤᱴᱤ ᱵᱚᱱ ᱵᱮᱱᱟᱣ ᱦᱚᱫᱟ, ᱟᱵᱚᱨᱮᱱ ᱦᱚᱲ ᱵᱚᱱ ᱠᱮᱴᱮᱡ ᱠᱚᱣᱟ, ᱫᱷᱚᱨᱚᱢ ᱵᱚᱱ ᱧᱟᱢ ᱞᱮᱠᱷᱟᱱ ᱜᱮ ᱡᱚᱛᱚ ᱟᱹᱫᱤᱵᱟᱹᱥᱤ ᱵᱚᱱ ᱜᱩᱴᱤᱭᱟ, ᱮᱠᱫᱚᱢ 100% ᱟᱹᱞᱤᱧᱟᱜ ᱜᱮᱨᱮᱱᱴᱤ ᱢᱮᱱᱟᱜᱼᱟ᱾ ᱦᱮᱸ, ᱱᱚᱣᱟ ᱫᱚ ᱢᱮᱱᱟᱜᱼᱟ᱾ ᱠᱟᱨᱚᱱ ᱥᱩᱯᱨᱤᱢ ᱠᱳᱨᱴ ᱟᱨ ᱦᱟᱭ ᱠᱳᱨᱴ ᱱᱚᱣᱟᱭ ᱮᱢ ᱟᱠᱟᱫᱼᱟ, ᱡᱟᱦᱟᱸᱭ ᱟᱹᱫᱤᱵᱟᱹᱥᱤ ᱫᱷᱚᱨᱚᱢᱮ ᱵᱚᱫᱚᱞ ᱞᱮᱠᱷᱟᱡ ᱩᱱᱤ ᱨᱤᱡᱟᱨᱵᱷᱮᱥᱚᱱ ᱵᱟᱭ ᱧᱟᱢᱟ᱾ ᱛᱟᱦᱞᱮ ᱨᱤᱡᱟᱨᱵᱷᱮᱥᱚᱱ ᱠᱟᱨᱚᱱ ᱛᱮ ᱡᱚᱛᱚ ᱟᱹᱫᱤᱵᱟᱹᱥᱤ ᱠᱚ ᱜᱩᱴᱤᱭᱟ, ᱫᱷᱚᱨᱚᱢ ᱵᱟᱠᱚ ᱵᱚᱫᱚᱞᱟ᱾ ᱫᱷᱚᱨᱚᱢ ᱵᱚᱫᱚᱞ ᱟᱠᱟᱱ ᱦᱚᱲ ᱦᱚᱸ ᱟᱵᱚᱣᱟᱜ ᱫᱷᱚᱨᱚᱢ ᱯᱨᱚᱠᱨᱤᱛᱤ ᱯᱩᱡᱟᱹ ᱠᱚᱨᱮ ᱦᱤᱡᱩᱜᱼᱟ᱾ ᱠᱟᱨᱚᱱ ᱱᱤᱛᱚᱜ ᱧᱮᱞᱚᱜ ᱠᱟᱱᱟ ᱟᱹᱰᱤ ᱜᱟᱱ ᱦᱤᱡᱩᱜ ᱠᱟᱱᱟ, ᱡᱷᱟᱲᱠᱷᱚᱸᱰ ᱨᱮ ᱰᱤᱞᱤᱥᱴᱤᱝ ᱢᱩᱫᱽᱫᱟ ᱥᱚᱣᱟᱞ ᱨᱟᱠᱟᱵ ᱞᱮᱱᱛᱮ ᱟᱹᱰᱤ ᱜᱟᱱ ᱠᱷᱨᱤᱥᱴᱟᱱ ᱯᱨᱚᱠᱨᱤᱛᱤ ᱯᱩᱡᱟᱹ ᱠᱚᱨᱮ ᱠᱚ ᱦᱤᱡᱩᱜ ᱠᱟᱱᱟ᱾ ᱛᱚ ᱱᱚᱣᱟᱛᱮ ᱡᱩᱫᱤ ᱵᱷᱟᱨᱚᱛ ᱫᱤᱥᱚᱢ ᱨᱮᱱ ᱟᱹᱫᱤᱵᱟᱹᱥᱤ ᱵᱚᱱ ᱢᱤᱫ ᱫᱟᱲᱮᱭᱟᱜᱼᱟ, ᱢᱤᱫᱚᱜ ᱟᱵᱚᱱ, ᱛᱟᱦᱞᱮ ᱵᱷᱟᱨᱚᱛ ᱫᱤᱥᱚᱢ ᱫᱚ ᱢᱤᱫ ᱞᱮᱠᱟ ᱦᱟᱯᱮᱱ ᱫᱤᱱ ᱟᱵᱚᱣᱟᱜ ᱨᱟᱡᱽ ᱵᱮᱱᱟᱣ ᱫᱟᱲᱮᱭᱟᱜᱼᱟ᱾ ᱠᱟᱨᱚᱱ ᱵᱷᱟᱨᱚᱛ ᱫᱤᱥᱚᱢ ᱨᱮ ᱟᱹᱫᱤᱵᱟᱹᱥᱤ ᱜᱮᱛᱚ ᱥᱟᱸᱜᱮ ᱢᱮᱱᱟᱜ ᱵᱚᱱᱟ᱾ ᱦᱮᱸ, ᱦᱮᱸ᱾ ᱞᱮᱠᱤᱱ ᱱᱤᱛᱚᱜ ᱤᱭᱩᱱᱤᱴᱤ ᱡᱩᱫᱤ ᱞᱟᱹᱠᱛᱤ ᱵᱟᱵᱮᱱ ᱢᱚᱱᱮᱭᱮᱫᱼᱟ, ᱛᱤᱥ ᱵᱚᱱ ᱞᱟᱹᱠᱛᱤᱭᱟ? ᱵᱟᱝ, ᱟᱹᱞᱤᱧ ᱟᱵᱚᱨᱮᱱ ᱦᱟᱯᱲᱟᱢ ᱠᱚ ᱵᱟᱠᱚ ᱠᱟᱹᱢᱤ ᱦᱚᱴᱚ ᱟᱠᱟᱫ ᱛᱮ ᱟᱵᱚᱣᱟᱜ ᱱᱤᱛᱚᱜ ᱚᱱᱟ ᱵᱟᱵᱚᱱ ᱩᱯᱚᱵᱷᱳᱜᱽ ᱫᱟᱲᱮᱭᱟᱜᱼᱟ᱾ ᱟᱵᱚ ᱵᱟᱵᱚᱱ ᱠᱟᱹᱢᱤ ᱫᱟᱲᱮᱭᱟᱜᱼᱟ, ᱟᱵᱚᱨᱮᱱ ᱯᱤᱲᱦᱤ ᱵᱟᱠᱚ ᱩᱯᱚᱵᱷᱳᱜᱽ ᱫᱟᱲᱮᱭᱟᱜᱼᱟ᱾ ᱱᱚᱣᱟ ᱠᱟᱱᱟ ᱥᱮ? ᱛᱚ ᱟᱵᱚ ᱡᱤᱣᱤ ᱛᱟᱦᱮᱱ ᱨᱮ, ᱟᱵᱚ ᱡᱤᱣᱤ ᱛᱟᱦᱮᱱ ᱨᱮ ᱟᱵᱚᱣᱟᱜ ᱥᱚᱢᱟᱡᱽ ᱞᱟᱹᱜᱤᱫ, ᱟᱵᱚᱨᱮᱱ ᱜᱤᱫᱽᱨᱟᱹ ᱯᱤᱫᱽᱨᱟᱹ ᱞᱟᱹᱜᱤᱫ, ᱱᱮᱠᱥᱴ ᱡᱮᱱᱟᱨᱮᱥᱚᱱ ᱞᱟᱹᱜᱤᱫ ᱟᱵᱚ ᱱᱤᱛ ᱵᱚᱱ ᱠᱟᱹᱢᱤ ᱦᱚᱴᱚ ᱠᱟᱜᱼᱟ᱾ ᱱᱤᱛ ᱟᱵᱚ ᱤᱭᱩᱱᱤᱴᱤ ᱵᱮᱱᱟᱣ ᱠᱟᱛᱮ ᱟᱵᱚᱣᱟᱜ ᱚᱫᱷᱤᱠᱟᱨ ᱵᱚᱱ ᱨᱮᱡ ᱦᱟᱛᱟᱣᱟ? ᱦᱳᱭ ᱜᱚᱝᱠᱮ, ᱟᱢ ᱡᱟᱦᱟᱸᱢ ᱞᱟᱹᱭᱮᱫ ᱛᱟᱞᱟᱝᱟ ᱡᱮ ᱤᱭᱩᱱᱤᱴ ᱫᱚ ᱮᱠᱟᱱᱛᱚ ᱞᱟᱹᱠᱛᱤ ᱢᱮᱱᱟᱜᱼᱟ, ᱡᱩᱢᱤᱫ ᱫᱚ ᱞᱟᱹᱠᱛᱤ ᱢᱮᱱᱟᱜᱼᱟ, ᱡᱩᱢᱤᱫ ᱪᱷᱟᱲᱟ ᱱᱚᱣᱟ ᱫᱟᱲᱮ ᱵᱟᱝ ᱧᱟᱢᱚᱜᱼᱟ ᱥᱮ ᱡᱤᱛᱠᱟᱹᱨ ᱵᱟᱝ ᱦᱩᱭᱩᱜᱼᱟ᱾ ᱟᱫᱚ ᱱᱚᱜᱼᱚᱭ ᱡᱩᱢᱤᱫ ᱠᱷᱟᱹᱛᱤᱨ ᱟᱵᱚᱣᱟᱜ ᱢᱩᱞ ᱯᱚᱭᱮᱱᱴ ᱠᱟᱱᱟ, ᱮᱱᱟᱝ ᱞᱟᱝ ᱨᱚᱯᱚᱲ ᱮᱱᱟ ᱡᱮ ᱢᱩᱞ ᱡᱩᱢᱤᱫ ᱨᱤᱱᱤᱡ ᱵᱟᱹᱭᱨᱤ ᱠᱟᱱᱟᱭ ᱟᱵᱚᱣᱟᱜ ᱡᱟᱦᱟᱸ ᱠᱤᱪᱷᱩ ᱱᱚᱜᱼᱚᱭ ᱡᱟᱦᱟᱸ ᱢᱩᱞ, ᱢᱟᱱᱮ ᱡᱩᱢᱤᱫ ᱵᱟᱝ ᱦᱩᱭᱩᱜ ᱠᱟᱱᱟ, ᱱᱚᱣᱟ ᱨᱮᱱᱟᱜ ᱠᱟᱨᱚᱱ ᱞᱟᱝ ᱥᱟᱵ ᱨᱟᱠᱟᱵ ᱠᱮᱫᱟ ᱡᱮ ᱚᱱᱟ ᱫᱚ ᱨᱚᱝ ᱢᱮᱰᱤᱥᱤᱱ ᱮᱢ ᱦᱩᱭᱩᱜ ᱠᱟᱱᱟ ᱥᱚᱢᱟᱡᱽ ᱨᱮ᱾ ᱦᱳᱭ, ᱟᱵᱮᱱᱟᱜ ᱛᱮ ᱨᱚᱝ ᱢᱮᱰᱤᱥᱤᱱ ᱦᱩᱭ ᱫᱟᱲᱮᱭᱟᱜᱼᱟ, ᱟᱹᱞᱤᱧ ᱫᱚ ᱚᱱᱟ ᱨᱚᱝ ᱢᱮᱰᱤᱥᱤᱱ ᱫᱚ ᱵᱟᱹᱞᱤᱧ ᱢᱮᱱ ᱫᱟᱲᱮᱭᱟᱜᱼᱟ᱾ ᱟᱹᱞᱤᱧ ᱴᱷᱮᱡ ᱫᱚ ᱱᱚᱣᱟ ᱩᱫᱽᱫᱮᱥᱥᱚ ᱢᱮᱱᱟᱜᱼᱟ, ᱡᱩᱢᱤᱫᱚᱜ ᱵᱚᱱ ᱪᱮᱫᱟᱜ? ᱡᱩᱢᱤᱫ ᱠᱟᱛᱮ ᱞᱟᱵᱷ ᱪᱮᱫ? ᱱᱚᱣᱟ ᱨᱮᱱᱟᱜ ᱵᱟᱰᱟᱭ, ᱦᱳᱭ, ᱱᱚᱣᱟ ᱨᱮᱱᱟᱜ ᱡᱟᱱᱠᱟᱨᱤ᱾ ᱛᱟᱦᱞᱮ ᱛᱮᱦᱮᱧ ᱵᱚᱱ ᱡᱩᱢᱤᱫᱚᱜᱼᱟ ᱪᱮᱫᱟᱜ? ᱡᱩᱢᱤᱫᱚᱜᱼᱟ ᱵᱚᱱ ᱦᱟᱥᱟ ᱞᱟᱹᱜᱤᱫ, ᱡᱩᱢᱤᱫᱚᱜᱼᱟ ᱵᱚᱱ ᱵᱷᱟᱥᱟ ᱞᱟᱹᱜᱤᱫ, ᱡᱩᱢᱤᱫᱚᱜᱼᱟ ᱵᱚᱱ ᱫᱷᱚᱨᱚᱢ ᱞᱟᱹᱜᱤᱫ᱾ ᱦᱳᱭ᱾ ᱱᱚᱣᱟ ᱠᱟᱛᱷᱟ ᱠᱟᱱᱟ᱾ ᱛᱮᱦᱮᱧ ᱵᱷᱟᱥᱟ ᱞᱟᱹᱜᱤᱫ ᱪᱮᱫᱟᱜ ᱵᱚᱱ ᱡᱩᱢᱤᱫᱚᱜᱼᱟ? ᱟᱵᱮᱱ ᱵᱚᱭᱦᱟ ᱛᱟᱞᱟ ᱨᱮᱵᱮᱱ ᱛᱟᱯᱟᱢ ᱠᱟᱱᱟ, ᱟᱹᱛᱩ ᱦᱚᱲ ᱥᱟᱞᱟᱜ ᱵᱟᱝ ᱴᱷᱤᱠᱚᱜ ᱠᱟᱱᱟ, ᱢᱮᱱᱠᱷᱟᱱ ᱵᱷᱟᱥᱟ ᱫᱚ ᱟᱵᱮᱱᱟᱜ ᱵᱚᱭᱦᱟᱣᱟᱜ ᱠᱟᱱᱟ, ᱟᱹᱛᱩ ᱦᱚᱲᱟᱜ ᱠᱟᱱᱟ᱾ ᱵᱷᱟᱨᱚᱛ ᱨᱮᱱ ᱡᱚᱛᱚ ᱥᱟᱱᱛᱟᱲᱟᱜ ᱜᱮ ᱚᱱᱟ ᱥᱟᱱᱛᱟᱲᱤ ᱯᱟᱹᱨᱥᱤ ᱠᱟᱱᱟ᱾ ᱢᱮᱱᱠᱷᱟᱱ ᱱᱚᱣᱟᱛᱮ ᱡᱩᱫᱤ ᱚᱞ ᱯᱟᱲᱦᱟᱣ ᱧᱟᱢᱚᱜᱼᱟ, ᱱᱚᱣᱟ ᱨᱮ ᱪᱟᱹᱠᱨᱤ ᱱᱚᱠᱨᱤ ᱚᱠᱚᱭ ᱥᱟᱸᱜᱮ ᱧᱟᱢᱟ? ᱥᱟᱱᱛᱟᱲᱮ ᱧᱟᱢᱟᱭ ᱥᱟᱸᱜᱮ᱾ ᱦᱳᱭ᱾ ᱠᱳᱣᱟᱞᱤᱯᱷᱟᱭ ᱢᱟ ᱥᱟᱱᱛᱟᱲᱟᱜ ᱜᱮ ᱦᱩᱭᱩᱜ ᱛᱟᱭᱟ ᱥᱮ᱾ ᱦᱳᱭ᱾ ᱟᱫᱚ ᱱᱚᱣᱟ ᱦᱚᱛᱮᱡ ᱛᱮ ᱟᱵᱚ ᱵᱚᱱ ᱡᱩᱢᱤᱫᱟ, ᱟᱢᱟᱜ ᱨᱳᱡᱽᱜᱟᱨ ᱧᱟᱢ ᱞᱟᱹᱜᱤᱫ, ᱪᱟᱹᱠᱨᱤ ᱱᱚᱠᱨᱤ ᱧᱟᱢ ᱞᱟᱹᱜᱤᱫ ᱟᱢ ᱦᱚᱸ ᱚᱱᱟᱨᱮ ᱜᱚᱲᱚ ᱢᱮ᱾ ᱟᱞᱟᱝ ᱵᱟᱞᱟᱝ ᱨᱚᱲ ᱫᱟᱲᱮᱭᱟᱜᱼᱟ, ᱴᱷᱤᱠᱟᱹᱱ ᱜᱮᱭᱟ, ᱢᱮᱱᱠᱷᱟᱱ ᱵᱷᱟᱥᱟ ᱟᱢᱟᱜ ᱦᱚᱸ ᱫᱚᱨᱠᱟᱨ ᱠᱟᱱᱟ, ᱟᱢᱨᱮᱱ ᱜᱤᱫᱟᱹᱨ ᱯᱤᱫᱟᱹᱨ ᱚᱞ ᱯᱟᱲᱦᱟᱜ ᱫᱚᱨᱠᱟᱨ ᱠᱟᱱᱟ, ᱟᱢ ᱦᱚᱸ ᱫᱮᱞᱟᱝ, ᱤᱧ ᱦᱚᱸ ᱪᱚᱞᱚᱝ᱾ ᱦᱳᱭ ᱜᱚᱝᱠᱮ, ᱟᱫᱚ ᱞᱮᱠᱤᱱ ᱫᱷᱚᱨᱚᱢ ᱵᱟᱧᱪᱟᱣ ᱞᱮᱠᱷᱟᱱ ᱟᱢ ᱦᱚᱸᱢ ᱵᱚᱸᱜᱟ ᱵᱩᱨᱩᱜ ᱠᱟᱱᱟ, ᱤᱧ ᱦᱚᱸᱧ ᱵᱚᱸᱜᱟ ᱵᱩᱨᱩᱜ ᱠᱟᱱᱟ᱾ ᱫᱷᱚᱨᱚᱢ ᱧᱩᱛᱩᱢ ᱛᱮ ᱟᱵᱚ ᱵᱚᱱ ᱡᱩᱢᱤᱫ ᱫᱟᱲᱮ ᱞᱮᱱᱠᱷᱟᱱ ᱟᱵᱚᱣᱟᱜ ᱯᱟᱣᱟᱨ, ᱢᱤᱫᱴᱟᱝ ᱡᱩᱢᱤᱫ ᱨᱮᱱᱟᱜ ᱯᱟᱣᱟᱨ ᱧᱮᱞ ᱧᱟᱢᱚᱜᱼᱟ᱾ ᱟᱫᱚ ᱟᱵᱚ ᱪᱮᱛᱟᱱ ᱨᱮ ᱦᱚᱲ ᱵᱟᱠᱚ ᱞᱤᱪᱷᱲᱟᱹᱣ ᱫᱟᱲᱮᱭᱟᱵᱚᱱᱟ, ᱟᱵᱚᱣᱟᱜ ᱥᱚᱝᱨᱚᱠᱷᱚᱱ ᱪᱮᱛᱟᱱ ᱵᱟᱠᱚ ᱮᱴᱟᱠ ᱫᱟᱲᱮᱭᱟᱜᱼᱟ, ᱟᱵᱚᱣᱟᱜ ᱚᱫᱷᱤᱠᱟᱨ ᱪᱮᱛᱟᱱ ᱵᱟᱠᱚ ᱮᱴᱟᱠ ᱫᱟᱲᱮᱭᱟᱜᱼᱟ᱾ ᱱᱚᱣᱟ ᱠᱟᱱᱟ ᱦᱟᱥᱟ᱾ ᱦᱟᱥᱟ ᱪᱮᱫᱟᱜ ᱵᱚᱱ ᱡᱩᱢᱤᱫᱚᱜᱼᱟ? ᱦᱟᱥᱟ ᱵᱟᱧᱪᱟᱣ ᱞᱟᱹᱜᱤᱫ᱾ ᱛᱮᱦᱮᱧ ᱦᱟᱥᱟ ᱵᱟᱧᱪᱟᱣ ᱫᱚ ᱢᱩᱞ ᱩᱫᱽᱫᱮᱥᱥᱚ ᱡᱟᱦᱟᱸ ᱥᱟᱞᱠᱷᱟᱱ ᱢᱩᱨᱢᱩ ᱜᱚᱢᱠᱮᱭᱟᱜ ᱠᱟᱱᱟ, ᱱᱚᱣᱟ ᱫᱚ CNT SPT act ᱨᱮᱱᱟᱜ ᱠᱟᱛᱷᱟ ᱠᱟᱱᱟ, ᱡᱟᱦᱟᱸ ᱫᱚ ᱵᱟᱨ ᱵᱟᱨ ᱢᱤᱫ ᱫᱷᱟᱣ ᱵᱤᱡᱮᱯᱤ ᱥᱚᱨᱠᱟᱨ ᱨᱚᱜᱷᱩᱵᱚᱨ ᱫᱟᱥ ᱛᱟᱦᱮᱱ ᱚᱠᱛᱚ ᱨᱮ CNT SPT act ᱨᱟᱹᱯᱩᱫ ᱞᱮᱜᱼᱟᱭ᱾ ᱚᱱᱟᱨᱮ ᱟᱱᱫᱳᱞᱚᱱ ᱠᱟᱛᱮ ᱵᱟᱧᱪᱟᱣ ᱨᱩᱣᱟᱹᱲ ᱠᱟᱫᱟᱭ᱾ ᱤᱱᱟᱹ ᱠᱮ ᱵᱟᱫ JMM ᱥᱚᱨᱠᱟᱨ ᱡᱷᱟᱲᱠᱷᱚᱸᱰ ᱞᱮᱱᱰ ᱯᱩᱞ ᱧᱩᱛᱩᱢ ᱛᱮ ᱚᱱᱟ ᱵᱤᱞ ᱮ ᱥᱚᱝᱥᱳᱫᱷᱚᱱ ᱞᱮᱫᱟᱭ, ᱚᱱᱟ ᱦᱚᱸᱭ ᱵᱟᱧᱪᱟᱣ ᱨᱩᱣᱟᱹᱲ ᱠᱟᱫᱟ᱾ ᱛᱚ ᱱᱚᱣᱟ CNT SPT act ᱡᱩᱫᱤ ᱵᱟᱧᱪᱟᱣ ᱛᱟᱦᱮᱱᱟ, ᱛᱟᱦᱚᱞᱮ ᱠᱷᱟᱱ ᱟᱵᱚ ᱚᱠᱟ ᱨᱮᱦᱚᱸ ᱦᱟᱥᱟ ᱵᱟᱠᱚ ᱨᱮᱡ ᱫᱟᱲᱮᱭᱟᱵᱚᱱᱟ᱾ ᱟᱨ ᱚᱱᱟ ᱟᱹᱭᱤᱱ ᱢᱮᱱᱟᱜ ᱜᱮᱭᱟ, ᱟᱨ ᱚᱱᱟᱛᱮ ᱫᱤᱠᱩ ᱯᱩᱥᱤ ᱵᱟᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱢᱮᱱᱠᱷᱟᱱ ᱢᱮᱱᱟᱜ ᱠᱟᱛᱮ ᱨᱮᱦᱚᱸ ᱚᱱᱟ ᱠᱮᱴᱮᱡ ᱥᱟᱺᱦᱤᱡ ᱚᱱᱟ ᱟᱹᱭᱤᱱ ᱵᱟᱭ ᱞᱟᱹᱜᱩᱜ ᱠᱟᱱᱟ᱾ ᱟᱫᱚ ᱚᱱᱟ ᱞᱟᱹᱜᱤᱫ ᱟᱵᱚ ᱡᱩᱢᱤᱫᱚᱜ ᱦᱩᱭᱩᱜ ᱛᱟᱢᱟ᱾ ᱱᱤᱛᱚᱜ ᱟᱵᱮᱱ ᱧᱮᱞ ᱵᱮᱱ, ᱦᱚᱞᱟ ᱢᱟᱦᱫᱮᱨ ᱧᱮᱞ ᱵᱮᱱ, ᱢᱟᱞᱫᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱢᱳᱦᱚᱱ ᱦᱟᱸᱥᱫᱟᱜ ᱱᱮᱛᱨᱤᱛᱵ ᱛᱮ ᱢᱤᱫᱴᱟᱝ BRRO, RRD ᱠᱚ ᱤᱭᱟᱹ ᱠᱮᱫ ᱠᱤᱱᱟ, ᱰᱮᱯᱩᱴᱮᱥᱚᱱ ᱠᱚ ᱮᱢᱟᱫᱮᱭᱟ᱾ ᱦᱮᱸ, ᱧᱮᱞ ᱠᱟᱫᱟ ᱵᱮᱱ ᱡᱟᱹᱱᱤᱡ᱾ ᱚᱸᱰᱮ ᱚᱱᱟ ᱡᱟᱦᱟᱸ ᱞᱟᱹᱭ ᱠᱮᱜᱼᱟ ᱡᱮ ᱠᱤᱪᱷᱩ ᱠᱤᱪᱷᱩ ᱦᱚᱲᱟᱜ ᱮᱠᱡᱟᱢᱯᱮᱞ ᱮ ᱫᱮᱠᱷᱟᱣ ᱠᱮᱫᱟ ᱡᱮ ᱱᱚᱱ ᱟᱹᱫᱤᱵᱟᱹᱥᱤ, ᱟᱹᱫᱤᱵᱟᱹᱥᱤ ᱵᱟᱝ ᱠᱟᱱᱟ ᱠᱚ, ᱩᱱᱠᱩᱣᱟᱜ ᱧᱩᱛᱩᱢ ᱨᱮ ᱚᱱᱟ ᱠᱚ ᱡᱟᱭᱜᱟ ᱨᱮᱠᱚᱨᱰᱚᱜ ᱠᱟᱱᱟ᱾ ᱟᱫᱚ ᱱᱚᱝᱠᱟ ᱟᱨᱚ ᱛᱤᱱᱟᱹᱜ ᱪᱚ ᱦᱩᱭᱩᱜ ᱠᱟᱱᱟ᱾ ᱛᱟᱦᱞᱮ ᱚᱱᱟ ᱞᱟᱹᱜᱤᱫ ᱵᱟᱧᱪᱟᱣ, ᱡᱟᱛᱮ ᱮᱴᱟᱜ ᱟᱹᱫᱤᱵᱟᱹᱥᱤ ᱟᱞᱮᱭᱟᱜ ᱡᱟᱭᱜᱟ ᱟᱞᱚ ᱠᱚ ᱦᱟᱛᱟᱣ ᱫᱟᱲᱮᱭᱟᱜᱼᱟ᱾ ᱟᱨᱦᱚᱸ ᱱᱚᱝᱠᱟ ᱟᱨᱚ ᱡᱟᱭᱜᱟ ᱢᱮᱱᱟᱜᱼᱟ, ᱡᱟᱦᱟᱸᱭ ᱟᱹᱫᱤᱵᱟᱹᱥᱤ ᱥᱤᱰᱩᱞ ᱮᱨᱤᱭᱟ ᱨᱮ ᱥᱟᱱᱛᱟᱲ ᱠᱚᱣᱟᱜ ᱡᱟᱭᱜᱟ ᱢᱮᱱᱟᱜᱼᱟ, ᱟᱹᱫᱤᱵᱟᱹᱥᱤ ᱠᱚᱣᱟᱜ ᱡᱟᱭᱜᱟ ᱢᱮᱱᱟᱜᱼᱟ, ᱱᱚᱝᱠᱟ ᱠᱤᱪᱷᱩ ᱠᱤᱪᱷᱩ ᱯᱚᱡᱤᱥᱚᱱ ᱨᱮ ᱢᱮᱱᱟᱜᱼᱟ᱾ ᱤᱧ ᱟᱹᱰᱤ ᱜᱟᱱ ᱚᱱᱟ ᱠᱚᱧ ᱵᱟᱲᱟᱭᱟ, ᱧᱮᱞ ᱟᱠᱟᱫᱟᱹᱧ ᱡᱮ ᱥᱟᱱᱛᱟᱲ ᱠᱟᱱᱟᱭ, ᱫᱤᱠᱩᱭ ᱦᱟᱛᱟᱣᱟ ᱡᱟᱭᱜᱟ, ᱩᱱᱤ ᱵᱟᱰᱟᱭᱟ ᱡᱮ ᱤᱧᱟᱹᱜ ᱛᱮᱫᱚ ᱵᱟᱝ ᱨᱮᱠᱚᱨᱰᱚᱜᱼᱟ, ᱛᱟᱦᱞᱮ ᱟᱨ ᱢᱤᱫᱴᱟᱝ ᱥᱟᱱᱛᱟᱲᱮ ᱥᱟᱵᱮᱭᱟᱭ, ᱫᱟᱞᱟᱞ ᱥᱟᱵᱮᱭᱟᱭ, ᱟᱨ ᱩᱱᱤ ᱥᱟᱵ ᱠᱟᱛᱮ ᱩᱱᱤ ᱟᱭᱟᱜ ᱧᱩᱛᱩᱢ ᱨᱮ ᱡᱟᱭᱜᱟ ᱨᱮᱠᱚᱨᱰᱟ, ᱟᱨ ᱚᱸᱰᱮ ᱫᱚ ᱫᱚᱠᱷᱚᱞ ᱠᱟᱛᱮ ᱚᱲᱟᱜ ᱫᱩᱣᱟᱹᱨ ᱠᱟᱛᱮ ᱢᱤᱫᱴᱟᱝ ᱪᱷᱟᱹᱛᱤᱠ ᱮ ᱛᱟᱦᱮᱱ ᱠᱟᱱᱟᱭ᱾ ᱱᱚᱣᱟ ᱠᱚᱫᱚ ᱟᱹᱰᱤ ᱵᱮᱵᱟᱹᱲᱤᱡ ᱦᱩᱭᱩᱜ ᱠᱟᱱᱟ᱾ ᱦᱩᱭᱩᱜ ᱠᱟᱱᱟ ᱥᱮ ᱵᱟᱝ? ᱛᱟᱦᱞᱮ ᱱᱚᱣᱟ ᱞᱟᱹᱜᱤᱫ ᱟᱵᱚ ᱵᱚᱱ ᱡᱩᱢᱤᱫ ᱫᱟᱲᱮᱭᱟᱜᱼᱟ᱾ ᱱᱚᱣᱟ ᱵᱚᱱ ᱡᱩᱢᱤᱫ ᱞᱮᱱᱠᱷᱟᱱ ᱚᱠᱚᱭ ᱦᱚᱸ ᱵᱟᱝ, ᱟᱵᱚᱨᱮᱱ ᱡᱟᱦᱟᱸ ᱛᱤᱱᱟᱹᱜ ᱫᱟᱞᱟᱞᱜᱤᱨᱤ ᱩᱱᱠᱩ ᱦᱚᱸᱵᱚᱱ ᱯᱟᱠᱲᱟᱣ ᱫᱟᱲᱮᱭᱟᱠᱚᱣᱟ᱾ ᱛᱮᱦᱤᱧ ᱡᱩᱢᱤᱫ ᱵᱮᱜᱚᱨ ᱛᱮᱦᱤᱧ ᱟᱵᱚᱣᱟᱜ ᱡᱚᱛᱚ ᱨᱮᱡᱚᱜ ᱠᱟᱱᱟ᱾ ᱟᱫᱚ ᱱᱚᱣᱟ ᱞᱟᱹᱜᱤᱫ ᱵᱚᱱ ᱡᱩᱢᱤᱫᱚᱜᱼᱟ ᱥᱮ, ᱱᱚᱣᱟ ᱠᱚ ᱦᱩᱭᱱᱟ ᱡᱩᱢᱤᱫ ᱨᱮᱱᱟᱜ ᱩᱫᱽᱫᱮᱥᱥᱚ᱾ ᱴᱷᱤᱠ ᱜᱮᱭᱟ? ᱦᱳᱭ ᱜᱚᱢᱠᱮ, ᱟᱫᱚ ᱱᱤᱭᱟᱹ ᱠᱟᱛᱷᱟ ᱜᱮ ᱡᱩᱫᱤ ᱚᱱᱟ ᱥᱚᱝᱜᱚᱴᱷᱚᱱ ᱟᱪᱪᱷᱟ, ᱴᱷᱤᱠ ᱜᱮᱭᱟ, ᱟᱵᱮᱱ ᱞᱤᱧ ᱵᱩᱡᱽ ᱠᱮᱫᱟ᱾ ᱟᱵᱮᱱ ᱡᱟᱦᱟᱸ ᱵᱮᱛᱷᱟ ᱵᱮᱱ ᱵᱩᱡᱟ, ᱟᱵᱮᱱ ᱥᱚᱢᱟᱡᱽ ᱨᱮ ᱠᱟᱹᱢᱤ ᱵᱮᱱ, ᱠᱟᱹᱢᱤ ᱞᱮᱠᱷᱟᱡ ᱟᱵᱮᱱ ᱵᱩᱜᱤ ᱵᱟᱹᱲᱤᱡ ᱵᱮᱱ ᱵᱩᱡᱽ ᱫᱟᱲᱮᱭᱟᱜᱼᱟ, ᱪᱮᱫ ᱮᱴᱠᱮᱴᱚᱬᱮ ᱦᱩᱭ ᱫᱟᱲᱮᱭᱟᱜᱼᱟ, ᱪᱮᱫ ᱵᱟᱝ ᱦᱮᱡ ᱫᱟᱲᱮᱭᱟᱜᱼᱟ, ᱱᱚᱣᱟ ᱵᱮᱱ ᱵᱩᱡᱷᱟᱹᱣ ᱫᱟᱲᱮᱭᱟᱜᱼᱟ᱾ ᱟᱨ ᱱᱚᱣᱟ ᱜᱮ ᱡᱩᱫᱤ ᱟᱵᱮᱱ ᱤᱢᱯᱚᱨᱴᱮᱱᱴ ᱥᱟᱞᱠᱷᱟᱱ ᱢᱩᱨᱢᱩ ᱪᱮᱛᱟᱱ ᱨᱮ ᱯᱟᱹᱛᱭᱟᱹᱣ ᱟᱨ ᱫᱩᱞᱟᱹᱲ ᱢᱮᱱᱟᱜ ᱛᱟᱵᱮᱱᱟ, ᱮᱸᱰᱮᱠᱷᱟᱱ ᱟᱹᱭᱩᱵ 8ᱴᱟ ᱠᱷᱚᱱᱟᱜ 10 ᱵᱟᱡᱮ ᱡᱩᱢ ᱢᱤᱴᱤᱝ ᱪᱟᱞᱟᱜ ᱠᱟᱱᱟ᱾ ᱟᱵᱮᱱ ᱥᱳᱥᱟᱞ ᱢᱤᱰᱤᱭᱟ ᱨᱮ ᱧᱮᱞ ᱵᱮᱱ, ᱡᱩᱢ ᱟᱭᱰᱤ ᱦᱚᱸ ᱢᱮᱱᱟᱜᱼᱟ, ᱚᱱᱟᱨᱮ ᱟᱵᱮᱱ ᱠᱚᱢᱯᱞᱮᱱ ᱮᱢ ᱵᱮᱱ ᱡᱮ ᱜᱚᱢᱠᱮ ᱱᱚᱣᱟ ᱞᱮᱠᱷᱟᱡ ᱟᱨᱚ ᱵᱮᱥᱚᱜᱼᱟ᱾ ᱠᱟᱨᱚᱱ ᱟᱵᱮᱱ ᱡᱩᱫᱤ ᱥᱟᱹᱨᱤ ᱜᱮ ᱫᱩᱞᱟᱹᱲ ᱢᱮᱱᱟᱜ ᱛᱟᱵᱮᱱᱟ, ᱮᱸᱰᱮᱠᱷᱟᱱ ᱟᱹᱞᱤᱧ ᱞᱤᱧ ᱵᱩᱡᱟ, ᱦᱮᱸ, ᱟᱵᱮᱱ ᱫᱩᱞᱟᱹᱲ ᱢᱮᱱᱟᱜ ᱛᱟᱯᱮ ᱠᱷᱟᱱ ᱚᱸᱰᱮ ᱰᱟᱭᱨᱮᱠᱴ ᱵᱮᱱ ᱤᱭᱟᱹᱭᱟ᱾ ᱠᱟᱨᱚᱱ ᱚᱸᱰᱮ ᱡᱩᱢ ᱨᱮᱫᱚ ᱡᱚᱛᱚ ᱦᱚᱲᱟᱜ ᱨᱚᱲ ᱨᱮᱱᱟᱜ ᱫᱟᱣ ᱢᱮᱱᱟᱜᱼᱟ, ᱡᱚᱛᱚ ᱦᱚᱲᱟᱜ ᱵᱤᱪᱟᱹᱨ ᱮᱢ ᱨᱮᱱᱟᱜ ᱫᱚᱨᱠᱟᱨ ᱢᱮᱱᱟᱜᱼᱟ᱾ ᱯᱩᱨᱟᱹ ᱦᱟᱱᱟ 2019 ᱠᱷᱚᱱᱟᱜ ᱱᱤᱛ ᱦᱟᱹᱵᱤᱡ ᱞᱟᱜᱟᱛᱟᱨ ᱪᱟᱞᱟᱜ ᱠᱟᱱᱟ ᱡᱩᱢ ᱢᱤᱴᱤᱝ᱾ ᱱᱚᱣᱟ ᱨᱮ ᱟᱯᱮ ᱠᱟᱛᱷᱟ ᱥᱟᱢᱟᱝ ᱵᱮᱱ, ᱫᱚᱦᱚ ᱵᱮᱱ, ᱚᱸᱰᱮ ᱠᱚ ᱵᱤᱪᱟᱹᱨᱟ᱾ ᱮᱸᱰᱮᱠᱷᱟᱱ ᱟᱹᱞᱤᱧ ᱞᱤᱧ ᱟᱸᱡᱚᱢ ᱞᱮᱠᱷᱟᱱ ᱟᱹᱞᱤᱧ ᱞᱤᱧ ᱵᱩᱡᱟ ᱡᱮ ᱟᱵᱮᱱ ᱦᱚᱸ ᱢᱤᱫᱴᱮᱡ ᱥᱚᱢᱟᱡᱽ ᱫᱩᱞᱟᱹᱲᱤᱭᱟᱹ ᱠᱟᱱᱟ ᱵᱮᱱ, ᱥᱚᱢᱟᱡᱽ ᱵᱟᱧᱪᱟᱣ ᱞᱟᱹᱜᱤᱫ ᱟᱵᱮᱱᱟᱜ ᱪᱮᱛᱟᱝ ᱢᱮᱱᱟᱜᱼᱟ᱾ ᱴᱷᱤᱠ ᱜᱮᱭᱟ? ᱦᱳᱭ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱚᱱᱟ ᱡᱟᱭᱜᱟ ᱨᱮ ᱟᱹᱞᱤᱧ ᱡᱮᱢᱚᱱ ᱟᱹᱵᱤᱱ ᱴᱷᱮᱱ ᱯᱷᱳᱱ ᱠᱟᱛᱮᱫ ᱡᱟᱦᱟᱸ ᱠᱟᱛᱷᱟ ᱠᱚᱞᱤᱧ ᱠᱩᱠᱞᱤ ᱞᱤᱧ ᱫᱚᱦᱚᱭᱮᱜᱼᱟ, ᱡᱮᱞᱮᱠᱟ ᱟᱹᱵᱤᱱ ᱞᱟᱝ ᱨᱚᱯᱚᱲ ᱠᱟᱱᱟ, ᱚᱱᱟ ᱡᱟᱭᱜᱟ ᱨᱮ ᱱᱚᱝᱠᱟᱱᱟᱜ ᱠᱩᱠᱞᱤ ᱟᱹᱞᱤᱧ ᱞᱤᱧ ᱵᱚᱞᱚ ᱠᱟᱛᱮᱫ ᱞᱤᱧ ᱧᱮᱞ ᱟᱠᱟᱫᱟ ᱜᱚᱢᱠᱮ, ᱯᱷᱳᱱ ᱡᱩᱢ ᱢᱤᱴᱤᱝ ᱨᱮ ᱵᱚᱞᱚ ᱠᱟᱛᱮ ᱞᱤᱧ ᱧᱮᱞ ᱟᱠᱟᱫᱟ, ᱡᱩᱫᱤ ᱱᱚᱝᱠᱟᱱᱟᱜ ᱢᱤᱫᱴᱟᱝ ᱟᱹᱞᱤᱧᱟᱜ ᱚᱵᱷᱤᱜᱽᱜᱚᱛᱟ ᱡᱟ ᱴᱩᱠᱩᱱ ᱜᱮ ᱵᱚᱞᱚ ᱠᱟᱛᱮ ᱚᱱᱟ ᱡᱩᱢ ᱢᱤᱴᱤᱝ ᱨᱮᱞᱤᱧ ᱧᱮᱞ ᱟᱠᱟᱫᱟ, ᱢᱟᱱᱮ ᱟᱹᱞᱤᱧ ᱫᱚ ᱵᱟᱹᱞᱤᱧ ᱨᱚᱲ ᱟᱠᱟᱫ ᱨᱮᱦᱚᱸ ᱟᱸᱡᱚᱢ ᱟᱠᱟᱫᱟᱞᱤᱧ, ᱡᱟᱦᱟᱸ ᱫᱚ ᱢᱤᱫᱴᱟᱝ ᱟᱵᱚᱭᱤᱡ ᱥᱟᱞᱠᱷᱟᱱ ᱢᱩᱨᱢᱩ ᱪᱮᱛᱟᱱ ᱨᱮ ᱡᱟᱦᱟᱸ ᱠᱟᱛᱷᱟ ᱡᱩᱫᱤ ᱨᱟᱠᱟᱵᱼᱟ, ᱟᱫᱚ ᱩᱱᱤ ᱫᱚ ᱮᱠᱪᱩᱭᱮᱞᱤ ᱩᱱᱤᱭᱟᱜ ᱫᱚ ᱠᱟᱛᱷᱟ ᱞᱮᱠᱟ ᱛᱮᱫᱚ ᱵᱟᱝ ᱥᱟᱵ ᱨᱟᱠᱟᱵᱚᱜᱼᱟ, ᱱᱚᱣᱟ ᱵᱤᱪᱟᱹᱨ ᱵᱤᱥᱞᱮᱥᱚᱱ ᱨᱮᱱᱟᱜ ᱚᱯᱥᱮᱱ ᱫᱚ ᱵᱟᱹᱱᱩᱜᱼᱟ ᱚᱱᱟ ᱡᱟᱭᱜᱟ ᱨᱮᱫᱚ᱾ ᱵᱟᱝ, ᱟᱵᱮᱱ ᱞᱟᱜᱟᱛᱟᱨ ᱡᱩᱢ ᱨᱮ ᱥᱮᱞᱮᱫᱚᱜ ᱵᱮᱱ, ᱟᱨ ᱥᱮᱞᱮᱫ ᱨᱮᱱᱟᱜ ᱱᱤᱭᱚᱢ ᱵᱮᱱ ᱞᱟᱹᱭ ᱵᱮᱱ ᱠᱟᱹᱱᱟᱹᱧ, ᱟᱵᱮᱱ ᱥᱮᱞᱮᱫᱚᱜ ᱵᱮᱱ, ᱟᱵᱮᱱ ᱧᱩᱛᱩᱢ ᱮᱢᱟᱜ ᱵᱮᱱ᱾ ᱟᱹᱞᱤᱧ ᱥᱮᱞᱮᱫ ᱠᱟᱛᱮ ᱞᱤᱧ ᱧᱮᱞ ᱟᱠᱟᱫᱟ᱾ ᱵᱟᱝ, ᱟᱫᱚ ᱥᱮᱞᱮᱫ ᱛᱟᱦᱮᱱ ᱵᱮᱱ, ᱧᱩᱛᱩᱢ ᱵᱟᱹᱱᱩᱜᱼᱟ, ᱟᱵᱮᱱᱟᱜ ᱫᱩᱞᱟᱹᱲ ᱢᱮᱱᱟᱜ ᱠᱷᱟᱡ ᱫᱚ᱾ ᱠᱟᱨᱚᱱ ᱥᱟᱞᱠᱷᱟᱱ ᱢᱩᱨᱢᱩ ᱨᱮᱱ ᱴᱤᱢ ᱡᱟᱦᱟᱸᱭ ᱥᱮᱸᱜᱮᱞ ᱠᱚᱨᱢᱤ ᱢᱮᱱᱟᱜ ᱠᱚᱣᱟ, ᱩᱱᱠᱩ ᱦᱚᱸᱭ ᱫᱷᱚᱢᱠᱟᱣ ᱠᱚᱣᱟ, ᱩᱱᱠᱩ ᱦᱚᱸᱭ ᱮᱜᱮᱨ ᱠᱚᱣᱟ, ᱞᱮᱠᱤᱱ ᱩᱱᱠᱩ ᱫᱚ ᱵᱟᱠᱚ ᱵᱟᱹᱜᱤ ᱠᱟᱫᱟ, ᱡᱩᱢ ᱨᱮᱠᱚ ᱮᱴᱮᱱ ᱜᱮᱭᱟ᱾ ᱡᱩᱢ ᱨᱮᱠᱚ ᱮᱴᱮᱱ ᱜᱮᱭᱟ᱾ ᱠᱟᱨᱚᱱ ᱥᱟᱞᱠᱷᱟᱱ ᱢᱩᱨᱢᱩ ᱫᱚ ᱜᱩᱨᱩ ᱞᱮᱠᱟ ᱠᱚ ᱢᱟᱱᱟᱣ ᱠᱟᱫᱮᱭᱟ, ᱟᱨ ᱩᱱᱠᱩ ᱩᱱᱤ ᱪᱮᱛᱟᱱ ᱨᱮ ᱯᱟᱹᱛᱭᱟᱹᱣ ᱢᱮᱱᱟᱜᱼᱟ, ᱚᱱᱟᱛᱮ ᱩᱱᱠᱩ ᱵᱟᱠᱚ ᱢᱚᱱᱮᱭᱟᱜ ᱠᱟᱱᱟ᱾ ᱛᱚ ᱟᱵᱮᱱᱟᱜ ᱦᱚᱸ ᱡᱩᱫᱤ ᱯᱟᱹᱛᱭᱟᱹᱣ ᱢᱮᱱᱟᱜ, ᱛᱟᱦᱚᱞᱮ ᱟᱵᱮᱱ ᱚᱵᱚᱥᱥᱳᱭ ᱵᱮᱱ ᱡᱚᱭᱮᱱᱚᱜᱼᱟ᱾ ᱚᱱᱟ ᱟᱹᱞᱤᱧᱟᱜ ᱠᱟᱛᱷᱟ ᱵᱮᱱ ᱫᱚᱦᱚᱭᱟ, ᱠᱟᱛᱷᱟ ᱫᱚᱦᱚᱭ, ᱠᱟᱛᱷᱟ, ᱠᱟᱨᱚᱱ ᱢᱤᱫᱴᱟᱝ ᱦᱚᱲ ᱡᱩᱫᱤ ᱵᱮᱱ ᱯᱟᱹᱛᱭᱟᱹᱣᱟ, ᱩᱱᱤᱭᱟᱜ ᱠᱟᱛᱷᱟ ᱛᱮ ᱢᱟ ᱵᱟᱵᱮᱱ ᱟᱹᱲᱤᱥᱚᱜ ᱜᱮᱭᱟ᱾ ᱦᱳᱭ, ᱟᱫᱚ ᱟᱹᱞᱤᱧ ᱫᱚ ᱱᱚᱣᱟ ᱜᱮ ᱛᱮᱛᱟᱝ ᱡᱟᱦᱟᱸ ᱛᱟᱹᱞᱤᱧ, ᱱᱚᱣᱟ ᱞᱤᱧ ᱢᱟᱨᱠᱚᱛ ᱞᱮᱱᱠᱷᱟᱱ ᱜᱮ ᱵᱟᱹᱞᱤᱧ ᱟᱹᱲᱤᱥᱚᱜᱼᱟ, ᱪᱮᱫᱟᱜ ᱞᱤᱧ ᱟᱹᱲᱤᱥᱚᱜᱼᱟ? ᱦᱳᱭ᱾ ᱟᱹᱞᱤᱧ ᱚᱱᱟ, ᱦᱳᱭ, ᱟᱫᱚ ᱚᱱᱟ ᱟᱵᱮᱱ ᱡᱩᱢ ᱨᱮ ᱠᱟᱛᱷᱟ ᱨᱟᱠᱟᱵ ᱵᱮᱱ, ᱡᱩᱢ ᱨᱮ ᱡᱚᱭᱮᱱᱚᱜ ᱵᱮᱱ, ᱠᱤᱪᱷᱩ ᱫᱤᱱ ᱡᱩᱢ ᱨᱮ ᱡᱚᱭᱮᱱᱚᱜ ᱵᱮᱱ᱾ ᱟᱵᱚ ᱚᱱᱠᱟ ᱵᱷᱟᱵᱛᱮ ᱠᱟᱛᱷᱟ ᱥᱟᱢᱟᱝ ᱵᱮᱱ, ᱜᱚᱝᱠᱮ, ᱱᱚᱣᱟ ᱤᱧ ᱠᱷᱚᱱᱟᱜ ᱱᱚᱣᱟ ᱵᱤᱪᱟᱹᱨ ᱢᱮᱱᱟᱜᱼᱟ, ᱱᱚᱣᱟ ᱪᱮᱫ ᱞᱮᱠᱟ ᱦᱩᱭ ᱫᱟᱲᱮᱭᱟᱜᱼᱟ, ᱟᱵᱮᱱ ᱠᱩᱠᱞᱤ ᱨᱟᱠᱟᱵ ᱵᱮᱱ᱾ ᱦᱳᱭ, ᱟᱫᱚ ᱚᱱᱟ ᱜᱮᱛᱚ ᱞᱤᱧ ᱧᱮᱞ ᱟᱠᱟᱫᱼᱟ ᱜᱚᱝᱠᱮ, ᱟᱹᱞᱤᱧ ᱚᱱᱟ ᱠᱷᱟᱹᱛᱤᱨ ᱜᱮ ᱟᱹᱵᱤᱱ ᱵᱟᱝ, ᱵᱟᱝ, ᱟᱫᱚ ᱚᱱᱟ ᱫᱚ ᱟᱵᱮᱱ ᱫᱚ ᱤᱭᱟᱹᱭ ᱵᱮᱱ, ᱟᱹᱞᱤᱧ ᱦᱚᱸ ᱱᱤᱛ ᱫᱚ ᱵᱟᱝ ᱦᱩᱭᱩᱜᱼᱟ, ᱠᱟᱛᱷᱟ ᱥᱟᱢᱟᱝ ᱵᱮᱱ, ᱴᱷᱤᱠ ᱜᱮᱭᱟ? ᱟᱹᱰᱤ ᱜᱟᱱ ᱨᱟᱯᱟᱪᱟᱜ ᱦᱩᱭᱱᱟ, ᱡᱟᱦᱟᱸ ᱟᱵᱮᱱᱟᱜ ᱫᱩᱠ ᱪᱮᱛᱟᱱ ᱵᱮᱱ ᱞᱟᱹᱭ ᱠᱮᱜᱼᱟ, ᱟᱹᱰᱤ ᱜᱟᱱ ᱨᱚᱯᱚᱲ ᱦᱩᱭᱱᱟ᱾ ᱱᱚᱣᱟ ᱞᱟᱹᱜᱤᱫ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱞᱮᱠᱤᱱ ᱟᱵᱮᱱ ᱥᱚᱢᱟᱡᱽ ᱪᱮᱛᱟᱱ ᱨᱮ ᱫᱩᱞᱟᱹᱲ ᱡᱩᱫᱤ ᱢᱮᱱᱟᱜ ᱛᱟᱵᱮᱱᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱫᱩᱞᱟᱹᱲ ᱢᱮᱱᱟᱜ ᱛᱟᱵᱮᱱᱟ, ᱟᱨ ᱥᱟᱞᱠᱷᱟᱱ ᱢᱩᱨᱢᱩ ᱡᱩᱫᱤ ᱵᱮᱱ ᱯᱟᱹᱛᱭᱟᱹᱣᱟᱭ ᱠᱟᱱᱟ, ᱱᱤᱦᱟᱹᱛ ᱟᱵᱮᱱ ᱥᱚᱢᱟᱡᱽ ᱵᱟᱧᱪᱟᱣ ᱨᱮ ᱥᱟᱞᱠᱷᱟᱱ ᱢᱩᱨᱢᱩ ᱜᱚᱢᱠᱮ ᱵᱮᱱ ᱜᱚᱲᱚᱣᱟᱭᱟ ᱟᱨ ᱟᱵᱮᱱ ᱡᱩᱢ ᱨᱮᱵᱮᱱ ᱮᱴᱮᱱᱟ᱾ ᱱᱚᱣᱟ ᱜᱮ ᱟᱹᱞᱤᱧ ᱟᱵᱮᱱ ᱴᱷᱮᱱ ᱟᱥᱥᱟᱥ ᱞᱤᱧ ᱫᱚᱦᱚᱭᱟ᱾ ᱴᱷᱤᱠ ᱜᱮᱭᱟ, ᱢᱟ ᱜᱚᱢᱠᱮ, ᱟᱹᱰᱤ ᱜᱟᱱ ᱨᱚᱯᱚᱲ ᱦᱩᱭᱱᱟ᱾ ᱦᱳᱭ, ᱢᱟ ᱛᱟᱦᱚᱞᱮ ᱴᱷᱤᱠ ᱜᱮᱭᱟ᱾ ᱦᱳᱭ, ᱦᱳᱭ, ᱡᱚᱦᱟᱨ᱾ ᱡᱚᱦᱟᱨ᱾